ᱡᱚᱦᱟᱨ᱾ ᱯᱳᱭᱞᱳ ᱛᱮ ᱛᱟᱦᱮᱸᱭᱮᱱᱟ ᱡᱟᱦᱮᱨ ᱜᱟᱲ ᱨᱮᱱ ᱡᱟᱦᱮᱨ ᱠᱷᱚᱱ ᱨᱮ ᱵᱚᱸᱜᱟ ᱵᱩᱨᱩ ᱠᱚ ᱴᱷᱮᱡ ᱟᱞᱮ ᱰᱟᱝᱜᱚᱨᱰᱤ ᱟᱹᱫᱤᱵᱟᱹᱥᱤ ᱥᱤᱥᱤᱨ ᱡᱟᱹᱞᱤ ᱜᱟᱭᱟᱱ ᱜᱟᱶᱛᱟ ᱯᱟᱦᱴᱟ ᱠᱷᱚᱡ ᱟᱛᱟᱝ ᱯᱮ ᱱᱟ ᱟᱞᱮᱭᱟᱜ ᱚᱛ ᱡᱟᱯᱟᱜ ᱰᱚᱵᱚᱜ ᱜᱚᱰ ᱡᱚᱦᱟᱨ᱾ ᱚᱱᱟ ᱛᱟᱭᱚᱢ ᱱᱚᱣᱟ ᱜᱟᱭᱟᱱ ᱢᱟᱰᱮᱨ ᱨᱮ ᱥᱮᱴᱮᱨ ᱟᱠᱟᱱ ᱫᱤᱥᱚᱢ ᱯᱮᱲᱟ ᱠᱚ ᱞᱟᱹᱜᱤᱫ ᱟᱨ ᱢᱟᱨᱟᱝ ᱯᱮᱲᱟ ᱠᱚ ᱞᱟᱹᱜᱤᱫ ᱛᱟᱦᱮᱸᱭᱮᱱᱟ ᱟᱞᱮ ᱰᱟᱝᱜᱚᱨᱰᱤ ᱟᱹᱫᱤᱵᱟᱹᱥᱤ ᱥᱤᱥᱤᱨ ᱡᱟᱹᱞᱤ ᱜᱟᱭᱟᱱ ᱜᱟᱶᱛᱟ ᱯᱟᱦᱴᱟ ᱠᱷᱚᱡ ᱟᱛᱟᱝ ᱯᱮ ᱱᱟ ᱟᱞᱮᱭᱟᱜ ᱜᱩᱱ ᱢᱟᱱᱟᱣ ᱢᱟᱱᱚᱛ ᱡᱚᱦᱟᱨ᱾ ᱟᱨ ᱟᱞᱮ ᱠᱷᱚᱱ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱴᱷᱮᱱ ᱛᱟᱦᱮᱸᱭᱮᱱᱟ ᱦᱟᱯᱮᱱ ᱫᱤᱱᱟᱜ ᱡᱤᱛᱠᱟᱹᱨ ᱫᱩᱞᱟᱹᱲ ᱛᱷᱩᱢ᱾ ᱥᱟᱹᱨᱤᱜᱮ ᱱᱚᱣᱟ ᱯᱷᱩᱨᱜᱟᱹᱞ ᱫᱤᱥᱚᱢ ᱨᱮ ᱢᱟᱹᱱᱢᱤ ᱦᱮᱡ ᱠᱟᱛᱮ ᱵᱮᱦᱚᱠ ᱰᱟᱦᱟᱨ ᱛᱮᱠᱚ ᱛᱟᱲᱟᱢ ᱟᱠᱟᱫᱟ᱾ ᱵᱟᱝᱠᱷᱟᱱ ᱪᱮᱫ ᱠᱷᱟᱹᱛᱤᱨ ᱟᱵᱚ ᱞᱟᱠᱪᱟᱨ ᱮᱱᱮᱡ ᱥᱮᱨᱮᱧ ᱞᱟᱸᱫᱩᱲᱚᱜ ᱠᱟᱱᱟ? ᱚᱠᱚᱭ ᱠᱷᱟᱹᱛᱤᱨ ᱡᱟᱹᱛ ᱯᱟᱹᱨᱤᱥ ᱥᱚᱞᱚᱢ ᱞᱚᱴᱚᱢᱚᱜ ᱠᱟᱱᱟ? ᱟᱨ ᱪᱮᱫᱟᱜ ᱜᱮ ᱵᱟᱝ ᱨᱤᱦᱟᱹᱭ ᱫᱚ ᱵᱟᱹᱱᱩᱜᱼᱟ? ᱱᱚᱣᱟ ᱠᱚᱨᱮᱱᱟᱜ ᱛᱮᱞᱟ ᱵᱚᱱ ᱠᱷᱚᱡ ᱠᱷᱟᱱ ᱫᱮᱞᱟᱝ ᱵᱚᱱ ᱨᱩᱣᱟᱹᱲ ᱞᱮᱱ ᱜᱮ ᱰᱟᱝᱜᱚᱨᱰᱤ ᱟᱹᱫᱤᱵᱟᱹᱥᱤ ᱥᱤᱥᱤᱨ ᱡᱟᱹᱞᱤ ᱜᱟᱭᱟᱱ ᱜᱟᱶᱛᱟᱭ ᱥᱟᱯᱲᱟᱣ ᱟᱹᱜᱩ ᱟᱠᱟᱫ ᱦᱩᱰᱤᱧ ᱢᱟᱪᱷᱟ ᱜᱟᱭᱟᱱ ᱪᱤᱛᱟᱹᱨ᱾ ᱢᱩᱨᱢᱩ ᱴᱷᱟᱹᱠᱩᱨᱟᱜ ᱠᱚᱞᱚᱢ ᱰᱚᱜᱽ ᱛᱮ ᱥᱚᱵᱚᱜ ᱥᱟᱞᱜᱟᱣ, ᱢᱟᱹᱱ ᱠᱟᱞᱤᱪᱚᱨᱚᱱ ᱥᱚᱨᱮᱱ ᱜᱚᱢᱠᱮ ᱛᱤᱠᱤᱱᱟᱜ ᱠᱮᱴᱮᱡ ᱛᱟᱵᱚᱭ ᱟᱨ ᱥᱟᱹᱛ ᱥᱟᱯᱲᱟᱣ, ᱪᱟᱹᱞ ᱪᱩᱠᱞᱤ ᱠᱷᱤᱪᱞᱟᱹᱣ ᱥᱟᱢᱴᱟᱣ ᱛᱤᱨᱭᱟᱹ ᱟᱱᱴᱟᱣ, ᱧᱮᱞ ᱥᱟᱸᱜᱮ ᱢᱟᱵᱚᱱ ᱜᱟᱭᱟᱱ, ᱨᱤᱦᱟᱹᱭ ᱫᱚ ᱵᱟᱹᱱᱩᱜᱼᱟ, ᱨᱤᱦᱟᱹᱭ ᱫᱚ ᱵᱟᱹᱱᱩᱜᱼᱟ, ᱨᱤᱦᱟᱹᱭ ᱫᱚ ᱵᱟᱹᱱᱩᱜᱼᱟ᱾ ᱟᱯᱮᱭᱟᱜ ᱚᱠᱛᱚ ᱫᱚ ᱮᱛᱚᱦᱚᱵ ᱮᱱᱟ᱾ ᱱᱤᱱᱟᱹᱜ ᱡᱳᱨ ᱨᱮᱜᱮ ᱛᱩᱢᱫᱟᱜ ᱴᱟᱢᱟᱠ ᱛᱮ ᱮᱱᱮᱡ ᱥᱮᱨᱮᱧ ᱜᱟᱱᱚᱜᱼᱟ? ᱵᱟᱝ᱾ ᱰᱤᱡᱮ ᱵᱚᱠᱥ ᱠᱚ ᱢᱮᱱᱟᱜᱼᱟ᱾ ᱩᱥᱟᱹᱨᱟ ᱩᱰᱩᱠ ᱠᱟᱜ ᱢᱮ᱾ ᱦᱮᱸ, ᱦᱮᱸ, ᱩᱰᱩᱠ ᱠᱟᱜ ᱢᱮ᱾ ᱮ ᱪᱟᱱᱫᱚ, ᱚᱱᱟ ᱡᱷᱟᱠᱟᱥ ᱧᱚᱜ ᱨᱮ ᱥᱮᱨᱮᱧ ᱞᱟᱜᱟᱣ ᱠᱟᱜ ᱢᱮ ᱥᱮ᱾ ᱯᱟᱹᱨᱣᱟᱹ ᱨᱮ ᱥᱚᱰᱟ ᱢᱮᱥᱟ ᱠᱟᱛᱮ, ᱡᱚᱛᱚ ᱵᱚ ᱧᱩᱭᱟ ᱠᱩᱲᱤ ᱠᱚᱲᱟ ᱛᱮ᱾ ᱯᱟᱹᱨᱣᱟᱹ ᱨᱮ ᱥᱚᱰᱟ ᱢᱮᱥᱟ ᱠᱟᱛᱮ, ᱫᱷᱟᱹᱵᱤᱡ ᱛᱮ ᱰᱟᱵᱩᱨ ᱵᱮᱨᱮᱫ ᱨᱮ ᱦᱤᱨᱳ ᱫᱚ ᱟᱢ ᱜᱮᱢ ᱦᱩᱭᱱᱟ᱾ ᱱᱤᱛᱚᱜ ᱫᱚ ᱵᱟᱹᱦᱩ ᱡᱟᱶᱟᱭ ᱵᱤᱫᱟᱹᱭ ᱚᱠᱛᱚ ᱥᱟᱱᱟᱢ ᱜᱟᱛᱮ ᱠᱚᱯᱮ ᱨᱩᱣᱟᱹᱲ ᱪᱟᱞᱟᱜᱼᱟ᱾ ᱨᱩᱣᱟᱹᱲ ᱪᱟᱞᱟᱜ ᱫᱚ ᱦᱩᱭᱩᱜ ᱜᱮ ᱯᱩᱡᱟ, ᱢᱮᱱᱠᱷᱟᱱ ᱤᱧ ᱫᱚ ᱮᱴᱟᱜ ᱡᱟᱹᱛ᱾ ᱱᱮᱣᱛᱟ ᱜᱤᱨᱟᱹ ᱵᱟᱹᱱᱩᱜ ᱨᱮᱦᱚᱸ ᱟᱢᱟᱜ ᱫᱩᱞᱟᱹᱲ ᱨᱮᱭᱟᱜ ᱴᱟᱱ ᱛᱮ ᱱᱚᱰᱮᱧ ᱦᱮᱡ ᱟᱠᱟᱱᱟ᱾ ᱟᱛᱳ ᱦᱚᱲ ᱜᱮ ᱪᱮᱫ ᱠᱚ ᱢᱮᱱᱟ? ᱚᱠᱚᱭ ᱪᱮᱫ ᱠᱚ ᱢᱮᱱᱟ? ᱵᱟᱯᱞᱟ ᱚᱲᱟᱜ ᱛᱮ ᱮᱱᱮᱡ ᱥᱮᱨᱮᱧ ᱞᱟᱹᱜᱤᱫ ᱛᱮ ᱟᱭᱢᱟ ᱦᱚᱲ ᱠᱚ ᱦᱤᱡᱩᱜᱼᱟ᱾ ᱱᱤᱛ ᱥᱟᱱᱛᱟᱲ ᱟᱲᱟᱝ ᱛᱮᱢ ᱨᱚᱲ ᱫᱟᱲᱮᱭᱟᱜ ᱠᱟᱱᱟ, ᱟᱹᱰᱤᱧ ᱦᱟᱦᱟᱲᱟᱜᱚᱜ ᱠᱟᱱᱟ᱾ ᱦᱟᱦᱟᱲᱟ ᱨᱮᱭᱟᱜ ᱠᱟᱛᱷᱟ ᱜᱮ ᱵᱟᱝ ᱠᱟᱱᱟ ᱯᱩᱡᱟ, ᱪᱮᱫᱟᱜ ᱥᱮ ᱟᱭᱢᱟ ᱡᱟᱹᱛ ᱜᱮ ᱥᱟᱱᱛᱟᱲ ᱟᱲᱟᱝ ᱛᱮᱠᱚ ᱨᱚᱲ ᱮᱫᱟ᱾ ᱢᱟᱹᱱᱢᱤ ᱠᱟᱱ ᱜᱮᱭᱟ᱾ ᱟᱨ ᱢᱟᱹᱱᱢᱤ ᱠᱟᱱ ᱠᱷᱟᱹᱛᱤᱨ ᱜᱮ ᱛᱚᱧ ᱠᱩᱥᱤ ᱥᱤᱵᱤᱞ ᱟᱠᱟᱫ ᱢᱮᱭᱟ᱾ ᱤᱧ ᱦᱚᱸᱛᱚ ᱯᱩᱡᱟ, ᱟᱢᱟᱜ ᱜᱚᱨᱚᱡᱽ ᱫᱩᱞᱟᱹᱲ ᱢᱮᱱᱛᱮᱧ ᱛᱚᱞ ᱟᱠᱟᱱᱟ᱾ ᱤᱧᱟᱹᱜ ᱵᱚᱛᱚᱨ ᱥᱟᱱᱛᱟᱲ ᱢᱮᱱᱟᱜ ᱟᱜ ᱥᱟᱨ ᱠᱟᱹᱯᱤ, ᱡᱟᱹᱛ ᱨᱮᱭᱟᱜ ᱡᱩᱢᱤᱫ᱾ ᱡᱩᱢᱤᱫ ᱨᱮ ᱪᱮᱫ ᱜᱮ ᱵᱟᱹᱱᱩᱜ ᱟᱠᱟᱫᱟ᱾ ᱥᱟᱱᱛᱟᱲᱟᱜ ᱡᱩᱢᱤᱫ ᱢᱩᱱᱫᱤᱞ ᱫᱚ ᱨᱟᱹᱯᱩᱫ ᱪᱷᱤᱝ ᱪᱷᱟᱹᱛᱩᱨ ᱠᱟᱱᱟ᱾ ᱟᱢ ᱜᱮ ᱯᱟᱞᱮᱢ ᱪᱷᱩᱰᱟᱹᱨ ᱜᱤᱰᱤ ᱠᱟᱹᱧ, ᱟᱯᱮ ᱥᱚᱢᱟᱡᱽ ᱦᱚᱲ ᱠᱚ ᱰᱷᱟᱠᱞᱟᱣ ᱩᱰᱩᱠ ᱠᱟᱹᱧ᱾ ᱰᱷᱟᱠᱞᱟᱣ ᱩᱰᱩᱠ ᱢᱟᱲᱟᱝ ᱨᱮᱜᱮ ᱥᱤᱥᱩ ᱯᱟᱲᱟᱣᱟᱹᱧ ᱟᱞᱮᱭᱟᱜ ᱥᱚᱢᱟᱡᱽ ᱟᱹᱨᱤᱪᱟᱹᱞᱤ᱾ ᱠᱳᱨᱴ ᱨᱮ ᱵᱟᱝᱠᱷᱟᱱ ᱵᱚᱸᱜᱟ ᱛᱷᱟᱱ ᱨᱮ ᱪᱟᱞᱟᱣ ᱠᱟᱛᱮ ᱦᱚᱨᱚᱜ ᱟᱢᱟᱹᱧ ᱞᱮᱸᱜᱟ ᱛᱤ ᱥᱚᱱᱛᱚᱠ ᱢᱮᱲᱦᱮᱫ ᱥᱟᱠᱚᱢ, ᱥᱤᱸᱫᱩᱨ ᱛᱮ ᱥᱟᱡᱟᱣ ᱛᱟᱢᱟ ᱵᱟᱦᱟ ᱢᱟᱨᱟ ᱠᱷᱚᱨᱟ᱾ ᱟᱨ ᱤᱧᱟᱹᱜ ᱦᱚᱨᱟᱥᱤ ᱛᱟᱞᱟᱨᱮ ᱥᱟᱹᱜᱩᱱ ᱥᱤᱸᱫᱩᱨ ᱰᱤᱜᱽᱰᱤᱜᱟ᱾ ᱥᱟᱶᱛᱟ ᱛᱟᱞᱟᱨᱮ ᱢᱟᱞᱠᱟ ᱟᱨ ᱫᱩᱞᱟᱹᱲ ᱨᱮᱱᱟᱜ ᱟᱦᱞᱟ ᱜᱮ ᱟᱛᱳ ᱥᱳᱞᱳ ᱟᱱᱟ ᱢᱟᱹᱡᱷᱤ ᱯᱟᱨᱜᱟᱱᱟ ᱴᱷᱮᱱ ᱡᱷᱟᱞᱠᱟᱜᱼᱟ᱾ ᱟᱢᱟᱜ ᱠᱟᱛᱷᱟ ᱟᱸᱡᱚᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱱᱚᱝᱠᱟ ᱨᱟᱹᱥᱠᱟᱹ ᱵᱮᱲᱟ ᱨᱮ ᱢᱤᱫ ᱵᱟᱨ ᱥᱤᱞᱯᱤ ᱯᱷᱳᱴᱳ ᱞᱟᱝ ᱛᱩᱞᱟᱹᱣ ᱞᱮᱱ ᱜᱮ᱾ ᱦᱳᱭ, ᱢᱟ ᱛᱟᱦᱚᱞᱮ᱾ ᱯᱩᱡᱟ, ᱟᱯᱮ ᱥᱚᱢᱟᱡᱽ ᱨᱮ ᱵᱷᱟᱱᱰᱚ ᱡᱩᱫᱤ ᱤᱧ ᱠᱷᱚᱱᱮ ᱜᱩᱨᱞᱟᱹᱣ ᱥᱟᱦᱟ ᱢᱮ᱾ ᱜᱩᱨᱞᱟᱹᱣ ᱥᱟᱦᱟ ᱨᱮᱱᱟᱜ ᱥᱟᱶᱛᱟ ᱟᱹᱨᱤ ᱵᱷᱟᱱᱰᱚ ᱫᱚ ᱵᱟᱹᱱᱩᱜᱼᱟ᱾ ᱥᱟᱱᱛᱟᱲ ᱦᱚᱯᱚᱱᱟᱜ ᱟᱹᱨᱤᱪᱟᱹᱞᱤ ᱫᱚ ᱥᱟᱱᱛᱟᱲ ᱦᱚᱯᱚᱱᱟᱜ ᱵᱟᱹᱲᱤᱡ ᱵᱤᱦᱟᱨ ᱛᱮ ᱥᱚ ᱥᱤᱲᱤᱡ ᱟᱠᱟᱱᱟ᱾ ᱥᱮᱭᱟ ᱛᱮ ᱵᱷᱟᱱᱰᱟᱱ ᱜᱮ ᱥᱚ ᱠᱟᱱᱟ᱾ ᱚᱱᱟᱛᱮ ᱥᱟᱶᱛᱟ ᱟᱹᱨᱤᱪᱟᱹᱞᱤ ᱫᱚᱧ ᱦᱤᱨᱠᱷᱟᱹᱣᱟ᱾ ᱟᱹᱰᱤ ᱵᱟᱦ, ᱯᱩᱡᱟ, ᱵᱟᱦ᱾ ᱥᱟᱶᱛᱟ ᱨᱮᱱᱟᱜ ᱟᱹᱨᱤᱪᱟᱹᱞᱤᱢ ᱦᱤᱨᱠᱷᱟᱹ ᱟᱹᱲᱤᱥᱟᱜ ᱠᱟᱱᱟ᱾ ᱥᱟᱶᱛᱟ ᱨᱮᱱᱟᱜ ᱟᱹᱨᱤᱪᱟᱹᱞᱤ ᱞᱟᱹᱜᱤᱫ ᱛᱮ ᱟᱢᱟᱜ ᱡᱟᱱᱟᱢ ᱢᱟᱦᱟ ᱨᱮ ᱟᱛᱳ ᱢᱚᱬᱮ ᱦᱚᱲ ᱢᱟᱹᱡᱷᱤ ᱜᱟᱰᱮᱛ ᱛᱮ ᱟᱢᱟᱜ ᱪᱷᱩᱛ ᱠᱚ ᱢᱮᱴᱟᱣ᱾ ᱛᱩᱢᱫᱟᱹᱜ ᱴᱟᱢᱟᱠ ᱛᱮ ᱵᱟᱝ ᱮᱱᱮᱡ ᱥᱮᱨᱮᱧ ᱠᱟᱛᱮ ᱱᱚᱣᱟ ᱵᱚᱠᱥ ᱥᱟᱣᱩᱱᱰ ᱛᱮᱯᱮ ᱫᱚᱱ ᱠᱟᱱᱟ᱾ ᱮᱱᱮᱡ ᱥᱮᱨᱮᱧᱟ, ᱚᱱᱟ ᱱᱤᱭᱟᱹ ᱨᱮ ᱟᱢ ᱫᱚᱢ ᱚᱠᱚᱭ ᱠᱟᱱᱟ? ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱨᱟᱹᱥᱤᱭᱟᱹ ᱠᱟᱹᱱᱟᱹᱧ᱾ ᱟᱨ ᱵᱟᱲᱟᱭ ᱠᱟᱜ ᱢᱮ, ᱛᱩᱢᱫᱟᱹᱜ ᱴᱟᱢᱟᱠ ᱠᱟᱛᱮ ᱟᱵᱚᱣᱟᱜ ᱞᱟᱠᱪᱟᱨ ᱮᱱᱮᱡ ᱥᱮᱨᱮᱧ ᱡᱤᱭᱟᱹᱲ ᱫᱚᱦᱚ ᱨᱮᱱᱟᱜ ᱞᱟᱹᱠᱛᱤ ᱢᱮᱱᱟᱜᱼᱟ᱾ ᱟᱨ ᱵᱚᱠᱥ ᱥᱟᱣᱩᱱᱰ ᱠᱷᱟᱹᱛᱤᱨ ᱜᱮ ᱱᱩᱭ ᱞᱮᱠᱟ ᱪᱷᱟᱹᱛᱤᱠ ᱠᱚ ᱥᱚᱲᱚ ᱵᱚᱞᱚᱱ ᱠᱟᱱᱟ ᱟᱵᱚᱣᱟᱜ ᱫᱷᱚᱨᱚᱢ ᱟᱠᱷᱲᱟ ᱛᱮ᱾ ᱡᱟᱹᱛ ᱯᱟᱹᱨᱤᱥ ᱢᱟᱞᱚᱴ ᱪᱟᱵᱟᱜᱼᱟ ᱟᱨ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ᱾ ᱟᱵᱚᱣᱟᱜ ᱮᱱᱮᱡ ᱥᱮᱨᱮᱧ ᱫᱚ ᱛᱩᱢᱫᱟᱹᱜ ᱴᱟᱢᱟᱠ ᱨᱟᱦᱟ ᱛᱮ, ᱮᱸᱰᱮᱠᱷᱟᱱ ᱜᱮ ᱟᱵᱚᱣᱟᱜ ᱮᱱᱮᱡ ᱥᱮᱨᱮᱧ ᱡᱤᱭᱟᱹᱜᱼᱟ᱾ ᱯᱩᱡᱟ᱾ ᱥᱟᱱᱛᱟᱲᱟᱜ ᱵᱚᱭᱦᱟ ᱛᱩᱢᱫᱟᱹᱜ ᱴᱟᱢᱟᱠ ᱥᱟᱱᱟᱢᱟᱜ ᱜᱮ ᱢᱮᱱᱟᱜᱼᱟ᱾ ᱵᱷᱟᱨᱚᱛ ᱫᱤᱥᱚᱢ ᱛᱟᱞᱟ ᱨᱮ ᱛᱩᱢᱫᱟᱹᱜ ᱴᱟᱢᱟᱠ ᱨᱩ ᱞᱮᱠᱷᱟᱱ ᱥᱟᱱᱟᱢ ᱡᱟᱹᱛᱤᱭᱟᱜ ᱞᱩᱛᱩᱨ ᱨᱮ ᱛᱟᱨᱠᱚᱜᱼᱟ ᱡᱮ ᱟᱹᱫᱤᱵᱟᱹᱥᱤ ᱥᱟᱱᱛᱟᱲ ᱦᱚᱯᱚᱱᱟᱜ ᱨᱟᱦᱟ ᱠᱟᱱᱟ ᱢᱮᱱᱛᱮ᱾ ᱟᱨ ᱟᱢᱟᱜ ᱵᱟᱲᱟᱭ ᱢᱮᱱᱟᱜ ᱛᱟᱢᱟ ᱥᱮ ᱵᱟᱝ, ᱵᱷᱟᱨᱚᱛ ᱫᱤᱥᱚᱢ ᱛᱟᱞᱟ ᱨᱮ ᱯᱳᱭᱞᱳ ᱟᱹᱫᱤᱵᱟᱹᱥᱤ ᱥᱟᱱᱛᱟᱲ ᱦᱩᱞᱜᱟᱹᱨᱤᱭᱟᱹ ᱧᱩᱛᱩᱢ ᱱᱟᱜᱟᱢ ᱥᱟᱠᱟᱢ ᱨᱮ ᱡᱷᱟᱞᱠᱟᱜ, ᱡᱟᱱᱟᱢ ᱟᱭᱳ ᱟᱲᱟᱝ ᱯᱟᱨᱞᱟᱢᱮᱱᱴ ᱥᱚᱝᱵᱤᱫᱷᱟᱱ ᱨᱮ ᱨᱟᱣᱟᱜ ᱠᱟᱱᱟ᱾ ᱚᱱᱟᱛᱮ ᱤᱧ ᱢᱮᱱ, ᱱᱚᱝᱠᱟᱱ ᱵᱟᱹᱲᱤᱡ ᱠᱟᱹᱢᱤ ᱠᱷᱚᱱ ᱫᱚ ᱥᱟᱦᱟ ᱨᱮ ᱛᱟᱦᱮᱱ ᱢᱮ, ᱟᱨ ᱵᱟᱠᱷᱟᱱ ᱢᱤᱫ ᱢᱤᱫ ᱛᱮ ᱥᱟᱶᱛᱟ ᱨᱮ ᱢᱟᱞᱚᱴ ᱪᱟᱵᱟᱜᱼᱟ᱾ ᱯᱩᱡᱟ᱾ ᱵᱟᱝ ᱫᱟᱲᱮᱭᱟᱜ ᱠᱟᱱᱟ ᱟᱢ ᱞᱮᱠᱟ ᱛᱤᱨᱞᱟᱹ ᱠᱷᱟᱹᱛᱤᱨ᱾ ᱟᱨ ᱟᱢ ᱞᱮᱠᱟᱱ ᱢᱟᱹᱱᱢᱤ ᱜᱮ ᱛᱮᱦᱮᱧ ᱡᱟᱦᱟᱸᱭ ᱠᱷᱨᱤᱥᱴᱟᱱ ᱫᱷᱚᱨᱢᱚ ᱥᱟᱞᱛᱟ ᱯᱚᱨᱜᱚᱱᱟ ᱠᱚ ᱩᱪᱟᱹᱲ ᱠᱟᱱᱟ, ᱩᱱᱠᱩ ᱜᱮ ᱯᱚᱱᱰᱤᱛ ᱨᱚᱜᱷᱩᱱᱟᱛᱷ ᱢᱩᱨᱢᱩᱣᱟᱜ ᱞᱤᱯᱤ ᱠᱚ ᱵᱤᱨᱩᱫᱷ ᱫᱟ᱾ ᱚᱱᱟᱛᱮ ᱤᱧᱟᱹᱜ ᱢᱮᱱ, ᱮᱭᱟ, ᱡᱟᱦᱟᱸᱭ ᱠᱚ ᱠᱷᱨᱤᱥᱴᱟᱱ ᱫᱷᱚᱨᱚᱢ ᱯᱮ ᱩᱪᱟᱹᱲ ᱠᱟᱱᱟ, ᱥᱟᱱᱛᱟᱲ ᱟᱲᱟᱝ ᱵᱟᱯᱮ ᱠᱩᱥᱤᱭᱟᱜᱼᱟ, ᱮᱱᱛᱮ ᱨᱮᱦᱚᱸ ᱟᱞᱚᱯᱮ ᱡᱟᱸᱜᱮᱜᱼᱟ᱾ ᱟᱨ ᱵᱟᱝᱠᱷᱟᱱ ᱥᱟᱱᱟᱢ ᱥᱟᱱᱛᱟᱲ ᱡᱩᱢᱤᱫ ᱠᱟᱛᱮ ᱟᱯᱮ ᱰᱤᱞᱤᱥᱴ ᱞᱟᱹᱜᱤᱫ ᱟᱨ ᱟᱯᱮ ᱨᱤᱦᱟᱹᱭ ᱫᱚ ᱵᱟᱹᱱᱩᱜᱼᱟ᱾ ᱚᱱᱟ ᱧᱮᱞ ᱠᱟᱛᱮ ᱤᱧᱟᱹᱜ ᱡᱤᱭᱚᱱ ᱫᱚ ᱵᱟᱹᱧ ᱱᱟᱥᱟᱜᱼᱟ᱾ ᱥᱟᱱᱛᱟᱲᱟᱜ ᱰᱷᱮᱠᱨᱟ ᱥᱟᱹᱲᱤᱢ ᱵᱟᱠᱷᱨᱟ ᱟᱨ ᱚᱱᱟ ᱵᱮᱜᱚᱨ ᱫᱤᱯᱩ ᱫᱚᱭ ᱢᱟᱹᱱᱢᱤ ᱠᱟᱱ ᱜᱮᱭᱟ᱾ ᱫᱤᱯᱩ ᱦᱚᱲᱢᱚ ᱨᱮᱜᱮ ᱢᱟᱭᱟᱝ ᱫᱚ ᱵᱟᱹᱱᱩᱜᱼᱟ᱾ ᱯᱩᱡᱟ, ᱟᱢᱟᱜ ᱠᱟᱛᱷᱟ ᱞᱮᱠᱟᱛᱮ ᱢᱚᱱᱮ ᱦᱩᱭᱩᱜ ᱠᱟᱱᱟ ᱥᱮᱛᱟ ᱯᱩᱥᱤᱭᱟᱜ ᱦᱚᱲᱢᱚ ᱨᱮᱦᱚᱸ ᱢᱟᱭᱟᱝ ᱢᱮᱱᱟᱜᱼᱟ, ᱢᱮᱱᱠᱷᱟᱱ ᱩᱱᱠᱩ ᱥᱟᱶᱛᱮ ᱵᱟᱯᱞᱟ ᱜᱟᱱᱚᱜ ᱜᱮᱭᱟ᱾ ᱮ ᱪᱷᱟᱛᱤᱠ, ᱟᱢ ᱥᱚᱛᱚᱨᱚᱜ ᱢᱮ᱾ ᱟᱨ ᱯᱩᱡᱟ, ᱥᱟᱱᱛᱟᱲ ᱠᱟᱱᱟᱢ, ᱥᱟᱱᱛᱟᱲ ᱞᱮᱠᱟ ᱛᱟᱦᱮᱱ ᱢᱮ᱾ ᱱᱩᱭ ᱪᱷᱟᱛᱤᱠ ᱥᱟᱶᱛᱮ ᱫᱚᱱ ᱠᱟᱱᱟ, ᱰᱷᱮᱨ ᱛᱮᱫ ᱜᱮ ᱧᱮᱞ ᱠᱟᱱᱟ᱾ ᱟᱵᱚ ᱥᱟᱱᱛᱟᱲ ᱛᱤᱨᱞᱟᱹ ᱪᱷᱟᱛᱤᱠ ᱥᱟᱶ ᱥᱟᱹᱜᱟᱹᱭ ᱛᱮᱭᱟᱨ ᱠᱟᱛᱮ ᱵᱟᱠᱚ ᱜᱷᱟᱨᱚᱸᱡᱽ ᱯᱩᱨᱟᱹᱣ ᱫᱟᱲᱮᱭᱟᱜᱼᱟ᱾ ᱟᱨ ᱵᱟᱲᱟᱭ ᱠᱟᱜ ᱢᱮ, ᱢᱮᱱᱟᱜ ᱛᱟᱵᱚᱱᱟ ᱵᱷᱟᱸᱰᱟᱱ ᱵᱤᱱᱛᱤ, ᱡᱟᱦᱮᱨ ᱵᱚᱸᱜᱟ ᱫᱷᱚᱨᱚᱢ ᱜᱟᱲ᱾ ᱪᱷᱟᱛᱤᱠ ᱡᱟᱹᱛᱤ ᱠᱷᱚᱱ ᱫᱚ ᱟᱹᱨᱤᱪᱟᱹᱞᱤ ᱫᱚ ᱵᱷᱮᱜᱟᱨ ᱵᱷᱮᱜᱟᱨ ᱜᱮᱭᱟ᱾ ᱥᱚᱨᱮᱥ ᱜᱮ ᱟᱵᱚᱣᱟᱜ ᱥᱮᱨᱣᱟ ᱟᱹᱨᱤ᱾ ᱥᱮᱨᱣᱟ ᱟᱹᱨᱤ᱾ ᱟᱵᱚᱣᱟᱜ ᱨᱚᱸᱜᱚ᱾ ᱯᱩᱡᱟ᱾ ᱵᱟᱦᱟ ᱞᱮᱠᱟ ᱠᱚ ᱥᱚᱢᱚᱥᱫᱚᱜᱼᱟ᱾ ᱟᱨ ᱵᱷᱩᱞ ᱠᱟᱛᱮ ᱡᱟᱦᱮᱨ ᱵᱚᱸᱜᱟ ᱥᱮᱨᱣᱟ ᱫᱚ ᱴᱷᱤᱠ ᱤᱧ ᱵᱟᱲᱟᱭᱟ᱾ ᱯᱩᱡᱟ, ᱥᱮᱨᱣᱟ ᱨᱮᱱᱟᱜ ᱠᱟᱛᱷᱟᱢ ᱨᱚᱲ ᱮᱫᱟ, ᱯᱩᱡᱟ, ᱥᱮᱨᱣᱟ ᱨᱮᱱᱟᱜ ᱠᱟᱛᱷᱟᱢ ᱨᱚᱲ ᱮᱫᱟ᱾ ᱵᱟᱲᱟᱭ ᱢᱮᱱᱟᱜ ᱛᱟᱢᱟ, ᱵᱟᱦᱟ ᱵᱚᱸᱜᱟ ᱨᱮ ᱚᱠᱟᱴᱟᱜ ᱮᱱᱮᱡ ᱥᱮᱨᱮᱧ ᱛᱮ ᱱᱟᱭᱠᱮ ᱨᱟᱪᱟ ᱨᱮ ᱵᱚᱸᱜᱟ ᱵᱩᱨᱩ ᱠᱚ ᱟᱬᱜᱚᱱᱟ? ᱟᱨ ᱛᱟᱯᱚᱞᱮ ᱥᱟᱹᱲᱤ ᱵᱟᱸᱫᱮ ᱠᱟᱛᱮ ᱥᱟᱹᱨᱤ ᱥᱚᱦᱨᱟᱭ ᱫᱤᱱ ᱨᱮ ᱞᱚᱫᱚᱢ ᱞᱚᱫᱚᱢ ᱮᱱᱮᱡ ᱥᱮᱨᱮᱧ ᱠᱟᱱᱟ᱾ ᱵᱟᱝ, ᱟᱢ ᱫᱚ WhatsApp ᱛᱮ ᱪᱤᱴᱤᱝ ᱵᱮᱜᱚᱨ ᱪᱮᱫ ᱜᱮ ᱵᱟᱢ ᱵᱟᱲᱟᱭᱟ᱾ ᱟᱨ ᱫᱤᱯ, ᱧᱮᱞᱮᱫ ᱢᱮ ᱥᱟᱱᱛᱟᱲ ᱥᱮᱬᱟ ᱠᱟᱛᱮ ᱟᱹᱰᱤ ᱜᱟᱱᱮᱢ ᱥᱟᱱᱛᱟᱲ ᱜᱚᱫ ᱠᱟᱱᱟ᱾ ᱢᱮᱱᱠᱷᱟᱱ ᱢᱮᱱᱟᱜ ᱛᱟᱯᱮᱭᱟ ᱵᱷᱤᱛᱟᱹᱨ ᱵᱚᱸᱜᱟ, ᱡᱟᱦᱮᱨ ᱵᱚᱸᱜᱟ, ᱥᱟᱱᱛᱟᱲ ᱥᱟᱶᱛᱟ ᱨᱮᱱᱟᱜ ᱪᱷᱟᱢᱰᱟ ᱢᱟᱰᱣᱟ᱾ ᱚᱱᱚᱞ! ᱥᱟᱶᱛᱟ ᱟᱹᱨᱤ ᱪᱷᱟᱢᱰᱟ ᱢᱟᱰᱣᱟ ᱥᱟᱶ ᱫᱩᱞᱟᱹᱲ ᱨᱮ ᱛᱩᱞᱟᱹᱡᱚᱠᱷᱟ ᱫᱚ ᱵᱟᱝ ᱜᱟᱱᱚᱜᱼᱟ᱾ ᱵᱟᱯᱞᱟ! ᱵᱟᱝᱟ ᱯᱩᱡᱟ, ᱵᱟᱝᱟ ᱯᱩᱡᱟ᱾ ᱯᱩᱡᱟ, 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 ᱠᱟᱛᱷᱟ ᱟᱸᱡᱚᱢ, ᱯᱩᱡᱟ, ᱯᱩᱡᱟ, ᱠᱟᱛᱷᱟ ᱟᱸᱡᱚᱢ, ᱯᱩᱡᱟ, ᱯᱩᱡᱟ, ᱠᱟᱛᱷᱟ ᱟᱸᱡᱚᱢ᱾ ᱵᱟᱭ ᱟᱸᱡᱚᱢ ᱞᱮᱫᱟ, ᱪᱟᱞᱟᱣᱮᱱ ᱜᱮᱭᱟ᱾ ᱴᱷᱤᱠ ᱜᱮᱭᱟ ᱯᱩᱡᱟ, ᱴᱷᱤᱠ ᱜᱮᱭᱟ᱾ ᱤᱧ ᱚᱠᱛᱚ ᱛᱟᱺᱜᱤ ᱨᱤᱧ ᱛᱟᱦᱮᱱ ᱠᱟᱱᱟ᱾ ᱟᱢᱟᱜ ᱚᱱᱟ ᱥᱟᱹᱜᱩᱱ ᱥᱤᱸᱫᱩᱨ ᱨᱮᱱᱟᱜ ᱜᱚᱱᱚᱝ ᱛᱤᱢᱤᱱ ᱫᱤᱱ ᱛᱟᱦᱮᱱ ᱛᱟᱢᱟ, ᱛᱤᱢᱤᱱ ᱫᱤᱱ ᱛᱟᱦᱮᱱ ᱛᱟᱢᱟ᱾ ᱮ ᱜᱚ, ᱦᱮᱸ᱾ ᱟᱞᱮ ᱨᱮ ᱥᱳᱱᱟ ᱵᱮᱴᱟ ᱨᱟᱡᱟ ᱫᱚ ᱠᱟᱹᱴᱤᱡ ᱠᱷᱚᱱ ᱜᱮ ᱵᱟᱝᱞᱟ ᱛᱮ ᱚᱞ ᱯᱟᱲᱦᱟᱣ ᱦᱚᱪᱚ ᱠᱮᱫᱮᱭᱟ᱾ ᱦᱮᱸ, ᱟᱫᱚ? ᱟᱫᱚ ᱥᱟᱱᱛᱟᱲ ᱟᱲᱟᱝ ᱛᱮ ᱵᱟᱭ ᱨᱚᱲ ᱫᱟᱲᱮᱭᱟᱜ ᱠᱟᱱᱛᱮ ᱦᱚᱲ ᱠᱚ ᱨᱚᱲ ᱮᱫᱟ᱾ ᱦᱚᱲ ᱫᱚᱠᱚ ᱨᱚᱲ ᱜᱮᱭᱟ᱾ ᱵᱮᱥ ᱨᱮᱦᱚᱸ ᱠᱚ ᱨᱚᱲᱟ ᱟᱨ ᱵᱟᱹᱲᱤᱡ ᱨᱮᱦᱚᱸ ᱠᱚ ᱨᱚᱲᱟ᱾ ᱤᱧᱟᱹᱜ ᱢᱟ ᱵᱩᱜᱤ ᱵᱟᱹᱲᱤᱡ ᱫᱚᱠᱚ ᱵᱩᱡᱟ᱾ ᱵᱩᱜᱤ ᱵᱟᱹᱲᱤᱡ ᱵᱤᱪᱟᱹᱨ ᱨᱮᱭᱟᱜ ᱢᱩᱨᱟᱹᱫ ᱡᱩᱫᱤ ᱛᱟᱦᱮᱸ ᱠᱚᱜᱼᱟ, ᱚᱱᱟ ᱯᱟᱹᱣᱨᱟᱹ ᱵᱷᱟᱹᱴᱤ ᱨᱮᱫᱚ ᱚᱦᱚ ᱠᱚ ᱦᱮᱨ ᱡᱤᱜᱤ ᱠᱚᱜᱼᱟ᱾ ᱟᱨ ᱥᱟᱱᱛᱟᱲ ᱟᱲᱟᱝ ᱛᱮ ᱥᱮᱬᱟ ᱠᱟᱛᱮ ᱪᱮᱫ ᱰᱮᱵᱷᱞᱚᱯ ᱢᱮᱱᱟᱜᱼᱟ? ᱵᱟᱝ ᱚᱯᱷᱤᱥ ᱨᱮᱢ ᱨᱚᱲ ᱫᱟᱲᱮᱭᱟᱜ, ᱵᱟᱝ ᱠᱳᱨᱴ ᱨᱮᱢ ᱨᱚᱲ ᱫᱟᱲᱮᱭᱟᱜ᱾ ᱮ ᱜᱚ, ᱟᱞᱮ ᱨᱮ ᱥᱳᱱᱟ ᱵᱮᱴᱟ ᱨᱟᱡᱟ ᱫᱚ ᱤᱝᱞᱤᱥ ᱢᱤᱰᱤᱭᱟᱢ ᱛᱮ ᱚᱞ ᱯᱟᱲᱦᱟᱣ᱾ ᱟᱪᱪᱷᱟ᱾ ᱮᱸᱰᱮᱠᱷᱟᱱ ᱵᱟᱵᱟ ᱫᱚ ᱯᱷᱟᱫᱟᱨ, ᱜᱚᱜᱚ ᱫᱚ ᱢᱟᱫᱟᱨ, ᱦᱮᱸ᱾ ᱠᱟᱠᱟ ᱫᱚ ᱟᱝᱠᱮᱞ᱾ ᱟᱹᱰᱤ ᱱᱟᱯᱟᱭ᱾ ᱮ ᱜᱚ, ᱥᱟᱱᱛᱟᱲ ᱟᱲᱟᱝ ᱛᱮᱢᱟ ᱛᱤᱥ ᱨᱮᱦᱚᱸ ᱵᱟᱢ ᱞᱟᱦᱟ ᱫᱟᱲᱮᱭᱟᱜᱼᱟ᱾ ᱞᱟᱦᱟ ᱢᱟᱛᱚ ᱵᱟᱝᱜᱮ, ᱥᱚᱱᱢᱟᱱ ᱦᱚᱸ ᱵᱟᱢ ᱧᱟᱢᱟ᱾ ᱟᱨ ᱟᱞᱟᱝ ᱨᱮᱱ ᱥᱳᱱᱟ ᱵᱮᱴᱟ ᱨᱟᱡᱟ ᱫᱚ ᱵᱟᱝᱞᱟ ᱛᱮ ᱨᱚᱲ ᱠᱟᱛᱮ ᱮᱴᱟᱜ ᱡᱟᱹᱛ ᱠᱚ ᱥᱟᱨᱦᱟᱣᱮᱭᱟ᱾ ᱮ ᱜᱚ, ᱥᱟᱨᱦᱟᱣ ᱢᱟ ᱦᱮᱸ ᱜᱮ᱾ ᱟᱞᱟᱝ ᱨᱮᱱ ᱥᱳᱱᱟ ᱵᱮᱴᱟ ᱨᱟᱡᱟ ᱫᱚ ᱮᱴᱟᱜ ᱡᱟᱹᱛ ᱥᱟᱶ ᱫᱩᱲᱩᱵ ᱛᱤᱸᱜᱩ ᱨᱮᱭᱟᱜ ᱢᱟᱹᱱ ᱦᱚᱸᱭ ᱧᱟᱢᱟ᱾ ᱦᱮᱸ᱾ ᱟᱨ ᱟᱞᱟᱝ ᱨᱮᱱ ᱥᱳᱱᱟ ᱵᱮᱴᱟ ᱨᱟᱡᱟ ᱢᱟ ᱠᱟᱹᱴᱤᱡ ᱠᱷᱚᱱ ᱜᱮ ᱫᱤᱠᱩ ᱞᱮᱠᱟ᱾ ᱮᱠᱟᱞ᱾ ᱟᱨ ᱚᱱᱟ ᱥᱟᱱᱛᱟᱲ ᱟᱲᱟᱝ ᱢᱟᱛᱚ ᱮᱠᱟᱞ ᱦᱟᱲᱦᱟᱲ ᱜᱮᱭᱟ᱾ ᱡᱟᱱᱟᱢ ᱟᱲᱟᱝ ᱛᱮᱧ ᱦᱟᱨᱟ ᱞᱮᱫ ᱢᱮᱭᱟ᱾ ᱡᱟᱦᱟᱸᱭ ᱡᱟᱱᱟᱢ ᱟᱭᱳ ᱯᱩᱠᱷᱤ ᱠᱷᱚᱱᱮᱢ ᱡᱟᱱᱟᱢ ᱞᱮᱱᱟ, ᱚᱱᱟ ᱟᱲᱟᱝ ᱛᱮᱧ ᱦᱟᱨᱟ ᱞᱮᱫ ᱢᱮᱭᱟ᱾ ᱡᱟᱱᱟᱢ ᱟᱲᱟᱝ ᱫᱚ ᱯᱟᱨᱞᱟᱢᱮᱱᱴ ᱥᱚᱝᱵᱤᱫᱷᱟᱱ ᱨᱮ ᱥᱤᱠᱨᱤᱛᱤ ᱢᱮᱱᱟᱜᱼᱟ᱾ ᱮᱴᱟᱜ ᱡᱟᱹᱛ ᱠᱚ ᱵᱚᱛᱚᱨᱚᱜ ᱠᱟᱱᱟ᱾ ᱟᱨ ᱟᱵᱮᱱ ᱫᱚ ᱥᱟᱱᱛᱟᱲ ᱦᱩᱭ ᱠᱟᱛᱮ ᱫᱤᱠᱩ ᱥᱟᱱᱟᱭᱮᱫ ᱵᱮᱱᱟ᱾ ᱮ ᱥᱟᱱᱛᱟᱲᱟᱜ ᱠᱷᱮᱛ ᱨᱮ ᱥᱟᱹᱧ ᱪᱷᱟᱢᱰᱟ ᱞᱟᱛᱟᱨ ᱨᱮ ᱫᱟᱫᱟ᱾ ᱟᱨ ᱛᱤᱱ ᱫᱤᱱᱮᱢ ᱛᱟᱦᱮᱱᱟ? ᱫᱟᱫᱟ᱾ ᱥᱳᱱᱟ ᱵᱮᱴᱟ ᱨᱟᱡᱟ ᱫᱚ ᱵᱟᱝᱞᱟ ᱛᱮ ᱨᱚᱲ ᱠᱟᱛᱮ ᱢᱟᱹᱱᱮ ᱧᱟᱢᱟ᱾ ᱢᱟᱹᱱᱮ ᱧᱟᱢᱟ᱾ ᱚᱱᱟ ᱢᱮᱱᱛᱮ ᱡᱟᱱᱟᱢ ᱟᱲᱟᱝ ᱵᱟᱭ ᱥᱮᱬᱟᱭᱟ? ᱵᱟ, ᱫᱟᱫᱟ, ᱵᱟ᱾ ᱟᱵᱮᱱ ᱞᱮᱠᱟ ᱥᱤᱠᱠᱷᱤᱛᱚ ᱢᱟᱹᱱᱢᱤ ᱠᱷᱟᱹᱛᱤᱨ ᱜᱮ ᱛᱮᱦᱮᱧ ᱡᱟᱱᱟᱢ ᱟᱲᱟᱝ ᱯᱟᱨᱞᱟᱢᱮᱱᱴ ᱥᱚᱝᱵᱤᱫᱷᱟᱱ ᱨᱮ ᱟᱫᱚᱜ ᱦᱚᱨ ᱨᱮ᱾ ᱟᱫᱚᱜ ᱦᱚᱨ ᱨᱮ ᱢᱮᱱᱟᱜ ᱠᱷᱟᱱ ᱴᱷᱤᱠ ᱜᱮᱭᱟ᱾ ᱚᱱᱟ ᱡᱟᱱᱟᱢ ᱟᱲᱟᱝ ᱫᱚ ᱵᱚᱦᱚᱜ ᱨᱮ ᱫᱤᱯᱤᱞ ᱠᱟᱜ ᱦᱩᱭᱩᱜᱼᱟ᱾ ᱴᱷᱤᱠ ᱜᱮ᱾ ᱥᱮ ᱚᱱᱟ ᱠᱷᱟᱱ ᱜᱮ ᱥᱮ ᱯᱮᱸᱡᱟᱭ ᱦᱩᱭᱩᱜᱼᱟ᱾ ᱟᱨ ᱵᱟᱲᱟᱭ ᱠᱟᱜ ᱢᱮ, ᱵᱟᱝᱞᱟ ᱤᱝᱞᱤᱥ ᱥᱮᱬᱟ ᱨᱮᱱᱟᱜ ᱞᱟᱹᱠᱛᱤ ᱦᱚᱸ ᱢᱮᱱᱟᱜᱼᱟ᱾ ᱞᱟᱹᱠᱛᱤ ᱫᱚ ᱢᱮᱱᱟᱜ ᱜᱮᱭᱟ ᱫᱟᱫᱟ, ᱞᱟᱹᱠᱛᱤ ᱫᱚ ᱢᱮᱱᱟᱜ ᱜᱮᱭᱟ᱾ ᱢᱮᱱᱠᱷᱟᱱ ᱡᱟᱱᱟᱢ ᱟᱲᱟᱝ ᱵᱟᱝ ᱥᱮᱬᱟ ᱠᱟᱛᱮ ᱮᱴᱟᱜ ᱟᱲᱟᱝ ᱥᱮᱨᱮᱧ ᱨᱮᱜᱮ ᱢᱮᱱᱟᱜᱼᱟ᱾ ᱫᱮᱥ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ, ᱢᱮᱱᱠᱷᱟᱱ ᱡᱟᱱᱟᱢ ᱟᱲᱟᱝ ᱨᱚᱲ ᱫᱚ ᱟᱞᱚᱢ ᱦᱤᱲᱤᱧᱟ᱾ ᱟᱨ ᱱᱚᱛᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱟᱠᱟᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱟᱫᱟ᱾ ᱱᱤᱛ ᱦᱟᱹᱵᱤᱡ ᱛᱮ ᱥᱟᱱᱛᱟᱲᱟᱜ ᱫᱷᱚᱨᱚᱢ ᱯᱮ ᱪᱷᱟᱹᱴᱭᱟᱹᱨ ᱫᱟᱲᱮ ᱵᱟᱞᱮ ᱫᱟᱲᱮ ᱠᱟᱫᱟ ᱫᱟᱫᱟ, ᱵᱟᱞᱮ ᱫᱟᱲᱮ ᱠᱟᱫᱟ᱾ ᱢᱮᱱᱠᱷᱟᱱ ᱥᱟᱱᱟᱢ ᱥᱟᱱᱛᱟᱲ ᱡᱩᱢᱤᱫ ᱠᱟᱛᱮ, ᱫᱷᱚᱨᱚᱢ ᱜᱚᱴᱟ ᱵᱩᱴᱟᱹ ᱠᱟᱛᱮ, ᱫᱷᱚᱨᱚᱢ ᱫᱚᱞᱮ ᱪᱷᱟᱹᱴᱭᱟᱹᱨ ᱜᱮᱭᱟ᱾ ᱪᱷᱟᱹᱴᱭᱟᱹᱨ ᱢᱟᱲᱟᱝ ᱨᱮᱜᱮ ᱦᱟᱡᱟᱨ ᱦᱟᱡᱟᱨ ᱥᱟᱱᱛᱟᱲ ᱠᱷᱨᱤᱥᱴᱟᱱ ᱫᱷᱚᱨᱚᱢ ᱛᱮᱠᱚ, ᱥᱟᱹᱨᱤ ᱥᱟᱨᱱᱟ ᱫᱷᱚᱨᱚᱢ ᱫᱚ ᱥᱚᱝᱵᱤᱫᱷᱟᱱ ᱨᱮᱱᱟᱜ ᱜᱟᱞᱟᱛ ᱨᱮ ᱛᱟᱦᱟᱢ ᱛᱩᱯᱩᱡᱚᱜ ᱠᱟᱱᱟ᱾ ᱟᱨ ᱠᱷᱨᱤᱥᱴᱟᱱ ᱫᱷᱚᱨᱚᱢ ᱨᱮᱭᱟᱜ ᱦᱟᱹᱨᱭᱟᱹ ᱫᱟᱜ ᱛᱮ ᱛᱩᱯᱩ ᱯᱷᱟᱨᱪᱟ ᱠᱟᱛᱮ ᱟᱡᱟᱨ ᱠᱷᱚᱱᱟᱜ ᱵᱟᱧᱪᱟᱣ ᱞᱟᱹᱜᱤᱫ ᱟᱭᱢᱟ ᱥᱟᱱᱛᱟᱲ ᱠᱷᱨᱤᱥᱴᱟᱱ ᱫᱷᱚᱨᱚᱢ ᱠᱚ ᱢᱟᱱᱟᱣ ᱵᱟᱛᱟᱣ ᱮᱫᱟ᱾ ᱠᱷᱨᱤᱥᱴᱟᱱ ᱫᱷᱚᱨᱚᱢ ᱠᱚ ᱢᱟᱱᱟᱣ ᱵᱟᱛᱟᱣ ᱮᱫᱟ᱾ ᱢᱮᱱᱠᱷᱟᱱ ᱠᱷᱨᱤᱥᱴᱟᱱ ᱫᱷᱚᱨᱚᱢ ᱩᱪᱟᱹᱲ ᱠᱟᱛᱮ ᱟᱡᱟᱨ ᱥᱟᱦᱟ, ᱱᱚᱣᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱢᱤᱫ ᱢᱤᱫᱴᱟᱝ ᱫᱤᱥᱚᱢ ᱨᱮ ᱠᱷᱨᱤᱥᱴᱟᱱ ᱫᱷᱚᱨᱚᱢ ᱛᱮ ᱦᱚᱲ ᱯᱮᱨᱮᱡ ᱢᱮᱱᱟᱜ ᱠᱚᱣᱟ᱾ ᱚᱱᱟ ᱫᱤᱥᱚᱢ ᱨᱮ ᱠᱤ ᱦᱟᱥᱯᱟᱛᱟᱞ ᱥᱮ ᱰᱟᱠᱛᱟᱨ ᱵᱟᱹᱱᱩᱜ ᱠᱚᱣᱟ? ᱫᱟᱫᱟ, ᱱᱚᱣᱟ ᱫᱚ ᱥᱟᱱᱛᱟᱲ ᱦᱚᱯᱚᱱ ᱵᱤᱵᱟᱹᱫ ᱨᱮᱱᱟᱜ ᱠᱟᱨᱥᱟᱡᱤ ᱠᱟᱱᱟ᱾ ᱟᱨ ᱫᱟᱫᱟ, ᱱᱚᱛᱮ ᱵᱟᱢᱵᱽᱲᱮ ᱡᱟᱹᱛ ᱠᱚ ᱢᱮᱢᱮᱱ ᱠᱟᱱᱟ, ᱰᱚᱠᱴᱚᱨ ᱵᱤ ᱟᱢᱵᱮᱫᱠᱚᱨᱟᱜ ᱥᱚᱝᱵᱤᱫᱷᱟᱱ ᱢᱮᱱᱛᱮ ᱜᱮ ᱪᱮᱫ ᱜᱮ ᱵᱟᱝ ᱛᱟᱦᱮᱱᱟ᱾ ᱟᱨ ᱥᱚᱝᱵᱤᱫᱷᱟᱱ ᱵᱟᱝ ᱛᱟᱦᱮᱸ ᱞᱮᱱᱠᱷᱟᱱ ᱟᱵᱚ ᱟᱹᱫᱤᱵᱟᱹᱥᱤ ᱥᱟᱱᱛᱟᱲ ST ᱟᱹᱛ ᱠᱷᱚᱱ ᱵᱚᱱ ᱥᱟᱦᱟᱜᱼᱟ᱾ ᱟᱨ ST ᱟᱹᱛ ᱠᱷᱚᱱ ᱵᱚᱱ ᱥᱟᱦᱟ ᱞᱮᱱᱠᱷᱟᱱ ᱟᱵᱚ ᱟᱹᱫᱤᱵᱟᱹᱥᱤ ᱥᱟᱱᱛᱟᱲᱟᱜ ᱨᱤᱦᱟᱹᱭ ᱫᱚ ᱵᱟᱹᱱᱩᱜᱼᱟ ᱫᱟᱫᱟ, ᱨᱤᱦᱟᱹᱭ ᱫᱚ ᱵᱟᱹᱱᱩᱜᱼᱟ᱾ ᱨᱤᱦᱟᱹᱭ ᱫᱚ ᱢᱮᱱᱟᱜᱼᱟ ᱥᱮ ᱵᱟᱝ, ᱚᱱᱟ ᱫᱚ ᱵᱟᱹᱧ ᱧᱮᱞᱟ᱾ ᱮ ᱜᱚ, ᱫᱟᱨᱟᱭ ᱠᱟᱱ ᱯᱚᱧᱪᱟᱭᱮᱛ ᱵᱷᱳᱴ ᱵᱟᱪᱷᱱᱟᱣ ᱨᱮ ᱟᱢ ᱫᱩᱧ ᱛᱤᱸᱜᱩ ᱢᱮᱜᱮᱭᱟ, ᱟᱢ ᱫᱩᱧ ᱛᱤᱸᱜᱩ ᱢᱮᱜᱮᱭᱟ᱾ ᱡᱚᱛᱷᱟᱛ ᱠᱟᱛᱷᱟᱢ ᱞᱟᱹᱭ ᱟᱠᱟᱫᱟ ᱫᱟᱫᱟ᱾ ᱡᱷᱚᱢᱚᱨ ᱫᱟᱜ ᱡᱟᱹᱲᱤ ᱨᱮᱜᱮ ᱦᱩᱲᱩ ᱨᱚᱦᱚᱭ ᱞᱟᱹᱠᱛᱤᱜ ᱠᱟᱱᱟ᱾ ᱟᱨ ᱦᱤᱨᱫᱟᱹᱭ ᱞᱮᱠᱟᱱ ᱛᱤᱨᱞᱟᱹ ᱜᱮᱛᱚ ᱫᱟᱨᱟᱭ ᱠᱟᱱ ᱯᱚᱧᱪᱟᱭᱮᱛ ᱵᱟᱪᱷᱱᱟᱣ ᱨᱮ ᱛᱤᱸᱜᱩ ᱞᱟᱹᱠᱛᱤᱜ ᱠᱟᱱᱟ᱾ ᱵᱷᱟᱱᱰᱚ, ᱢᱮᱱᱠᱷᱟᱱ ᱢᱟᱞᱟ ᱢᱟᱱᱰᱤ ᱡᱩᱫᱤ ᱦᱟᱨᱩᱞᱚᱜ? ᱦᱟᱨᱩᱞ ᱫᱚ ᱵᱟᱝᱟ ᱫᱟᱫᱟ, ᱡᱤᱛᱠᱟᱹᱨ ᱞᱟᱹᱭ ᱢᱮ᱾ ᱤᱧ ᱫᱚ ᱯᱚᱧᱪᱟᱭᱮᱛ ᱥᱚᱢᱤᱛᱤ ᱨᱮᱱ ᱡᱤᱛᱠᱟᱹᱨ ᱢᱮᱢᱵᱟᱨ ᱠᱟᱹᱱᱟᱹᱧ᱾ ᱤᱧᱟᱹᱜ ᱛᱤ ᱪᱩᱯᱩᱫ ᱨᱮ ᱟᱭᱢᱟ ᱵᱷᱳᱴ ᱢᱮᱱᱟᱜ ᱟᱠᱟᱫᱟ᱾ ᱟᱨ ᱚᱱᱟ ᱵᱷᱳᱴ ᱧᱟᱢ ᱞᱟᱹᱜᱤᱫ ᱩᱱᱠᱩ ᱟᱛᱳ ᱴᱚᱞᱟ ᱨᱮ ᱞᱮᱞᱦᱟ ᱥᱟᱱᱛᱟᱲ ᱛᱤᱱᱟᱹᱜ ᱴᱟᱠᱟ ᱪᱩᱯᱲᱟ ᱠᱚ ᱦᱩᱭᱩᱜᱼᱟ᱾ ᱴᱟᱠᱟ ᱨᱮᱱᱟᱜ ᱫᱚ ᱟᱞᱚᱢ ᱵᱷᱟᱵᱽᱱᱟ᱾ ᱵᱷᱟᱵᱽᱱᱟ ᱵᱟᱹᱱᱩᱜ ᱠᱷᱟᱱ ᱡᱤᱛᱠᱟᱹᱨ ᱟᱸᱜᱤᱵᱷᱟᱨ ᱛᱩᱧ ᱢᱮ᱾ ᱤᱧ ᱫᱚ ᱥᱤᱠᱠᱷᱤᱛᱚ ᱜᱮᱭᱟ᱾ ᱡᱤᱛᱠᱟᱹᱨ ᱠᱟᱛᱮ ᱯᱨᱚᱫᱷᱟᱱ ᱦᱩᱭᱩᱜᱼᱟ᱾ ᱯᱨᱚᱫᱷᱟᱱ ᱦᱩᱭᱩᱜᱼᱟ ᱵᱷᱟᱱᱰᱚ, ᱱᱚᱣᱟ ᱠᱩᱠᱢᱩ ᱥᱟᱹᱨᱤᱜᱼᱟ ᱛᱚ? ᱟᱨ ᱵᱟᱝᱠᱷᱟᱱ ᱡᱟᱹᱯᱤᱫ ᱠᱟᱛᱮ ᱠᱩᱠᱢᱩ ᱧᱮᱞ ᱜᱮ ᱦᱩᱭᱩᱜᱼᱟ᱾ ᱵᱟᱝ, ᱟᱵᱤᱱᱟᱜ ᱱᱚᱣᱟ ᱥᱟᱹᱜᱩᱱ ᱠᱩᱠᱢᱩ ᱫᱩᱧ ᱥᱟᱹᱜᱩᱱ ᱥᱟᱹᱨᱤ᱾ ᱟᱨ ᱚᱱᱟ ᱥᱟᱹᱜᱩᱱ ᱠᱟᱹᱢᱤ ᱥᱟᱹᱜᱩᱱ ᱥᱟᱹᱨᱤ ᱦᱚᱪᱚ ᱞᱟᱹᱜᱤᱫ ᱛᱮ ᱛᱮᱦᱮᱧ ᱜᱮ ᱟᱵᱮᱱ ᱫᱚ ᱥᱟᱱᱟᱢ ᱠᱟᱜᱚᱡᱽ ᱯᱚᱛᱨᱚ ᱠᱚ ᱥᱟᱢᱴᱟᱣ ᱠᱟᱛᱮ, ᱦᱳᱭ᱾ ᱥᱟᱸᱜᱮ ᱜᱟᱛᱮ ᱠᱚ ᱥᱚᱸᱜᱮ ᱠᱟᱛᱮ ᱵᱞᱚᱠ ᱛᱮ ᱪᱟᱞᱟᱜ ᱵᱮᱱ᱾ ᱟᱨ ᱤᱧᱟᱹᱜ ᱠᱷᱟᱱ ᱫᱚ ᱚᱠᱛᱚ ᱦᱩᱭ ᱠᱟᱱᱟ, ᱚᱯᱷᱤᱥ ᱛᱤᱧ ᱪᱟᱞᱟᱜ ᱠᱟᱱᱟ᱾ ᱦᱳᱭ, ᱩᱥᱟᱹᱨᱟ᱾ ᱢᱟ ᱛᱚᱵᱮ᱾ ᱟᱞᱚᱵᱮᱱ ᱦᱤᱲᱤᱧᱟ᱾ ᱵᱷᱚᱱᱰᱚ, ᱥᱟᱹᱜᱩᱱ ᱵᱟᱦᱟ ᱢᱟᱞᱟ ᱦᱚᱨᱚᱜ ᱞᱟᱹᱜᱤᱫ ᱤᱧ ᱫᱩᱧ ᱥᱟᱡᱟᱜ ᱠᱟᱱᱟ᱾ ᱜᱟᱞᱟᱝ ᱢᱟᱞᱟ ᱟᱹᱣᱨᱤ ᱦᱚᱨᱚᱜ ᱨᱮᱜᱮ ᱯᱟᱥᱮᱫ ᱜᱚᱥᱚ ᱢᱚᱥᱚ ᱫᱚ ᱢᱟᱱᱤᱧ ᱦᱟᱹᱨᱩᱞᱟ᱾ ᱦᱟᱹᱨᱩᱞ ᱫᱚ ᱵᱟᱝᱟ, ᱦᱤᱞᱤ᱾ ᱪᱤᱠᱟᱹᱨ ᱞᱟᱹᱭ ᱢᱮ᱾ ᱟᱨ ᱪᱤᱠᱟᱹᱨ ᱢᱟᱞᱟ ᱫᱚ ᱟᱢᱟᱜ ᱦᱚᱴᱚᱜ ᱨᱤᱧ ᱟᱨᱟᱣ ᱜᱮᱭᱟ᱾ ᱵᱷᱳᱴ ᱵᱟᱝ ᱠᱚ ᱮᱢᱟᱢᱟ, ᱩᱱᱠᱩᱣᱟᱜ ᱡᱤᱣᱤ ᱵᱟᱹᱛᱤ ᱫᱚ ᱡᱟᱭᱡᱩᱜᱽ ᱞᱮᱠᱟᱧ ᱤᱬᱤᱡ ᱥᱟᱹᱨᱤᱭᱟ᱾ ᱵᱷᱚᱱᱰᱚ, ᱤᱧ ᱨᱮ ᱟᱢᱟᱜ ᱫᱩᱞᱟᱹᱲ ᱪᱮᱛᱟᱱ ᱫᱩᱞᱟᱹᱲ ᱢᱮᱱᱟᱜ ᱛᱟᱢᱟ? ᱫᱩᱞᱟᱹᱲ ᱪᱮᱛᱟᱱ ᱫᱩᱞᱟᱹᱲ ᱢᱟ ᱢᱮᱱᱟᱜ ᱜᱮ ᱦᱤᱞᱤ ᱫᱟᱹᱭ, ᱢᱮᱱᱠᱷᱟᱱ ᱤᱧᱟᱹᱜ ᱵᱚᱛᱚᱨ, ᱚᱱᱚᱞ ᱡᱩᱫᱤ ᱟᱢᱟᱜ ᱤᱧᱟᱹᱜ ᱵᱟᱹᱲᱤᱡ ᱥᱟᱹᱜᱟᱹᱭ ᱨᱤᱢᱤᱞ ᱫᱟ ᱴᱷᱮᱱᱮ ᱞᱟᱹᱭ ᱥᱚᱫᱚᱨ᱾ ᱞᱟᱹᱭ ᱥᱚᱫᱚᱨ ᱨᱮᱭᱟᱜ ᱫᱟᱲᱮ ᱫᱚ ᱵᱟᱹᱱᱩᱜ ᱛᱟᱭᱟ᱾ ᱤᱧᱟᱹᱜ ᱢᱚᱱᱛᱨᱚ ᱛᱮ ᱱᱚᱝᱠᱟᱧ ᱫᱷᱟᱲᱮᱭᱟ, ᱵᱟᱹᱜᱩᱫ ᱵᱚᱸᱜᱟᱭ ᱪᱟᱯᱟᱲᱮᱭᱟ᱾ ᱫᱷᱟᱹᱨᱛᱤ ᱯᱩᱨᱤ ᱧᱩᱛ ᱜᱮ ᱧᱮᱞ ᱧᱟᱢᱟ᱾ ᱚᱱᱚᱞᱟᱜ ᱫᱤᱥᱟᱹ ᱟᱫ ᱩᱛᱟᱹᱨᱚᱜ ᱛᱟᱭᱟ, ᱟᱨ ᱨᱤᱦᱟᱹᱭ ᱫᱚ ᱵᱟᱹᱱᱩᱜᱼᱟ᱾ ᱨᱤᱦᱟᱹᱭ ᱢᱟ ᱵᱟᱝ ᱜᱮ ᱦᱤᱞᱤ ᱫᱟᱹᱭ᱾ ᱚᱱᱚᱞ ᱯᱩᱠᱷᱨᱤ ᱨᱮ ᱛᱩᱞᱟᱹᱣ ᱨᱟᱠᱟᱵᱟᱹᱧ ᱵᱷᱟᱱᱰᱚ᱾ ᱟᱨ ᱚᱱᱚᱞ ᱯᱩᱛᱷᱤ ᱫᱚ ᱡᱟᱭᱡᱩᱜᱽ ᱞᱮᱠᱟ ᱦᱤᱨᱤᱡ ᱯᱟᱹᱥᱤᱨᱚᱜ ᱛᱟᱭᱟ᱾ ᱟᱨ ᱦᱤᱨᱤᱡ ᱯᱟᱹᱥᱤᱨ ᱞᱮᱱᱠᱷᱟᱱ ᱜᱮ, ᱟᱨ ᱦᱤᱨᱤᱡ ᱯᱟᱹᱥᱤᱨ ᱞᱮᱱᱠᱷᱟᱱ ᱜᱮ ᱱᱩᱭ ᱢᱟᱞᱟ ᱫᱚ ᱟᱢᱟᱜ ᱦᱚᱴᱚᱜ ᱨᱮ ᱡᱟᱭᱡᱩᱜᱽ ᱢᱟᱞᱟ ᱠᱟᱛᱮ ᱜᱮ ᱛᱟᱦᱮᱱᱟ᱾ ᱟᱨ ᱢᱟᱞᱟ ᱠᱟᱛᱮ ᱜᱮ ᱛᱟᱦᱮᱱ ᱠᱷᱟᱱ, ᱟᱫᱚ ᱚᱠᱛᱚ ᱵᱟᱝ ᱵᱤᱞᱚᱢ ᱠᱟᱛᱮ, ᱥᱟᱱᱟᱢ ᱜᱟᱛᱮ ᱠᱚ ᱦᱚᱦᱚ ᱠᱟᱛᱮ, ᱩᱥᱟᱹᱨᱟ ᱟᱢᱟᱜ ᱠᱟᱹᱢᱤ ᱞᱟᱹᱜᱤᱫ ᱛᱮ, ᱫᱟᱨᱟᱭ ᱠᱟᱱ ᱯᱚᱧᱪᱟᱭᱮᱛ ᱵᱟᱪᱷᱱᱟᱣ ᱨᱮ ᱛᱤᱸᱜᱩ ᱞᱟᱹᱜᱤᱫ ᱛᱮ, ᱩᱥᱟᱹᱨᱟ ᱪᱚᱞᱚ ᱞᱟᱝ ᱵᱚᱞᱚᱠ ᱛᱮ᱾ ᱪᱚᱞᱚ ᱞᱟᱝ᱾ ᱦᱟᱦᱟᱲᱟ ᱜᱮ ᱥᱟᱱᱛᱟᱲ ᱥᱟᱶᱛᱟ ᱨᱮ ᱦᱚᱭ ᱵᱷᱟᱱᱰᱚ ᱫᱟᱨᱟᱭ ᱠᱟᱱᱟ᱾ ᱢᱟᱹᱱᱢᱤ ᱵᱟᱠᱚ ᱡᱩᱢᱤᱫᱚᱜ ᱠᱟᱱᱟ᱾ ᱢᱤᱫ ᱢᱤᱫ ᱛᱮ ᱥᱟᱶᱛᱟ ᱟᱹᱨᱤᱪᱟᱹᱞᱤ ᱢᱟᱞᱚᱴᱚᱜ ᱠᱟᱱᱟ᱾ ᱟᱫᱚ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ᱾ ᱨᱟᱡᱽᱟᱹᱨᱤ ᱛᱮ ᱛᱮᱦᱮᱧ, ᱨᱟᱡᱽᱟᱹᱨᱤ ᱛᱮ ᱛᱮᱦᱮᱧ ᱥᱟᱱᱛᱟᱲ ᱵᱟᱠᱷᱳᱞ ᱨᱮ ᱥᱮᱸᱜᱮᱞ ᱡᱩᱞᱩᱜ ᱠᱟᱱᱟ᱾ ᱥᱮᱸᱜᱮᱞ ᱡᱩᱞᱩᱜ ᱠᱟᱱᱟ᱾ ᱥᱮᱸᱜᱮᱞ ᱫᱚ ᱡᱩᱞᱩᱜ ᱜᱮᱭᱟ ᱵᱟᱵᱟ, ᱥᱮᱸᱜᱮᱞ ᱫᱚ ᱡᱩᱞᱩᱜ ᱜᱮᱭᱟ᱾ ᱪᱮᱫᱟᱜ ᱥᱮ ᱚᱱᱚᱞ ᱫᱚ ᱚᱲᱟᱜ ᱨᱮᱱᱟᱜ ᱠᱟᱹᱢᱤ ᱠᱟᱹᱥᱱᱤ ᱠᱚ ᱵᱟᱝ ᱧᱮᱞ ᱠᱟᱛᱮ ᱤᱧ ᱵᱤᱨᱩᱫᱽ ᱨᱮ ᱠᱟᱛᱷᱟᱭ ᱨᱚᱲᱮᱜᱼᱟ᱾ ᱵᱟᱹᱦᱩ ᱯᱚᱧᱪᱟᱭᱮᱛ ᱵᱷᱳᱴ ᱨᱤᱧ ᱛᱤᱸᱜᱩᱭ ᱠᱟᱱ ᱛᱮ ᱵᱟᱹᱲᱤᱡ ᱮ ᱢᱮᱛᱟᱜ ᱠᱟᱱᱟ᱾ ᱯᱟᱨᱴᱤ ᱫᱚ ᱢᱟᱹᱱᱢᱤ ᱢᱚᱱᱮ ᱨᱮ ᱵᱷᱮᱜᱟᱨ ᱨᱮᱭᱟᱜ ᱥᱮᱸᱜᱮᱞ ᱥᱟᱹᱨᱤ ᱥᱟᱞᱜᱟᱣᱟ, ᱥᱩᱞᱩᱠ ᱥᱟᱹᱜᱟᱹᱭ ᱥᱟᱭᱟ᱾ ᱟᱨ ᱱᱚᱛᱮ ᱡᱟᱦᱟᱸᱭ ᱠᱚ ᱟᱹᱫᱤᱵᱟᱹᱥᱤ ᱵᱟᱝ ᱠᱟᱱᱟ ᱠᱚ, ᱟᱹᱫᱤᱵᱟᱹᱥᱤ ᱠᱟᱛᱮ ST ᱠᱚ ᱠᱷᱚᱡᱚᱜ ᱠᱟᱱᱟ, ᱩᱱᱠᱩ ᱥᱟᱦᱟ ᱠᱚ ᱞᱟᱹᱜᱤᱫ ᱥᱟᱱᱟᱢ ᱢᱟᱹᱱᱢᱤ ᱡᱩᱢᱤᱫᱚᱜ ᱦᱩᱭᱩᱜ ᱛᱟᱵᱚᱱᱟ᱾ ᱟᱨ ᱡᱩᱫᱤ ᱵᱟᱝ ᱵᱚᱱ ᱡᱩᱢᱤᱫᱚᱜᱼᱟ ᱵᱮᱴᱟ, ᱛᱚᱵᱮ ᱠᱷᱟᱱ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ ᱵᱮᱴᱟ, ᱨᱤᱦᱟᱹᱭ ᱫᱚ ᱵᱟᱹᱱᱩᱜᱼᱟ᱾ ᱛᱮᱦᱮᱧ ᱥᱟᱶᱛᱟ ᱨᱮᱱ ᱢᱟᱹᱱᱢᱤ ᱵᱟᱝᱵᱚᱱ ᱡᱩᱢᱤᱫᱚᱜ ᱠᱟᱱᱛᱮ ᱥᱚᱝᱵᱤᱫᱷᱟᱱ ᱨᱮ ᱫᱷᱚᱨᱚᱢ ᱥᱤᱠᱨᱤᱛᱤ ᱵᱟᱭ ᱧᱟᱢ ᱮᱫᱟ ᱵᱮᱴᱟ᱾ ᱫᱷᱚᱨᱚᱢ ᱵᱟᱵᱟ! ᱫᱷᱚᱨᱚᱢ ᱥᱤᱠᱨᱤᱛᱤ ᱧᱟᱢᱟᱭ ᱥᱮ ᱵᱟᱭ ᱧᱟᱢᱟ, ᱵᱮᱴᱟ, ᱚᱱᱟ ᱞᱟᱹᱜᱤᱫ ᱛᱮᱫᱚ ᱤᱧᱟᱹᱜ ᱵᱚᱦᱚᱜ ᱫᱚ ᱵᱟᱹᱧ ᱞᱚᱞᱚᱭᱟ᱾ ᱵᱚᱦᱚᱜ ᱫᱚ ᱞᱚᱞᱚᱭ ᱛᱮᱜᱮ ᱦᱩᱭᱩᱜ ᱛᱟᱢᱟ ᱵᱮᱴᱟ᱾ ᱪᱮᱫᱟᱜ ᱥᱮ ᱫᱷᱚᱨᱚᱢ ᱜᱮ ᱥᱟᱱᱛᱟᱲ ᱡᱟᱹᱛ ᱨᱮᱭᱟᱜ ᱫᱟᱲᱮ ᱟᱨ ᱯᱟᱹᱨᱥᱤ ᱨᱮᱭᱟᱜ ᱮᱞᱟᱝ ᱛᱮᱜᱮ ᱛᱚ ᱵᱮᱴᱟ ᱛᱮᱦᱮᱧ ᱟᱵᱚᱣᱟᱜ ᱡᱟᱦᱮᱨ ᱜᱟᱲ ᱵᱷᱤᱸᱫᱟᱹᱲ ᱠᱟᱱᱟ᱾ ᱵᱟᱵᱟ! ᱢᱟᱨᱟᱝ ᱵᱮᱴᱟ᱾ ᱟᱵᱚ ᱥᱟᱱᱛᱟᱲ ᱫᱚ ᱡᱟᱦᱮᱨ ᱜᱟᱲ ᱡᱟᱦᱮᱨ ᱵᱚᱸᱜᱟ ᱠᱟᱛᱮ ᱜᱮᱵᱚᱱ ᱪᱟᱵᱟᱭᱟ᱾ ᱞᱟᱹᱭ ᱢᱮᱥᱮ, ᱡᱟᱦᱮᱨ ᱜᱟᱲ ᱨᱮᱫᱚ ᱪᱮᱫ ᱢᱮᱱᱟᱜᱼᱟ? ᱢᱟᱨᱟᱝ ᱵᱩᱨᱩ ᱡᱟᱦᱮᱨ ᱟᱭᱳ ᱟᱛᱳ ᱚᱲᱟᱜ ᱵᱟᱹᱲᱤᱡ ᱞᱮᱱᱠᱷᱟᱱ ᱢᱟᱨᱟᱝ ᱵᱩᱨᱩ ᱡᱟᱦᱮᱨ ᱟᱭᱳ ᱵᱟᱨᱮᱛᱮ ᱟᱛᱳ ᱚᱲᱟᱜ ᱱᱟᱯᱟᱭ ᱵᱟᱝ! ᱱᱚᱣᱟ ᱵᱤᱜᱽᱜᱟᱱ ᱡᱩᱜᱽ ᱨᱮᱫᱚ ᱢᱟᱨᱟᱝ ᱵᱩᱨᱩ ᱡᱟᱦᱮᱨ ᱟᱭᱳ ᱵᱚᱸᱜᱟ ᱵᱩᱨᱩ ᱠᱟᱛᱷᱟ ᱫᱚ ᱮᱲᱮ ᱜᱮᱭᱟ᱾ ᱵᱟᱝ ᱵᱮᱴᱟ, ᱵᱟᱝ᱾ ᱵᱚᱸᱜᱟ ᱵᱩᱨᱩ ᱠᱟᱛᱷᱟ ᱫᱚ ᱥᱟᱹᱨᱤ ᱜᱮᱭᱟ ᱵᱮᱴᱟ᱾ ᱵᱟᱦᱟ ᱥᱚᱦᱨᱟᱭ ᱨᱮ ᱦᱚᱯᱚᱱ ᱮᱨᱟ ᱢᱤᱥᱨᱟ ᱠᱚ ᱦᱮᱡ ᱞᱮᱱᱠᱷᱟᱱ ᱵᱟᱵᱟ! ᱟᱵᱚ ᱥᱟᱱᱛᱟᱲ ᱫᱚ ᱚᱲᱟᱜ ᱵᱚᱸᱜᱟ ᱵᱷᱤᱛᱟᱹᱨ ᱵᱚᱸᱜᱟ ᱠᱟᱛᱮ ᱜᱮᱵᱚᱱ ᱪᱟᱵᱟᱭᱟ᱾ ᱵᱮᱴᱟ᱾ ᱟᱨ ᱚᱱᱚᱞ! ᱚᱱᱚᱞ ᱟᱢ ᱚᱠᱟᱨᱮ ᱫᱷᱚᱨᱚᱢ ᱥᱤᱠᱨᱤᱛᱤ ᱢᱤᱫᱩᱱ, ᱚᱠᱟᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱩᱱ᱾ ᱱᱚᱝᱠᱟ ᱠᱟᱛᱮ ᱱᱚᱣᱟ ᱜᱷᱟᱨᱚᱸᱡᱽ ᱫᱚ ᱵᱟᱝ ᱪᱟᱞᱟᱜᱼᱟ᱾ ᱫᱷᱚᱨᱚᱢ ᱥᱤᱠᱨᱤᱛᱤ ᱢᱤᱫᱩᱱ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱩᱱ, ᱱᱚᱣᱟ ᱨᱮᱭᱟᱜ ᱦᱚᱸ ᱞᱟᱹᱠᱛᱤ ᱫᱚ ᱢᱮᱱᱟᱜ ᱜᱮᱭᱟ ᱵᱮᱴᱟ᱾ ᱟᱨ ᱱᱚᱣᱟ ᱜᱷᱟᱨᱚᱸᱡᱽ ᱫᱚ ᱤᱧᱟᱹᱜ ᱥᱮ ᱟᱵᱚᱣᱟᱜ ᱟᱭ ᱩᱯᱟᱹᱭ ᱥᱩᱢᱩᱝ ᱛᱮᱜᱮ ᱟᱹᱰᱤ ᱱᱟᱯᱟᱭ ᱛᱮᱜᱮ ᱪᱟᱞᱟᱜ ᱛᱟᱵᱚᱱᱟ᱾ ᱵᱟᱝ! ᱟᱢᱟᱜ ᱟᱭ ᱩᱯᱟᱹᱭ ᱥᱩᱢᱩᱝ ᱛᱮᱫᱚ ᱱᱚᱣᱟ ᱜᱷᱟᱨᱚᱸᱡᱽ ᱫᱚ ᱵᱟᱝ ᱪᱟᱞᱟᱜ ᱠᱟᱱᱟ᱾ ᱵᱟᱝ ᱵᱮᱴᱟ᱾ ᱱᱚᱣᱟ ᱜᱷᱟᱨᱚᱸᱡᱽ ᱨᱮᱫᱚ ᱤᱧᱟᱹᱜ ᱜᱮ ᱵᱟᱹᱲᱛᱤ ᱴᱟᱠᱟ ᱯᱚᱭᱥᱟ ᱠᱷᱚᱨᱚᱪᱚᱜ ᱠᱟᱱᱟ᱾ ᱵᱟᱹᱲᱛᱤ ᱴᱟᱠᱟ ᱯᱚᱭᱥᱟ ᱠᱷᱚᱨᱚᱪᱚᱜ ᱠᱟᱱ ᱨᱮᱦᱚᱸ, ᱱᱚᱣᱟ ᱜᱷᱟᱨᱚᱸᱡᱽ ᱨᱮ ᱞᱟᱹᱣᱲᱤᱭᱟᱹ ᱫᱚ ᱤᱧ᱾ ᱱᱚᱣᱟ ᱜᱷᱟᱨᱚᱸᱡᱽ ᱨᱮᱫᱚ ᱤᱧᱟᱹᱜ ᱜᱮ ᱠᱟᱛᱷᱟ ᱢᱟᱱᱟᱣ ᱵᱟᱛᱟᱣ᱾ ᱟᱢᱟᱜ ᱜᱮ ᱠᱟᱛᱷᱟ ᱢᱟᱱᱟᱣ ᱵᱟᱛᱟᱣ ᱦᱩᱭᱩᱜ ᱠᱷᱟᱱ, ᱟᱞᱮ ᱫᱚᱞᱮ ᱵᱷᱤᱱᱟᱹᱜᱼᱟ᱾ ᱟᱨᱮ ᱵᱟᱝ! ᱛᱮᱦᱮᱧ ᱴᱟᱠᱟ ᱯᱚᱭᱥᱟ ᱨᱮᱭᱟᱜ ᱜᱚᱨᱚᱵ ᱛᱮ ᱟᱢᱟᱜ ᱫᱤᱥ ᱦᱩᱫᱤᱥ ᱫᱚ ᱪᱟᱵᱟ ᱩᱛᱟᱹᱨ ᱠᱟᱱ ᱛᱟᱢᱟ᱾ ᱵᱩᱜᱤ ᱵᱟᱹᱲᱤᱡ ᱵᱤᱪᱟᱹᱨ ᱨᱮᱭᱟᱜ ᱢᱩᱨᱟᱹᱫ ᱵᱟᱹᱱᱩᱜ ᱛᱟᱢᱟ᱾ ᱨᱟᱡᱽᱟᱹᱨᱤ ᱮᱞᱟᱝ ᱛᱮ ᱨᱟᱡᱽᱟᱹᱨᱤ ᱮᱞᱟᱝ ᱛᱮ ᱟᱢ ᱛᱤᱱᱟᱹᱜ ᱥᱟᱱᱟᱭᱮᱫ ᱢᱮᱭᱟ? ᱮ ᱨᱤᱢᱤᱞ ᱥᱤᱝ, ᱟᱢ ᱫᱚ ᱢᱟᱹᱱᱢᱤ ᱫᱚ ᱵᱟᱝ ᱠᱟᱱᱟᱭᱟ᱾ ᱟᱢ ᱫᱚ ᱢᱟᱹᱱᱢᱤ ᱨᱩᱯ ᱛᱮᱢ ᱡᱟᱱᱟᱢ ᱟᱠᱟᱱ ᱢᱤᱫᱴᱟᱝ ᱫᱟᱹᱱᱢᱤ ᱠᱟᱱᱟᱢ᱾ ᱵᱟᱵᱟ! ᱱᱚᱣᱟ ᱜᱷᱟᱨᱚᱸᱡᱽ ᱨᱮ, ᱱᱚᱣᱟ ᱜᱷᱟᱨᱚᱸᱡᱽ ᱨᱮ ᱟᱢ ᱞᱮᱠᱟᱱ ᱜᱤᱫᱟᱹᱨ ᱫᱚ ᱞᱟᱹᱠᱛᱤ ᱵᱟᱹᱧ ᱢᱚᱱᱮ ᱢᱮᱭᱟ᱾ ᱞᱟᱹᱠᱛᱤ ᱵᱟᱹᱧ ᱢᱚᱱᱮ ᱢᱮᱭᱟ᱾ ᱞᱟᱹᱠᱛᱤ ᱵᱟᱝ ᱢᱚᱱᱮ ᱠᱷᱟᱱ ᱚᱱᱚᱞ ᱪᱮᱛᱟᱱ ᱛᱤᱱᱟᱹᱜ ᱵᱟᱹᱲᱛᱤ ᱠᱚᱨᱮ ᱫᱚᱦᱲᱟ ᱛᱮ ᱛᱟᱢᱟ, ᱩᱱᱤ ᱜᱮ ᱤᱧᱟᱹᱜ ᱟᱨ ᱵᱟᱲᱟᱭ ᱠᱟᱜ ᱢᱮ, ᱵᱟᱲᱟᱭ ᱠᱟᱜ ᱢᱮ, ᱟᱞᱮ ᱫᱚᱞᱮ ᱵᱷᱤᱱᱟᱹ ᱜᱮᱭᱟ᱾ ᱱᱚᱣᱟ ᱜᱮ ᱤᱧᱟᱹᱜ ᱢᱩᱪᱟᱹᱫ ᱠᱟᱛᱷᱟ᱾ ᱢᱟᱨᱟ ᱵᱮᱴᱟ, ᱟᱢ ᱛᱮᱦᱮᱧᱮᱢ ᱫᱟᱞ ᱠᱤᱫᱤᱧᱟ ᱵᱮᱴᱟ, ᱟᱢ ᱛᱮᱦᱮᱧᱮᱢ ᱫᱟᱞ ᱠᱤᱫᱤᱧᱟ᱾ ᱟᱢ ᱟᱭᱳ ᱵᱚᱸᱜᱟ ᱛᱟᱞᱟ ᱛᱟᱭᱚᱢ ᱩᱞᱟᱹ ᱟᱡᱚ ᱜᱩᱜᱩ ᱜᱷᱚᱲᱟ ᱠᱟᱛᱮᱧ ᱦᱟᱨᱟ ᱵᱩᱨᱩ ᱠᱮᱫ ᱢᱮᱭᱟ᱾ ᱤᱧᱟᱹᱜ ᱟᱥ ᱵᱟᱝ ᱛᱟᱦᱮᱸ ᱞᱮᱱᱟ ᱵᱮᱴᱟ, ᱛᱮᱦᱮᱧ ᱱᱚᱝᱠᱟᱱ ᱠᱩᱲᱟᱹᱭᱮᱢ ᱥᱚᱝᱜᱮ ᱢᱮᱱᱛᱮ᱾ ᱢᱤᱨᱩ, ᱟᱢ ᱫᱚ ᱤᱧ ᱫᱟᱹᱭ ᱠᱟᱛᱮ ᱥᱮᱨᱢᱟ ᱥᱚᱨᱚᱜᱽᱯᱩᱨᱤ ᱨᱮ ᱥᱩᱠᱤᱭᱟ ᱜᱷᱟᱨᱚᱸᱡᱽ ᱮᱢ ᱵᱮᱱᱟᱣ ᱠᱮᱫᱟ ᱜᱳ᱾ ᱢᱟᱥᱮ, ᱢᱟᱥᱮ ᱥᱮᱨᱢᱟ ᱥᱚᱨᱚᱜᱽᱯᱩᱨᱤ ᱠᱷᱚᱱ ᱠᱚᱭᱚᱜ ᱢᱮ᱾ ᱟᱢ ᱨᱮᱱ ᱪᱷᱟᱛᱟ ᱫᱟᱨᱮ ᱡᱤᱛᱟᱹ ᱛᱤᱱᱟᱹᱜ ᱥᱩᱠ ᱨᱮ ᱢᱮᱱᱟᱭᱟ ᱜᱳ᱾ ᱥᱩᱠ ᱨᱮ ᱢᱮᱱᱟᱭᱟ᱾ ᱵᱟᱝ, ᱵᱟᱝ, ᱤᱧ ᱜᱮ ᱵᱚᱨᱚ ᱵᱚᱦᱚᱜ ᱛᱩᱢᱩᱫ ᱠᱟᱛᱮᱧ ᱛᱟᱦᱮᱱᱟ, ᱮᱱᱦᱚᱸ ᱱᱚᱣᱟ ᱥᱩᱞᱩᱠ ᱜᱷᱟᱨᱚᱸᱡᱽ ᱫᱚ ᱵᱟᱹᱧ ᱨᱟᱹᱯᱩᱫ ᱦᱚᱪᱚᱣᱟᱜᱼᱟ᱾ ᱟᱨ ᱚᱱᱚᱞ ᱵᱮᱴᱟ ᱡᱟᱦᱟᱸ ᱛᱤᱱᱟᱹᱜ ᱫᱤᱱ ᱵᱟᱹᱦᱩ ᱠᱤᱢᱤᱱ ᱵᱟᱹᱧ ᱟᱹᱜᱩᱣᱟᱭ ᱠᱟᱱ, ᱩᱱᱟᱹᱜ ᱫᱤᱱ, ᱩᱱᱟᱹᱜ ᱫᱤᱱ ᱱᱚᱣᱟ ᱜᱷᱟᱨᱚᱸᱡᱽ ᱫᱚ ᱴᱮᱠᱟᱣ ᱫᱟᱨᱟᱢ ᱛᱮᱜᱮ ᱦᱩᱭᱩᱜ ᱛᱤᱧᱟᱹ᱾ ᱴᱮᱠᱟᱣ ᱫᱟᱨᱟᱢ ᱛᱮᱜᱮ ᱦᱩᱭᱩᱜ ᱛᱤᱧᱟᱹ᱾ ᱵᱟᱡᱟᱨ ᱥᱟᱦᱟᱨ ᱨᱮ ᱛᱟᱦᱮᱸ ᱠᱟᱛᱮ ᱟᱹᱰᱤ ᱢᱚᱡᱽ ᱜᱮᱢ ᱧᱮᱞᱚᱜ ᱠᱟᱱᱟ᱾ ᱟᱢᱟᱜ ᱵᱚᱸᱜᱟ ᱢᱚᱦᱚᱱ ᱨᱩᱯ ᱨᱮᱱᱟᱜ ᱟᱦᱞᱟ ᱛᱮ ᱨᱮᱸᱜᱮᱡ ᱛᱮᱛᱟᱝ ᱜᱮ ᱵᱟᱝ ᱵᱩᱡᱷᱟᱹᱜ ᱠᱟᱱᱟ᱾ ᱫᱩᱞᱟᱹᱲ ᱨᱮᱫᱚ ᱫᱩᱠ ᱦᱚᱸ ᱢᱮᱱᱟᱜᱼᱟ᱾ ᱫᱩᱠ ᱦᱟᱨᱠᱮᱛ ᱥᱟᱦᱟᱣ ᱠᱟᱛᱮ ᱫᱩᱞᱟᱹᱲ ᱨᱮᱱᱟᱜ ᱢᱟᱨᱥᱟᱞ ᱟᱦᱞᱟ ᱜᱮ ᱟᱢᱟᱜ ᱤᱧᱟᱹᱜ ᱥᱟᱶᱛᱟ ᱛᱟᱞᱟᱨᱮ ᱡᱷᱟᱞᱠᱟᱜ ᱠᱟᱱᱟ᱾ ᱟᱨ ᱡᱷᱟᱞᱠᱟᱜᱼᱟ᱾ ᱠᱳᱨᱴ ᱢᱮᱨᱮᱡᱽ ᱠᱟᱜᱚᱡᱽ᱾ ᱱᱤᱛᱚᱜ ᱜᱮ ᱩᱠᱤᱞ ᱥᱟᱦᱮᱵ ᱤᱧ ᱯᱷᱳᱱᱟᱭ ᱠᱟᱱᱟ᱾ ᱦᱳᱭ, ᱢᱟ ᱛᱟᱦᱞᱮ᱾ ᱦᱮᱞᱳ, ᱩᱠᱤᱞ ᱥᱟᱦᱮᱵ᱾ ᱦᱮᱸ, ᱩᱥᱟᱹᱨᱟ ᱦᱮᱡ ᱜᱚᱫᱚᱜ ᱢᱮ ᱫᱮᱞᱟ᱾ ᱠᱳᱨᱴ ᱥᱟᱢᱟᱝ ᱨᱮᱜᱮ ᱦᱮᱱᱟᱜ ᱟᱠᱟᱫ ᱞᱤᱧᱟ᱾ ᱠᱳᱨᱴ ᱢᱮᱨᱮᱡᱽ ᱠᱟᱜᱚᱡᱽ ᱡᱤᱛᱠᱟᱹᱨ ᱞᱮᱱᱠᱷᱟᱱ ᱜᱮ ᱫᱩᱞᱟᱹᱲ ᱜᱮ ᱡᱤᱛᱠᱟᱹᱨᱚᱜᱼᱟ, ᱥᱟᱶᱛᱟ ᱟᱹᱨᱤ ᱫᱚ ᱵᱟᱝ᱾ ᱟᱨ ᱫᱩᱞᱟᱹᱲ ᱡᱤᱛᱠᱟᱹᱨ ᱞᱟᱹᱜᱤᱫ ᱛᱮᱜᱮ ᱛᱚ ᱱᱤᱛᱚᱜ ᱟᱞᱟᱝ ᱴᱷᱮᱱ ᱧᱩᱛᱩᱢᱟᱱ ᱩᱠᱤᱞ ᱥᱟᱦᱮᱵ ᱮ ᱦᱤᱡᱩᱜ ᱠᱟᱱᱟ᱾ ᱡᱚᱦᱟᱨ ᱜᱮ ᱩᱠᱤᱞ ᱥᱟᱦᱮᱵ, ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱮ ᱵᱟᱹᱵᱩ, ᱟᱵᱮᱱᱟᱜ ᱥᱟᱱᱟᱢ ᱠᱟᱜᱚᱡᱽ ᱯᱚᱛᱨᱚ ᱥᱟᱯᱲᱟᱣ ᱠᱟᱛᱮ ᱵᱮᱱ ᱟᱹᱜᱩ ᱠᱟᱫᱟ ᱛᱚ? ᱩᱠᱤᱞ ᱥᱟᱦᱮᱵ, ᱦᱮᱸ᱾ ᱟᱹᱞᱤᱧᱟᱜ ᱥᱟᱱᱟᱢ ᱠᱟᱜᱚᱡᱽ ᱯᱚᱛᱨᱚ ᱮᱠᱟᱞ ᱥᱟᱯᱲᱟᱣ ᱠᱟᱛᱮ ᱜᱮᱞᱤᱧ ᱟᱹᱜᱩ ᱠᱟᱫᱟ᱾ ᱟᱪᱪᱷᱟ, ᱟᱪᱪᱷᱟ᱾ ᱦᱮᱸ᱾ ᱟᱞᱮ ᱥᱚᱢᱟᱡᱽ ᱦᱚᱲ ᱵᱟᱝ ᱠᱚ ᱵᱷᱮᱜᱟᱨ ᱫᱟᱲᱮᱭᱟᱞᱮᱭᱟ ᱛᱚ? ᱟᱹᱞᱤᱧᱟᱜ ᱠᱩᱠᱢᱩ ᱥᱟᱹᱜᱩᱱᱚᱜᱼᱟ ᱛᱚ? ᱥᱟᱹᱜᱩᱱ ᱢᱟᱱᱮ? ᱤᱧ ᱫᱚ ᱧᱩᱛᱩᱢᱟᱱ ᱩᱠᱤᱞ ᱠᱟᱹᱱᱟᱹᱧ᱾ ᱟᱨᱮ, ᱱᱚᱝᱠᱟ ᱠᱟᱜᱚᱡᱽ ᱤᱧ ᱡᱩᱛ ᱵᱮᱱᱟ ᱵᱟᱝ, ᱟᱵᱮᱱᱟᱜ ᱥᱟᱶᱛᱟ ᱨᱮᱱ ᱦᱚᱲ ᱨᱤᱦᱟᱹᱭ ᱫᱚ ᱵᱟᱹᱱᱩᱜ ᱟᱠᱟᱫᱟ᱾ ᱵᱟᱝ, ᱟᱹᱰᱤ ᱡᱳᱨ ᱜᱮ ᱨᱮᱸᱜᱮᱡ ᱠᱤᱫᱤᱧᱟ᱾ ᱪᱚᱞᱚ ᱥᱮ ᱢᱟᱲᱟᱝ ᱫᱟᱠᱟ ᱵᱚᱱ ᱡᱚᱢ ᱟᱹᱜᱩ ᱞᱮᱜᱮ᱾ ᱵᱟᱝᱟ ᱯᱩᱡᱟ ᱢᱮᱰᱟᱢ, ᱤᱧᱟᱹᱜ ᱚᱠᱛᱚ ᱵᱟᱹᱱᱩᱜ ᱟᱠᱟᱫᱟ᱾ ᱤᱧ ᱛᱟᱺᱜᱤ ᱨᱮ ᱟᱭᱢᱟ ᱦᱚᱲ ᱢᱮᱱᱟᱜ ᱟᱠᱟᱫ ᱠᱚᱣᱟ᱾ ᱯᱩᱡᱟ, ᱫᱚᱢᱮ ᱡᱩᱫᱤ ᱨᱮᱸᱜᱮᱡ ᱠᱟᱜ ᱢᱮᱠᱷᱟᱱ, ᱚᱱᱮ ᱧᱮᱞᱚᱜ ᱠᱟᱱ ᱦᱳᱴᱮᱞ, ᱚᱸᱰᱮ ᱜᱮ ᱫᱟᱠᱟ ᱡᱚᱢ ᱦᱟᱛᱟᱲ ᱢᱮ᱾ ᱟᱨ ᱟᱹᱞᱤᱧ ᱠᱷᱟᱱ ᱫᱚ ᱟᱞᱟᱝᱟᱜ ᱥᱟᱱᱟᱢ ᱠᱟᱜᱚᱡᱽ ᱯᱚᱛᱨᱚ ᱥᱟᱯᱲᱟᱣ ᱠᱟᱛᱮ ᱞᱤᱧ ᱪᱟᱞᱟᱜ ᱠᱟᱱᱟ᱾ ᱟᱨ ᱟᱵᱮᱱ ᱠᱷᱟᱱ ᱫᱚ ᱩᱥᱟᱹᱨᱟ ᱠᱟᱜᱚᱡᱽ ᱯᱚᱛᱨᱚ ᱨᱮᱰᱤ ᱠᱟᱛᱮ ᱦᱤᱡᱩᱜ ᱵᱮᱱ, ᱦᱳᱭ ᱥᱮ? ᱦᱳᱭ᱾ ᱤᱧ ᱫᱚᱧ ᱪᱟᱞᱟᱜ ᱠᱟᱱᱟ᱾ ᱟᱨᱮ ᱜᱟᱛᱮ, ᱟᱢᱟᱜ ᱪᱚᱭᱮᱥ ᱵᱟᱝ ᱠᱚᱢᱟ᱾ ᱪᱚᱭᱮᱥ ᱢᱟᱱᱮ? ᱯᱩᱡᱟ ᱞᱮᱠᱟ ᱛᱤᱨᱞᱟᱹ ᱧᱟᱢ ᱫᱚ ᱥᱟᱦᱮᱵ ᱟᱹᱰᱤ ᱜᱮ ᱟᱱᱟᱴᱟ᱾ ᱛᱚᱵᱮ ᱠᱤ ᱯᱩᱡᱟ ᱫᱚ ᱟᱹᱰᱤ ᱡᱳᱨᱮ ᱯᱟᱹᱛᱭᱟᱹᱣ? ᱟᱨ ᱤᱧ ᱫᱚ ᱥᱚᱨᱠᱟᱨᱤ ᱩᱠᱤᱞ ᱜᱮᱭ ᱢᱚᱱᱮ ᱠᱟᱫᱤᱧᱟ᱾ ᱟᱨᱮ ᱯᱩᱡᱟ ᱤᱧ ᱥᱮᱫ ᱪᱟᱹᱠᱨᱤ ᱠᱟᱱ ᱫᱚ ᱮᱠᱟᱞ ᱜᱮ ᱵᱟᱭ ᱵᱩᱡᱽ ᱠᱟᱫᱟ᱾ ᱟᱨᱮ ᱥᱟᱦᱮᱵ, ᱦᱮᱸ᱾ ᱯᱩᱡᱟ ᱟᱹᱠᱷᱨᱤᱧ ᱠᱟᱛᱮ ᱟᱹᱰᱤ ᱩᱛᱟᱹᱨ ᱞᱟᱵᱷ ᱮᱢ ᱧᱟᱢᱟ᱾ ᱟᱢ ᱜᱮᱛᱚ ᱦᱩᱭᱩᱜ ᱜᱮ ᱫᱤᱯ ᱵᱟᱹᱵᱩ᱾ ᱛᱚᱵᱮ ᱠᱷᱟᱱ ᱟᱫᱚ ᱚᱠᱛᱚ ᱵᱟᱝ ᱵᱤᱞᱚᱢ ᱠᱟᱛᱮ ᱟᱥᱚᱞ ᱠᱟᱹᱢᱤ ᱞᱟᱝ ᱟᱬᱜᱚᱱᱟ᱾ ᱟᱭ ᱥᱟᱵ ᱢᱮ, ᱮᱰᱵᱷᱟᱱᱥ 50,000 ᱴᱟᱠᱟ᱾ 50,000 ᱴᱟᱠᱟ? ᱦᱳᱭ, ᱚᱠᱛᱚ ᱱᱟᱹᱯᱤᱛ ᱨᱮᱰᱤ ᱠᱟᱛᱮ ᱫᱚᱦᱚ ᱠᱟᱭ ᱢᱮ᱾ ᱚᱱᱟ ᱞᱟᱹᱜᱤᱫ ᱛᱮᱫᱚ ᱮᱠᱟᱞ ᱟᱞᱚᱢ ᱩᱭᱦᱟᱹᱨ ᱵᱷᱟᱵᱽᱱᱟᱜᱼᱟ᱾ ᱠᱷᱟᱹᱞᱤ ᱢᱤᱫ ᱫᱷᱟᱣ ᱯᱷᱳᱱ ᱢᱮ᱾ ᱛᱚᱵᱮ ᱠᱤ ᱢᱤᱫᱴᱟᱝ ᱠᱟᱛᱷᱟ᱾ ᱪᱮᱫ ᱠᱟᱛᱷᱟ? ᱟᱢᱟᱜ ᱤᱧᱟᱹᱜ ᱱᱚᱣᱟ ᱠᱟᱛᱷᱟ ᱯᱩᱡᱟ ᱡᱮᱢᱚᱱ ᱢᱤᱫ ᱩᱰᱤ ᱦᱚᱸ ᱟᱞᱚᱭ ᱵᱟᱲᱟᱭ ᱫᱟᱲᱮᱭᱟᱜ ᱢᱟ᱾ ᱚᱱᱟ ᱞᱟᱹᱜᱤᱫ ᱛᱮᱫᱚ ᱮᱠᱟᱞ ᱟᱞᱚᱢ ᱩᱭᱦᱟᱹᱨ ᱵᱷᱟᱵᱽᱱᱟᱜᱼᱟ᱾ ᱟᱞᱟᱝᱟᱜ ᱱᱚᱣᱟ ᱩᱠᱩ ᱠᱟᱛᱷᱟ ᱢᱤᱫ ᱩᱰᱤ ᱦᱚᱸ ᱵᱟᱭ ᱵᱩᱡᱷᱟᱹᱣ ᱫᱟᱲᱮᱭᱟᱜᱼᱟ᱾ ᱩᱰᱤ ᱵᱟᱭ ᱵᱩᱡᱷᱟᱹᱣ ᱫᱟᱲᱮᱭᱟᱜ ᱠᱷᱟᱱ ᱚᱠᱛᱚ ᱟᱫᱚ ᱵᱟᱞᱟᱝ ᱵᱤᱞᱚᱢᱟ᱾ ᱟᱞᱟᱝᱟᱜ ᱛᱟᱲᱟᱢ ᱰᱟᱦᱟᱨ ᱞᱟᱝ ᱢᱟᱞᱟ ᱢᱟᱱᱰᱤ ᱡᱤᱛᱠᱟᱹᱨ! ᱡᱤᱛᱠᱟᱹᱨ, ᱡᱤᱛᱠᱟᱹᱨ! ᱢᱟᱞᱟ ᱢᱟᱱᱰᱤ ᱡᱤᱛᱠᱟᱹᱨ! ᱡᱤᱛᱠᱟᱹᱨ, ᱡᱤᱛᱠᱟᱹᱨ! ᱢᱟᱞᱟ ᱢᱟᱱᱰᱤ ᱡᱤᱛᱠᱟᱹᱨ! ᱢᱟᱞᱟ ᱢᱟᱱᱰᱤ ᱡᱤᱛᱠᱟᱹᱨ! ᱢᱟᱞᱟ ᱢᱟᱱᱰᱤ ᱡᱤᱛᱠᱟᱹᱨ! ᱮ ᱫᱟᱫᱟ, ᱦᱮᱸ᱾ ᱤᱧ ᱫᱚ ᱤᱧ ᱦᱟᱱᱟ ᱠᱩᱞᱦᱤ ᱢᱩᱪᱟᱹᱫ ᱠᱷᱚᱱ ᱡᱤᱛᱠᱟᱹᱨ, ᱡᱤᱛᱠᱟᱹᱨ ᱠᱟᱛᱮ ᱜᱮ ᱚᱲᱟᱜ ᱫᱷᱟᱹᱨᱤᱡ ᱵᱚᱱ ᱥᱮᱴᱮᱨ ᱦᱮᱸ᱾ ᱟᱫᱚ ᱫᱟᱫᱟ, ᱦᱚᱲᱢᱚ ᱡᱤᱣᱤ ᱠᱚ ᱚᱠᱟ ᱞᱮᱠᱟ ᱪᱚᱞᱤᱧ ᱵᱩᱡᱽ ᱮᱫᱟ᱾ ᱦᱮᱸ᱾ ᱠᱟᱹᱴᱤᱡ ᱞᱤᱧ ᱵᱮᱥ ᱵᱟᱲᱟ ᱧᱚᱜᱚᱜᱼᱟ᱾ ᱭᱟ ᱪᱚᱯᱮ, ᱦᱤᱞᱤ ᱫᱟᱹᱭ ᱵᱚᱱ ᱯᱨᱚᱫᱷᱟᱱ ᱠᱮᱫᱮᱭᱟ᱾ ᱚᱱᱟ ᱟᱨᱚ ᱠᱤ ᱢᱮᱢᱮᱱ ᱞᱟᱜᱟ? ᱟᱨᱚ ᱦᱩᱵᱞᱟ ᱰᱩᱵᱞᱟ ᱧᱩᱭ ᱦᱩᱭᱩᱜᱼᱟ᱾ ᱱᱟᱭ ᱥᱟᱵ ᱢᱮ᱾ ᱮᱭ ᱵᱷᱚᱴᱮ, ᱦᱮᱸ? ᱪᱚᱯᱮ ᱮᱠᱫᱚᱢ ᱫᱚᱢᱮ ᱵᱩᱞ ᱟᱠᱟᱱᱟᱭ᱾ ᱦᱮᱸ᱾ ᱟᱵᱚᱨᱮᱱ ᱯᱟᱨᱴᱤ ᱨᱮᱱ ᱡᱩᱣᱟᱹᱱ ᱠᱚᱲᱟ ᱠᱚ, ᱟᱢᱟᱜ ᱫᱟᱭᱤᱛᱛᱚ ᱛᱟᱦᱮᱱ ᱠᱟᱱᱟ᱾ ᱦᱮᱸ᱾ ᱜᱤᱫᱟᱹᱨ ᱥᱟᱢᱴᱟᱣ ᱠᱚᱢ᱾ ᱫᱩ ᱥᱮᱫ ᱨᱮ ᱛᱟᱨᱟ ᱵᱤᱨᱮ ᱵᱩᱞ ᱜᱷᱚᱞᱴᱟ ᱢᱮᱱᱟᱜ ᱠᱚᱣᱟ᱾ ᱟᱢᱟᱜ ᱮᱠᱫᱚᱢ ᱫᱟᱭᱤᱛᱛᱚ᱾ ᱮᱭ ᱪᱚᱯᱮ, ᱟᱢ ᱦᱚᱸ ᱜᱚᱲᱚᱣᱟᱭ ᱢᱮ ᱠᱤᱱᱛᱩ᱾ ᱦᱮᱸ, ᱫᱳ᱾ ᱢᱟᱞᱟ ᱢᱟᱱᱰᱤ ᱡᱤᱛᱠᱟᱹᱨ, ᱡᱤᱛᱠᱟᱹᱨ᱾ ᱮᱭ ᱵᱷᱟᱱᱰᱚ, ᱜᱚᱴᱟ ᱠᱩᱞᱦᱤᱢ ᱡᱤᱛᱠᱟᱹᱨ ᱯᱩᱨᱟᱹᱣ ᱠᱮᱫ ᱵᱟᱝ, ᱟᱨ ᱱᱚᱣᱟ ᱚᱲᱟᱜ ᱨᱮᱦᱚᱸᱢ ᱡᱤᱛᱠᱟᱹᱨᱮᱫ ᱜᱮᱭᱟ? ᱦᱤᱞᱤ ᱫᱟᱹᱭ, ᱟᱢᱟᱜ ᱦᱚᱴᱚᱜ ᱨᱮ ᱡᱤᱛᱠᱟᱹᱨ ᱢᱟᱞᱟ ᱛᱟᱦᱮᱱ ᱵᱷᱳᱨ ᱤᱧ ᱫᱩᱧ ᱡᱤᱛᱠᱟᱹᱨ ᱜᱮᱭᱟ᱾ ᱪᱮᱫᱟᱜ ᱥᱮ ᱟᱭᱢᱟ ᱦᱚᱲ ᱥᱟᱶᱛᱮ ᱤᱧᱟᱹᱜ ᱪᱮᱞᱮᱧᱡᱽ ᱛᱟᱦᱮᱸ ᱠᱟᱱᱟ, ᱟᱢᱤᱧ ᱯᱨᱚᱫᱷᱟᱱ ᱢᱮᱭᱟ ᱢᱮᱱᱛᱮ᱾ ᱟᱢᱟᱜ ᱠᱟᱨᱫᱷᱟᱹᱱᱤ ᱛᱮᱜᱮ ᱛᱚ ᱤᱧ ᱫᱚ ᱯᱨᱚᱫᱷᱟᱱ᱾ ᱟᱢ ᱵᱟᱢ ᱛᱟᱦᱮᱱ ᱠᱷᱟᱱ ᱱᱚᱣᱟ ᱤᱧᱟᱹᱜ ᱟᱥᱟ ᱠᱩᱠᱢᱩ ᱟᱫᱷᱟ ᱧᱤᱫᱟᱹ ᱨᱮᱜᱮ ᱮᱲᱮ᱾ ᱮᱲᱮ ᱫᱚ ᱵᱟᱝ ᱦᱤᱞᱤ ᱫᱟᱹᱭ, ᱟᱢᱟᱜ ᱟᱥᱟ ᱯᱩᱨᱟᱹᱣ ᱞᱟᱹᱜᱤᱫ ᱛᱮ ᱵᱷᱟᱱᱰᱚ ᱢᱮᱱᱟᱜ ᱟᱠᱟᱫᱮᱭᱟ᱾ ᱟᱢᱟᱜ ᱟᱥᱟ ᱠᱩᱠᱢᱩ ᱯᱩᱨᱟᱹᱣ ᱮᱱᱟ, ᱛᱟᱲᱟᱢ ᱰᱟᱦᱟᱨ ᱦᱚᱸ ᱢᱟᱨᱥᱟᱞ ᱥᱟᱹᱨᱤᱭᱮᱱᱟ᱾ ᱚᱱᱟ ᱢᱟᱨᱥᱟᱞ ᱨᱮᱭᱟᱜ ᱵᱟᱦᱟ ᱵᱟᱜᱟᱱ ᱨᱮ ᱤᱧ ᱫᱚ ᱥᱟᱲ ᱵᱟᱦᱟ, ᱟᱢ ᱫᱚ ᱵᱟᱦᱟ᱾ ᱟᱨ ᱵᱷᱟᱶᱟᱨ ᱫᱚ ᱵᱟᱦᱟ ᱨᱮ ᱨᱟᱥᱟ ᱪᱮᱯᱮᱡ ᱞᱟᱹᱜᱤᱫ ᱠᱚ ᱟᱵᱚᱜᱼᱟ᱾ ᱮᱭ ᱦᱤᱞᱤ ᱫᱟᱹᱭ, ᱦᱮᱸ? ᱛᱮᱦᱮᱧ ᱫᱚ ᱟᱹᱛ ᱢᱮᱱᱟᱜ ᱟᱠᱟᱫᱟ᱾ ᱦᱮᱸ᱾ ᱠᱷᱟᱹᱞᱤ ᱢᱟᱹᱞᱤ ᱛᱮ ᱢᱤᱫᱴᱟᱝ ᱟᱢ ᱴᱷᱮᱱ ᱢᱤᱫ ᱫᱷᱟᱣ᱾ ᱮᱭ, ᱮᱭ ᱵᱷᱟᱱᱰᱚ, ᱱᱚᱣᱟ ᱫᱚ ᱪᱮᱫ ᱮᱢ ᱪᱤᱠᱟᱹ ᱞᱟᱹᱜᱤᱫᱚᱜ ᱠᱟᱱᱟ? ᱟᱢ ᱫᱚ ᱫᱟᱭ ᱦᱮᱡ ᱮᱢᱟᱱᱚᱜᱼᱟ᱾ ᱟᱢᱟᱜ ᱤᱧᱟᱹᱜ ᱨᱤᱦᱟᱹᱭ ᱫᱚ ᱵᱟᱹᱱᱩᱜ᱾ ᱨᱤᱦᱟᱹᱭ ᱫᱚ ᱢᱮᱱᱟᱜ ᱜᱮ ᱦᱤᱞᱤ ᱦᱤᱫᱟᱹᱭ, ᱤᱧ ᱫᱟᱫᱟ ᱱᱚᱰᱮ ᱦᱤᱡᱩᱜ ᱨᱮᱱᱟᱜ ᱫᱟᱲᱮ ᱵᱟᱹᱱᱩᱜ ᱟᱠᱟᱫ ᱛᱟᱭᱟ᱾ ᱩᱱᱤ ᱫᱚ ᱟᱢᱟᱜ ᱯᱨᱚᱫᱷᱟᱱ ᱨᱟᱹᱥᱠᱟᱹ ᱛᱮ 750 ᱢᱮᱱ ᱧᱩ ᱠᱟᱫᱟ᱾ ᱟᱨ ᱞᱚᱠᱷᱨᱟ ᱢᱟᱨᱟᱝᱵᱟ ᱛᱟᱠᱚ ᱚᱲᱟᱜ ᱨᱮ ᱡᱟᱹᱯᱤᱫ ᱠᱟᱛᱮ ᱠᱩᱠᱢᱩᱭ ᱧᱮᱞ ᱮᱫᱟ᱾ ᱟᱢᱟᱜ ᱛᱟᱲᱟᱢ ᱰᱟᱦᱟᱨ ᱢᱟᱨᱥᱟᱞ ᱮᱱᱟ, ᱟᱥᱟ ᱠᱩᱠᱢᱩ ᱯᱩᱨᱟᱹᱣ ᱮᱱᱟ᱾ ᱟᱨ ᱚᱱᱟ ᱵᱟᱹᱴᱤ ᱫᱚᱦᱚ ᱨᱮᱱᱟᱜ ᱴᱟᱠᱟ ᱟᱢᱟᱜ ᱛᱤ ᱛᱮ ᱞᱮᱠᱷᱟ᱾ ᱥᱩᱢᱩᱝ ᱫᱚ ᱵᱟᱝ ᱵᱷᱟᱱᱰᱚ᱾ ᱯᱟᱨᱴᱤ ᱠᱷᱚᱱᱟᱜ ᱡᱟᱦᱟᱸ ᱛᱤᱱᱟᱹᱜ ᱴᱟᱠᱟ ᱦᱤᱡᱩᱜᱼᱟ, ᱤᱧᱟᱹᱜ ᱠᱚᱞᱚᱢ ᱰᱚᱜᱽ ᱨᱮ ᱤᱧᱟᱹᱜ ᱢᱤᱫᱴᱟᱝ ᱥᱳᱭ ᱨᱮᱭᱟᱜ ᱜᱚᱱᱚᱝ᱾ ᱞᱮᱠᱷᱟ ᱛᱮ ᱵᱟᱝ ᱪᱟᱵᱟᱜᱼᱟ᱾ ᱪᱟᱵᱟ ᱵᱟᱝ ᱜᱮ ᱵᱷᱟᱱᱰᱚ᱾ ᱤᱧᱟᱹᱜ ᱥᱳᱭ ᱵᱟᱝᱠᱷᱟᱱ ᱚᱯᱷᱤᱥ ᱨᱮ ᱠᱳᱨᱴ ᱨᱮ ᱠᱟᱜᱚᱡᱽ ᱵᱟᱝ ᱦᱟᱛᱟᱜᱼᱟ᱾ ᱟᱨ ᱩᱱᱠᱩ ᱟᱛᱳ ᱴᱚᱞᱟ ᱨᱮ ᱞᱮᱞᱦᱟ ᱥᱟᱱᱛᱟᱲ ᱤᱧᱟᱹᱜ ᱢᱤᱫᱴᱟᱝ ᱥᱳᱭ ᱞᱟᱹᱜᱤᱫ ᱢᱚᱴᱚᱡ ᱢᱚᱴᱚᱡ ᱠᱚ᱾ ᱟᱢᱟᱜ ᱤᱧᱟᱹᱜ ᱠᱟᱛᱷᱟ ᱛᱮᱠᱚ ᱫᱩᱲᱩᱵ ᱛᱤᱸᱜᱩᱱᱟ, ᱟᱢᱟᱜ ᱤᱧᱟᱹᱜ ᱠᱟᱛᱷᱟ ᱠᱚ ᱢᱟᱱᱟᱣ ᱵᱟᱛᱟᱣᱟ᱾ ᱟᱨ ᱛᱮᱦᱮᱧ ᱠᱷᱚᱱᱟᱜ ᱜᱮ ᱦᱤᱞᱤ ᱫᱟᱹᱭ, ᱥᱟᱱᱟᱢ ᱠᱟᱹᱢᱤ ᱯᱟᱨᱴᱤ ᱛᱟᱞᱟ ᱛᱮᱜᱮ ᱦᱩᱭᱩᱜᱼᱟ, ᱦᱤᱞᱤ ᱫᱟᱹᱭ, ᱯᱟᱨᱴᱤ ᱛᱟᱞᱟ ᱛᱮᱜᱮ ᱦᱩᱭᱩᱜᱼᱟ᱾ ᱟᱵᱤᱱᱟᱜ ᱠᱟᱛᱷᱟ ᱟᱸᱡᱚᱢ ᱠᱟᱛᱮ ᱦᱟᱱᱟᱴᱟᱜ ᱚᱲᱟᱜ ᱨᱮ ᱵᱟᱹᱧ ᱛᱟᱦᱮᱸ ᱫᱟᱲᱮᱭᱟᱫᱟ᱾ ᱮᱭᱟ, ᱯᱟᱨᱴᱤ ᱛᱟᱞᱟᱛᱮ ᱥᱟᱱᱟᱢ ᱠᱟᱹᱢᱤ ᱦᱩᱭᱩᱜ ᱠᱟᱱ ᱠᱷᱟᱱ ᱛᱮᱦᱮᱧ ᱪᱮᱫᱟᱜ ᱥᱟᱱᱛᱟᱲ ᱦᱚᱯᱚᱱ ᱫᱷᱚᱨᱚᱢ ᱠᱷᱟᱹᱛᱤᱨ ᱠᱚ ᱨᱟᱯᱟᱪᱟᱜᱚᱜ ᱠᱟᱱᱟ? ᱯᱟᱨᱴᱤ ᱯᱟᱨᱴᱤ ᱠᱟᱛᱮ ᱫᱷᱚᱨᱚᱢ ᱪᱷᱟᱹᱴᱭᱟᱹᱨ ᱯᱮ, ᱯᱟᱨᱴᱤ ᱯᱟᱨᱴᱤ ᱠᱟᱛᱮ ᱯᱮ ᱫᱚᱱ ᱜᱩᱡᱩᱜ ᱠᱟᱱᱟ, ᱯᱟᱨᱴᱤ ᱠᱟᱛᱮ ᱥᱟᱱᱛᱟᱲ ᱦᱚᱯᱚᱱ ᱞᱟᱹᱜᱤᱫ ᱪᱮᱫ ᱯᱮ ᱪᱤᱠᱟᱹ ᱟᱠᱟᱫᱟ? ᱪᱤᱠᱟᱹ ᱫᱚ ᱢᱮᱱᱛᱮ, ᱭᱟ, ᱯᱟᱨᱴᱤ ᱯᱨᱳᱜᱨᱟᱢ ᱨᱮ ᱥᱟᱱᱟᱢ ᱥᱟᱱᱛᱟᱲ ᱦᱚᱦᱚ ᱠᱟᱛᱮ ᱛᱩᱢᱫᱟᱜ ᱴᱟᱢᱟᱠ ᱛᱮᱞᱮ ᱮᱱᱮᱡ ᱥᱮᱨᱮᱧ ᱦᱚᱪᱚ ᱯᱮᱭᱟ᱾ ᱡᱟᱣᱜᱮ ᱜᱮ ᱟᱹᱫᱤᱵᱟᱹᱥᱤ ᱥᱟᱱᱛᱟᱲᱟᱜ ᱞᱟᱠᱪᱟᱨ ᱤᱭᱟᱹ ᱫᱚ ᱵᱟᱝ, ᱟᱹᱪᱩᱨ ᱪᱟᱵᱟ ᱩᱛᱟᱹᱨᱚᱜᱼᱟ᱾ ᱯᱟᱨᱴᱤ ᱨᱮᱱᱟᱜ ᱢᱤᱪᱷᱤᱞ ᱢᱤᱪᱷᱤᱞ ᱨᱮ ᱟᱵᱚ ᱥᱟᱱᱛᱟᱲ ᱛᱤᱨᱞᱟᱹ ᱜᱮ ᱞᱟᱦᱟᱨᱮ ᱡᱷᱟᱱᱰᱟ ᱠᱚ ᱜᱚᱜ ᱮᱫᱟ᱾ ᱮᱴᱟᱜ ᱡᱟᱹᱛ ᱨᱮ ᱛᱤᱨᱞᱟᱹ ᱛᱚ ᱡᱷᱟᱱᱰᱟ ᱵᱟᱠᱚ ᱜᱚᱜ ᱮᱫᱟ᱾ ᱯᱟᱨᱴᱤ ᱨᱮᱱᱟᱜ ᱯᱨᱳᱜᱨᱟᱢ ᱨᱮ ᱟᱵᱚ ᱥᱟᱱᱛᱟᱲ ᱛᱤᱨᱞᱟᱹ ᱜᱮ ᱞᱟᱦᱟᱨᱮ ᱞᱚᱫᱚᱵ ᱞᱚᱫᱚᱵ ᱠᱚ ᱮᱱᱮᱡ ᱥᱮᱨᱮᱧ ᱮᱫᱟ᱾ ᱚᱱᱟ ᱧᱮᱞᱛᱮ ᱮᱴᱟᱜ ᱡᱟᱹᱛ ᱠᱚ ᱦᱩᱭᱮᱫᱟ, ᱚᱱᱛᱮ ᱠᱷᱟᱨᱪᱟ ᱠᱚ ᱨᱤᱠᱟᱹᱭᱮᱫᱟ᱾ ᱱᱚᱝᱠᱟ ᱠᱟᱛᱮ ᱥᱟᱱᱟᱢᱟᱜ ᱪᱟᱵᱟ ᱩᱛᱟᱹᱨᱚᱜᱼᱟ᱾ ᱚᱱᱚᱞ! ᱯᱟᱨᱴᱤ ᱛᱟᱞᱟᱛᱮ ᱡᱟᱦᱟᱸ ᱦᱩᱭᱩᱜ ᱠᱟᱱᱟ, ᱚᱱᱟ ᱫᱚ ᱡᱚᱛᱷᱟᱛ ᱜᱮ ᱦᱩᱭᱩᱜ ᱠᱟᱱᱟ᱾ ᱵᱟᱝ, ᱦᱤᱞᱤ ᱫᱚ ᱵᱟᱝ, ᱡᱚᱛᱷᱟᱛ ᱫᱚ ᱵᱟᱝ, ᱱᱚᱣᱟ ᱫᱚ ᱟᱹᱰᱤ ᱵᱟᱹᱲᱤᱡ ᱜᱮ ᱦᱩᱭᱩᱜ ᱠᱟᱱᱟ᱾ ᱚᱱᱚᱞ! ᱯᱟᱨᱴᱤ ᱛᱟᱞᱟᱛᱮ ᱡᱟᱦᱟᱸ ᱦᱩᱭᱩᱜ ᱠᱟᱱᱟ, ᱚᱱᱟ ᱫᱚ ᱡᱚᱛᱷᱟᱛᱟᱜ ᱜᱮ ᱦᱩᱭᱩᱜ ᱠᱟᱱᱟ᱾ ᱵᱟᱲᱟᱭ ᱠᱟᱜ ᱢᱮ, ᱤᱧ ᱫᱚ ᱯᱚᱧᱪᱟᱭᱮᱛ ᱥᱚᱢᱤᱛᱤ ᱨᱮᱱ ᱡᱤᱛᱠᱟᱹᱨ ᱢᱮᱢᱵᱟᱨ ᱠᱟᱹᱱᱟᱹᱧ᱾ ᱟᱨ ᱱᱚᱣᱟ ᱴᱚᱴᱷᱟ ᱨᱮᱱ ᱡᱚᱛᱷᱟᱛ ᱡᱚᱛᱷᱟᱛ ᱵᱤᱪᱟᱹᱨ ᱠᱟᱱ ᱠᱷᱟᱱᱮᱢ, ᱛᱮᱦᱮᱧ ᱪᱮᱫᱟᱜ ᱥᱟᱱᱛᱟᱲᱟᱜ ᱵᱤᱪᱟᱹᱨ ᱟᱪᱟᱨ ᱛᱷᱟᱱᱟ ᱨᱮ, ᱠᱳᱨᱴ ᱨᱮ ᱦᱩᱭᱩᱜ ᱠᱟᱱᱟ, ᱡᱚᱛᱷᱟᱛ ᱵᱤᱪᱟᱹᱨ ᱮᱢ ᱩᱫᱩᱜᱚᱜ ᱠᱟᱱᱟ, ᱦᱮᱸ? ᱟᱵᱚ ᱥᱟᱱᱛᱟᱲ ᱮᱴᱟᱜ ᱡᱟᱹᱛ ᱠᱚ ᱵᱟᱯᱞᱟᱭᱮᱫ ᱠᱚᱣᱟ, ᱩᱱᱠᱩ ᱡᱟᱦᱟᱱᱟᱜ ᱯᱮ ᱪᱤᱠᱟᱹ ᱫᱟᱲᱮᱭᱟᱜ ᱠᱟᱱᱟ? ᱭᱟ, ᱡᱟᱦᱟᱸᱭ ᱥᱟᱱᱛᱟᱲ ᱮᱴᱟᱜ ᱡᱟᱹᱛ ᱠᱚ ᱵᱟᱯᱞᱟᱭᱮᱫ ᱠᱚᱣᱟ, ᱩᱱᱠᱩ ᱫᱚ ᱡᱚᱢ ᱜᱟᱛᱮ ᱛᱟᱞᱟᱛᱮ᱾ ᱥᱟᱶᱛᱟ ᱟᱹᱨᱤ ᱞᱮᱠᱟᱛᱮ ᱥᱟᱱᱛᱟᱲ ᱡᱟᱹᱛ ᱨᱮ ᱟᱨ ᱡᱚᱢ ᱪᱮᱛᱟᱱ ᱛᱮ ᱩᱪᱟᱹᱲ ᱠᱟᱛᱮ ᱥᱟᱱᱟᱢ ᱥᱟᱱᱛᱟᱲ ᱠᱷᱟᱹᱭ ᱠᱚ ᱧᱟᱢᱟ, ᱥᱟᱱᱟᱢ ᱥᱟᱱᱛᱟᱲ ᱮᱴᱟᱜ ᱡᱟᱹᱛ ᱠᱚ ᱵᱟᱯᱞᱟ ᱠᱚᱣᱟ, ᱡᱟᱹᱛ ᱯᱟᱹᱨᱤᱥ ᱵᱷᱮᱜᱟᱨ ᱧᱟᱢᱟ, ᱟᱨ ᱟᱹᱫᱤᱵᱟᱹᱥᱤ ᱥᱟᱱᱛᱟᱲ ᱠᱷᱚᱱᱟᱜ ᱨᱤᱦᱟᱹᱭ ᱫᱚ ᱵᱟᱹᱱᱩᱜᱼᱟ᱾ ᱤᱧᱟᱹᱜ ᱯᱟᱨᱴᱤ ᱛᱟᱞᱟᱛᱮ ᱟᱹᱫᱤᱵᱟᱹᱥᱤ ᱥᱟᱱᱛᱟᱲ ᱦᱚᱯᱚᱱᱟᱜ ᱟᱭᱢᱟ ᱠᱟᱹᱢᱤ ᱥᱚᱞᱦᱮ ᱠᱟᱱᱟ᱾ ᱥᱚᱞᱦᱮ ᱠᱟᱱ ᱠᱷᱟᱱ ᱛᱮᱦᱮᱧ ᱪᱮᱫᱟᱜ ᱡᱟᱹᱛ ᱫᱷᱚᱨᱢᱚ ᱞᱟᱹᱜᱤᱫ ᱵᱟᱝ ᱯᱮ ᱨᱚᱲ ᱮᱫᱟ? ᱟᱵᱚ ᱥᱟᱱᱛᱟᱲ ᱛᱤᱨᱞᱟᱹ ᱞᱩᱜᱽᱲᱤ ᱵᱷᱟᱸᱫᱩᱲ ᱠᱟᱛᱮ ᱪᱷᱟᱹᱛᱤᱠ ᱠᱚ ᱵᱮᱡᱮᱫ ᱠᱚᱣᱟ᱾ ᱱᱚᱛᱮ ᱟᱡᱚᱫᱤᱭᱟᱹ ᱵᱩᱨᱩ ᱪᱮᱛᱟᱱ ᱨᱮ ᱴᱷᱩᱲᱜᱟᱹ ᱯᱨᱚᱠᱚᱞᱯᱚ ᱵᱮᱱᱟᱣ ᱞᱟᱹᱜᱤᱫ ᱟᱹᱫᱤᱵᱟᱹᱥᱤ ᱥᱟᱱᱛᱟᱲ ᱦᱚᱯᱚᱱ ᱦᱟᱥᱟ ᱡᱟᱭᱜᱟ ᱠᱷᱚᱱ ᱟᱹᱫᱤᱵᱟᱹᱥᱤ ᱥᱟᱱᱛᱟᱲ ᱦᱚᱯᱚᱱ ᱠᱚ ᱞᱟᱜᱟᱭᱮᱫ ᱠᱚᱣᱟ᱾ ᱱᱚᱛᱮ ᱫᱮᱣ ᱪᱟᱯᱟ ᱪᱟᱝ ᱨᱮ ᱠᱚᱭᱞᱟ ᱠᱷᱟᱫᱟᱱ ᱵᱮᱱᱟᱣ ᱞᱟᱹᱜᱤᱫ ᱚᱸᱰᱮ ᱠᱷᱚᱱ ᱦᱚᱸ ᱟᱵᱚ ᱟᱹᱫᱤᱵᱟᱹᱥᱤ ᱥᱟᱱᱛᱟᱲ ᱦᱚᱯᱚᱱ ᱠᱚ ᱞᱟᱜᱟᱭᱮᱫ ᱠᱚᱣᱟ᱾ ᱟᱵᱚ ᱥᱟᱱᱛᱟᱲ ᱨᱮᱱ ᱛᱚ ᱟᱭᱢᱟ MLA, MP ᱢᱮᱱᱟᱜ ᱠᱚᱣᱟ, ᱵᱤᱫᱷᱟᱱ ᱥᱚᱵᱷᱟ ᱨᱮ ᱥᱮ ᱥᱚᱝᱥᱚᱫ ᱨᱮ, ᱥᱚᱨᱠᱟᱨ ᱵᱤᱨᱩᱫᱽ ᱨᱮ ᱪᱮᱫᱟᱜ ᱵᱟᱝ ᱠᱚ ᱨᱚᱲ ᱮᱫᱟ? ᱟᱨ ᱱᱚᱛᱮ ᱢᱟᱨᱟᱝ ᱥᱚᱨᱠᱟᱨ UCC ᱟᱹᱱ ᱟᱹᱨᱤ ᱞᱟᱹᱜᱩ ᱨᱮᱱᱟᱜ ᱮ ᱨᱤᱠᱟᱹᱭᱮᱫᱟ᱾ UCC ᱟᱹᱱ ᱟᱹᱨᱤ ᱞᱟᱹᱜᱩ ᱞᱮᱱᱠᱷᱟᱱ ᱵᱷᱟᱨᱚᱛ ᱫᱤᱥᱚᱢ ᱛᱟᱞᱟ ᱨᱮ ᱥᱟᱱᱛᱟᱲ ᱡᱟᱹᱛ ᱢᱮᱱᱛᱮ ᱩᱯᱨᱩᱢ ᱵᱟᱝ ᱛᱟᱦᱮᱱᱟ᱾ ᱟᱨ ᱯᱟᱨᱴᱤ ᱨᱮᱱᱟᱜ ᱮᱞᱟᱝ ᱛᱮ ᱢᱟᱹᱱᱢᱤ ᱵᱟᱵᱚᱱ ᱡᱩᱢᱤᱫᱚᱜ ᱠᱟᱱᱛᱮ ᱯᱚᱨᱮᱥᱱᱟᱛᱷ ᱢᱟᱨᱟᱝ ᱵᱩᱨᱩ ᱡᱩᱜᱽ ᱡᱟᱦᱮᱨ ᱛᱷᱟᱱ ᱪᱷᱟᱹᱛᱤᱠ ᱠᱚᱠᱚ ᱨᱮᱡ ᱵᱚᱱᱟ᱾ ᱟᱨ ᱱᱚᱛᱮ ᱞᱩᱜᱩ ᱟᱭᱳ ᱞᱩᱜᱩ ᱵᱟᱵᱟ ᱫᱷᱚᱨᱚᱢ ᱜᱟᱲ ᱨᱮ ᱯᱟᱣᱟᱨ ᱯᱞᱟᱱᱴ ᱵᱮᱱᱟᱣ ᱞᱟᱹᱜᱤᱫ ᱚᱸᱰᱮ ᱦᱚᱸ ᱪᱷᱟᱹᱛᱤᱠ ᱠᱚᱠᱚ ᱨᱮᱡ ᱵᱚᱱᱟ᱾ ᱱᱚᱛᱮ ᱨᱳᱰ ᱪᱚᱱᱫᱨᱚᱠᱳᱱᱟ ᱦᱩᱞ ᱢᱟᱦᱟ ᱢᱟᱱᱟᱣ ᱵᱟᱛᱟᱣ ᱚᱠᱛᱮ ᱟᱨ ᱥᱟᱨᱡᱚᱢ ᱜᱤᱨᱟᱹ ᱥᱮᱱ ᱚᱠᱛᱮ ᱟᱹᱫᱤᱵᱟᱹᱥᱤ ᱥᱟᱱᱛᱟᱲ ᱦᱚᱯᱚᱱ ᱨᱳᱰ ᱨᱮᱠᱚ ᱛᱮᱧ ᱜᱮᱡ ᱜᱚᱫ ᱠᱚᱣᱟ᱾ MLA, MP ᱪᱮᱫᱟᱜ ᱵᱟᱝ ᱠᱚ ᱨᱚᱲ ᱮᱫᱟ? ᱪᱮᱫᱟᱜ ᱠᱚ ᱛᱷᱤᱨ ᱟᱠᱟᱱᱟ? ᱟᱨ ᱱᱚᱛᱮ ᱯᱚᱥᱪᱤᱢ ᱢᱮᱫᱤᱱᱤᱯᱩᱨ ᱨᱮ ᱚᱞ ᱪᱤᱠᱤ ᱯᱳᱥᱴᱟᱨ ᱪᱷᱟᱹᱛᱤᱠ ᱠᱚ ᱢᱩᱪᱷᱟᱹᱣ ᱞᱮᱫ ᱛᱮ ᱥᱚᱵᱚᱝ ᱢᱩᱞᱩᱠ ᱨᱮᱱ ᱢᱤᱴᱷᱩ ᱢᱩᱨᱢᱩ ᱫᱚ ᱥᱟᱱᱟᱢ ᱥᱟᱱᱛᱟᱲ ᱛᱮ ᱡᱟᱜᱮ ᱞᱮᱱᱟ᱾ ᱢᱮᱱᱠᱷᱟᱱ ᱵᱤᱱᱟᱹ ᱠᱟᱹᱭᱛᱮ ᱯᱨᱚᱥᱟᱥᱚᱱ ᱨᱮᱱ ᱦᱚᱲ ᱢᱤᱴᱷᱩᱱ ᱢᱩᱨᱢᱩ ᱫᱚᱠᱚ ᱮᱨᱮᱥᱴ ᱠᱮᱫᱮᱭᱟ᱾ ᱱᱚᱝᱠᱟ ᱠᱟᱛᱮ ᱥᱟᱱᱟᱢ ᱢᱟᱹᱡᱷᱤ ᱠᱚ ᱵᱚᱛᱚᱨᱚᱜ ᱠᱟᱱᱟ, ᱵᱷᱟᱨᱚᱛ ᱯᱟᱨᱜᱟᱱᱟ ᱢᱚᱦᱚᱞ ᱱᱤᱥᱩᱱ ᱪᱟᱵᱟᱜᱼᱟ ᱟᱨ ᱟᱹᱫᱤᱵᱟᱹᱥᱤ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ᱾ ᱯᱟᱨᱴᱤ ᱫᱚ ᱦᱩᱭᱩᱜ ᱠᱟᱱᱟ ᱢᱟᱹᱱᱢᱤᱭᱟᱜ ᱵᱷᱟᱹᱞᱟᱹᱭ᱾ ᱵᱷᱟᱹᱞᱟᱹᱭ ᱠᱟᱱ ᱛᱮᱦᱮᱧ ᱪᱮᱫᱟᱜ ᱥᱩᱞᱩᱠ ᱜᱷᱟᱣ ᱨᱮ ᱥᱮᱸᱜᱮᱞ ᱵᱮᱱ ᱫᱷᱚᱨᱟᱣᱟᱜ ᱠᱟᱱᱟ? ᱦᱮᱸ, ᱫᱟᱫᱟ ᱠᱟᱲᱟ ᱥᱟᱡᱟᱣ ᱠᱟᱛᱮ ᱫᱩᱞᱟᱹᱲ ᱨᱮᱱᱟᱜ ᱵᱮᱱ ᱢᱤᱴᱤᱝ ᱢᱤᱪᱷᱤᱞ ᱫᱟ ᱵᱟᱝ ᱥᱮ? ᱵᱟᱝ, ᱵᱟᱝ, ᱱᱚᱣᱟ ᱠᱟᱛᱷᱟ ᱫᱚ ᱫᱟᱫᱟ ᱴᱷᱮᱱ ᱞᱟᱹᱭ ᱥᱚᱫᱚᱨ ᱛᱮᱜᱤᱧ ᱞᱟᱹᱭ ᱥᱚᱫᱚᱨ ᱜᱮᱭᱟᱹᱧ᱾ ᱮᱭ, ᱮᱭ, ᱱᱚᱣᱟ ᱫᱚ ᱛᱤᱥ ᱵᱚᱱ ᱫᱟᱲᱮᱭᱟᱜᱼᱟ? ᱮᱭ, ᱥᱮᱸᱜᱮᱞ ᱪᱮᱛᱟᱱ ᱨᱮ ᱡᱟᱸᱜᱟᱢ ᱠᱷᱚᱲ ᱞᱮᱠᱷᱟᱱ ᱜᱚᱴᱟ ᱦᱚᱲᱢᱚ ᱢᱟᱥᱟᱞ ᱛᱟᱢᱟ᱾ ᱩᱯᱟᱹᱭ ᱫᱚ ᱵᱟᱹᱱᱩᱜᱼᱟ᱾ ᱦᱤᱞᱫᱟᱹᱭ, ᱟᱢ ᱡᱟᱦᱟᱸᱢ ᱠᱟᱹᱢᱤ ᱞᱟᱹᱜᱤᱫᱚᱜ ᱠᱟᱱᱟ, ᱱᱚᱣᱟ ᱫᱚ ᱱᱟᱯᱟᱭ ᱠᱟᱹᱢᱤ ᱫᱚ ᱵᱟᱝ, ᱱᱚᱣᱟ ᱫᱚ ᱟᱹᱰᱤ ᱵᱟᱹᱲᱤᱡ ᱠᱟᱹᱢᱤ ᱜᱮ᱾ ᱵᱟᱹᱲᱤᱡ ᱫᱚ ᱵᱟᱝ ᱦᱩᱭᱩᱜ ᱠᱟᱱᱟ, ᱱᱚᱞ᱾ ᱦᱤᱞᱤ ᱛᱮᱢ ᱵᱮᱤᱡᱽᱡᱚᱛ ᱠᱟᱱᱟ ᱱᱚᱣᱟ ᱚᱲᱟᱜ ᱨᱮ, ᱱᱚᱣᱟ ᱢᱳᱵᱟᱭᱤᱞ ᱨᱮ ᱵᱷᱤᱰᱤᱭᱳ ᱨᱮᱠᱚᱨᱰ ᱠᱟᱛᱮ ᱢᱮᱱᱟᱜᱼᱟ᱾ ᱨᱤᱢᱤᱞ ᱫᱟ ᱴᱷᱮᱱ ᱩᱫᱩᱜ ᱥᱚᱫᱚᱨᱟ, ᱟᱢᱟᱜ ᱨᱤᱦᱟᱹᱭ ᱫᱚ ᱵᱟᱹᱱᱩᱜᱼᱟ᱾ ᱨᱤᱦᱟᱹᱭ ᱫᱚ ᱟᱢᱟᱜ ᱵᱟᱹᱱᱩᱜᱼᱟ ᱵᱷᱟᱱᱰᱚ᱾ ᱚᱱᱟ ᱢᱳᱵᱟᱭᱤᱞ ᱵᱷᱤᱰᱤᱭᱳ ᱨᱮ ᱱᱤᱛᱚᱜ ᱜᱮ ᱰᱤᱞᱤᱴ ᱠᱟᱛᱮ᱾ ᱵᱟᱝ! ᱟᱨ ᱵᱟᱠᱷᱟᱱ ᱟᱢ ᱫᱚ ᱱᱚᱰᱮ ᱜᱤᱧ ᱞᱤᱢ᱾ ᱮᱭ! ᱮᱭ, ᱪᱮᱫ ᱪᱤᱠᱟᱹᱣ ᱠᱟᱱᱟ? ᱪᱮᱫ ᱪᱤᱠᱟᱹᱣ ᱠᱟᱱᱟ? ᱱᱩᱭ ᱫᱚ ᱥᱟᱶᱛᱟ ᱵᱟᱹᱭᱨᱤ, ᱱᱩᱭ ᱫᱚ ᱦᱤᱞᱤ ᱫᱟᱹᱭ ᱥᱟᱞᱟᱜ ᱵᱟᱹᱲᱤᱡ ᱥᱟᱹᱜᱟᱹᱭ ᱢᱮᱱᱟᱜ ᱛᱟᱭᱟ᱾ ᱵᱟᱝ ᱜᱚ ᱵᱟᱝ, ᱱᱚᱣᱟ ᱫᱚ ᱥᱟᱱᱟᱢ ᱮᱲᱮ ᱠᱟᱛᱷᱟ ᱠᱟᱱᱟ᱾ ᱥᱟᱱᱟᱢᱟᱜ ᱥᱟᱡᱟᱣ ᱠᱟᱛᱷᱟ ᱠᱟᱱᱟ᱾ ᱮ ᱜᱚ, ᱮᱠᱞᱟ ᱠᱩᱲᱤ ᱦᱚᱯᱚᱱ᱾ ᱟᱯᱮᱭᱟᱜ ᱚᱠᱛᱚ ᱫᱚ ᱟᱨ 30 ᱢᱤᱱᱤᱴ ᱢᱮᱱᱟᱜᱼᱟ᱾ ᱟᱢᱟᱜ ᱢᱚᱱᱮ ᱫᱚ ᱱᱩᱱᱟᱹᱜ ᱟᱯᱮᱭᱟᱜ ᱚᱠᱛᱚ ᱫᱚ ᱟᱨ 30 ᱢᱤᱱᱤᱴ ᱢᱮᱱᱟᱜᱼᱟ᱾ ᱯᱟᱹᱛᱭᱟᱹᱣ ᱢᱮ ᱫᱟᱫᱟ, ᱯᱟᱹᱛᱭᱟᱹᱣ ᱢᱮ᱾ ᱥᱟᱱᱟᱢ ᱮᱲᱮ ᱠᱟᱛᱷᱟ, ᱥᱟᱱᱟᱢ ᱥᱟᱡᱟᱣ ᱠᱟᱛᱷᱟ᱾ ᱵᱟᱝ ᱫᱟᱫᱟ, ᱮᱲᱮ ᱠᱟᱛᱷᱟ ᱦᱚᱸ ᱵᱟᱝ ᱠᱟᱱᱟ, ᱥᱟᱡᱟᱣ ᱠᱟᱛᱷᱟ ᱦᱚᱸ ᱵᱟᱝ ᱠᱟᱱᱟ᱾ ᱤᱧ ᱫᱩᱧ ᱵᱟᱲᱟᱭᱟ ᱚᱱᱚᱞᱟᱜ ᱪᱟᱨᱤᱛ ᱫᱚ᱾ ᱤᱧ ᱫᱚ ᱟᱢᱟᱜ ᱞᱚᱠᱷᱟ ᱢᱟᱨᱟᱝ ᱢᱤᱱᱤ ᱵᱮᱜᱽ ᱵᱩᱡᱩᱨ ᱞᱮᱱᱛᱮ ᱡᱤᱛᱠᱟᱹᱨ ᱡᱤᱛᱠᱟᱹᱨ ᱛᱮ ᱟᱹᱜᱩ ᱥᱮᱴᱮᱨ ᱦᱮᱡ ᱮᱱᱟ᱾ ᱢᱮᱱᱠᱷᱟᱱ ᱧᱮᱞ ᱟᱠᱟᱱ ᱚᱱᱚᱞ ᱫᱚ ᱡᱟᱱᱟᱞᱟ ᱯᱷᱟᱸᱠ ᱠᱷᱚᱱᱮ ᱧᱮᱞ ᱟᱠᱟᱱᱟ ᱦᱤᱞᱤ ᱫᱟᱹᱭ ᱡᱷᱤᱠᱚ ᱡᱷᱚᱠᱚᱡ᱾ ᱤᱧ ᱫᱚ ᱡᱟᱱᱟᱞᱟ ᱯᱷᱟᱸᱠ ᱠᱷᱚᱱ ᱵᱷᱤᱰᱤᱭᱳ ᱨᱮᱠᱚᱨᱰ ᱠᱟᱛᱮᱧ ᱫᱚᱦᱚ᱾ ᱢᱤᱪᱷᱟᱹ ᱠᱟᱛᱷᱟ᱾ ᱪᱮᱫ ᱪᱤᱠᱟᱹᱣ ᱠᱟᱱ ᱛᱟᱢᱟ? ᱵᱟᱵᱟ! ᱟᱢᱨᱮᱱ ᱜᱤᱫᱟᱹᱨ ᱚᱱᱚᱞ ᱵᱟᱹᱦᱩ ᱪᱮᱛᱟᱱ ᱵᱮᱵᱟᱹᱲᱤᱡ ᱠᱟᱹᱢᱤ ᱨᱮᱱᱟᱜ ᱨᱤᱠᱟᱹ ᱞᱮᱜᱼᱟ᱾ ᱦᱟᱹᱱᱤ ᱵᱷᱟᱱᱰᱚᱭ ᱦᱮᱡ ᱮᱱ ᱥᱮ᱾ ᱯᱟᱹᱛᱤ ᱵᱟᱵᱟ, ᱤᱧᱟᱹᱜ ᱫᱚ ᱪᱮᱫ ᱠᱟᱹᱭ ᱜᱮ ᱵᱟᱹᱱᱩᱜᱼᱟ᱾ ᱢᱟᱭᱟ ᱨᱮᱱᱟᱜ ᱢᱚᱦᱚ ᱛᱮ ᱫᱟᱫᱟ ᱢᱟᱹᱱ ᱥᱚᱱᱢᱟᱱ ᱵᱟᱧᱪᱟᱣ ᱨᱤᱠᱟᱹ ᱞᱮᱫᱟ᱾ ᱢᱮᱱᱠᱷᱟᱱ ᱦᱤᱞᱤ ᱫᱟᱹᱭ ᱵᱷᱟᱱᱰᱚᱣᱟᱜ ᱠᱟᱨᱥᱟᱹᱱᱤ ᱛᱮ ᱤᱧ ᱫᱩᱧ ᱥᱟᱡᱟᱣ ᱮᱱᱟ ᱵᱟᱹᱭᱨᱤ᱾ ᱟᱞᱚᱢ ᱨᱟᱜᱟ ᱵᱮᱴᱟ, ᱵᱟᱵᱟ, ᱟᱞᱚᱢ ᱨᱟᱜᱟ᱾ ᱡᱩᱞᱩᱜ ᱥᱮᱸᱜᱮᱞ ᱨᱮ ᱛᱤᱢ ᱠᱷᱚᱲ ᱞᱮᱠᱷᱟᱱ ᱵᱮᱴᱟ ᱟᱛᱟᱨᱚᱜ ᱜᱮᱭᱟ᱾ ᱵᱟᱵᱟ, ᱤᱧ ᱫᱩᱧ ᱵᱟᱲᱟᱭ ᱜᱮᱭᱟ ᱵᱮᱴᱟ, ᱢᱮᱱᱠᱷᱟᱱ ᱟᱵᱚᱣᱟᱜ ᱱᱚᱣᱟ ᱥᱩᱞᱩᱠ ᱜᱷᱟᱨᱚᱸᱡᱽ ᱟᱞᱚ ᱨᱟᱹᱯᱩᱫᱚᱜ ᱢᱟ᱾ ᱵᱟᱵᱟ᱾ ᱚᱱᱟᱛᱮ ᱵᱚᱦᱚᱜ ᱛᱩᱢᱵᱩᱫ ᱠᱟᱛᱮᱧ ᱛᱟᱦᱮᱸᱭᱮᱱᱟ᱾ ᱵᱟᱵᱟ᱾ ᱞᱟᱹᱭ ᱠᱟᱛᱮ ᱫᱚ ᱵᱟᱝ ᱥᱚᱫᱚᱨᱚᱜᱼᱟ ᱵᱮᱴᱟ᱾ ᱥᱮᱭᱟ ᱥᱤᱬᱤᱡ ᱫᱚ ᱢᱤᱫ ᱫᱤᱱ ᱵᱟᱝ ᱢᱤᱫ ᱫᱤᱱ ᱥᱚᱜ ᱜᱮᱭᱟ ᱵᱮᱴᱟ᱾ ᱵᱟᱵᱟ᱾ ᱥᱚᱜ ᱜᱮᱭᱟ᱾ ᱵᱟᱵᱟ, ᱟᱹᱰᱤ ᱡᱚᱛᱷᱟᱛ ᱠᱟᱛᱷᱟᱢ ᱞᱟᱹᱭ ᱠᱟᱫᱟ ᱵᱟᱵᱟ, ᱟᱹᱰᱤ ᱡᱚᱛᱷᱟᱛ ᱠᱟᱛᱷᱟᱢ ᱞᱟᱹᱭ ᱠᱟᱫᱟ᱾ ᱡᱚᱛᱷᱟᱛ ᱨᱮᱱᱟᱜ ᱡᱤᱛᱠᱟᱹᱨ ᱢᱮᱱᱟᱜᱼᱟ ᱵᱟᱵᱟ, ᱡᱚᱛᱷᱟᱛ ᱨᱮᱱᱟᱜ ᱡᱤᱛᱠᱟᱹᱨ ᱢᱮᱱᱟᱜᱼᱟ᱾ ᱟᱨ ᱫᱟᱫᱟ, ᱱᱚᱣᱟ ᱨᱮᱱᱟᱜ ᱥᱟᱹᱨᱤ ᱥᱟᱹᱵᱩᱛ ᱢᱤᱫ ᱫᱤᱱᱮᱢ ᱧᱟᱢ ᱜᱮᱭᱟ ᱫᱟᱫᱟ, ᱢᱤᱫ ᱫᱤᱱᱮᱢ ᱧᱟᱢ ᱜᱮᱭᱟ᱾ ᱛᱚᱵᱮ ᱠᱷᱟᱱ ᱟᱞᱟᱝ ᱫᱚ ᱪᱚᱞᱚ ᱦᱟᱱᱟ ᱢᱟᱨᱟᱝ ᱚᱲᱟᱜ ᱥᱮᱫ ᱞᱟᱝ ᱪᱟᱞᱟᱜ ᱵᱮᱴᱟ᱾ ᱦᱳᱭ ᱵᱟᱵᱟ᱾ ᱢᱟᱨᱟᱝ ᱚᱲᱟᱜ ᱥᱮᱫ ᱞᱟᱝ ᱪᱟᱞᱟᱜ᱾ ᱪᱚᱞᱚ᱾ ᱵᱷᱟᱱᱰᱚ, ᱦᱤᱞᱤ ᱢᱟ ᱢᱟᱹᱱᱮᱢ ᱵᱟᱧᱪᱟᱣ ᱠᱮᱜᱼᱟ, ᱚᱱᱟ ᱠᱷᱟᱹᱛᱤᱨ ᱟᱢ ᱴᱷᱮᱱ ᱡᱟᱭᱡᱩᱜᱽ ᱨᱤᱱᱤᱧ ᱛᱟᱦᱮᱸᱭᱮᱱᱟ᱾ ᱨᱤᱢᱤᱞ ᱫᱟ, ᱱᱚᱣᱟ ᱫᱚ ᱪᱮᱫ ᱠᱟᱛᱷᱟᱢ ᱞᱟᱹᱭᱫᱟ? ᱟᱞᱮ ᱞᱮᱠᱟᱱ ᱵᱩᱡᱟᱱ ᱢᱟᱹᱱᱢᱤ ᱟᱨ ᱦᱤᱞᱤ ᱫᱟᱹᱭ ᱞᱮᱠᱟᱱ ᱛᱤᱨᱞᱟᱹᱣᱟᱜ ᱢᱟᱹᱱ ᱤᱡᱽᱡᱚᱛ ᱵᱟᱧᱪᱟᱣ ᱜᱮᱛᱚ ᱟᱞᱮᱭᱟᱜ ᱡᱚᱛᱷᱟᱛ ᱠᱟᱹᱢᱤ ᱠᱟᱱᱟ᱾ ᱮ ᱵᱷᱟᱱᱰᱚ, ᱛᱮᱦᱮᱧ ᱫᱚ ᱪᱟ ᱠᱚ ᱧᱩ ᱵᱟᱲᱟ ᱠᱟᱛᱮ ᱜᱮᱢ ᱪᱟᱞᱟᱜᱼᱟ᱾ ᱟᱪᱪᱷᱟ᱾ ᱦᱳᱭ, ᱮ ᱜᱚ, ᱵᱷᱟᱱᱰᱚ, ᱦᱮᱸ᱾ ᱪᱚᱞᱚ ᱥᱮ ᱩᱥᱟᱹᱨᱟ ᱪᱟ ᱵᱟᱭ ᱦᱳᱭ, ᱵᱷᱟᱱᱰᱚ, ᱪᱚᱞᱚ᱾ ᱛᱮᱦᱮᱧ ᱫᱚ ᱪᱟ ᱠᱚ ᱧᱩ ᱵᱟᱲᱟ ᱠᱟᱛᱮ ᱜᱮᱢ ᱪᱟᱞᱟᱜᱼᱟ᱾ ᱟᱪᱪᱷᱟ, ᱪᱟ ᱧᱩ ᱠᱟᱛᱮ ᱜᱮ᱾ ᱫᱤᱯ, ᱫᱤᱯ ᱫᱚ ᱴᱟᱠᱟᱭ ᱞᱮᱠᱷᱟᱭᱮᱫᱟ᱾ ᱟᱨ ᱤᱧ ᱫᱚ ᱩᱠᱤᱞ ᱫᱚ ᱵᱟᱝ ᱠᱟᱹᱱᱟᱹᱧ ᱯᱩᱡᱟ᱾ ᱟᱨ ᱧᱟᱢ ᱞᱟᱹᱜᱤᱫ ᱛᱮᱜᱮᱧ ᱥᱟᱡᱟᱣ ᱞᱮᱱᱟ ᱩᱠᱤᱞ᱾ ᱫᱤᱯ ᱫᱚ ᱤᱧ ᱴᱷᱮᱱ ᱟᱹᱠᱷᱨᱤᱧ ᱟᱠᱟᱫ ᱢᱮᱭᱟ ᱟᱨ ᱫᱟᱹᱲ ᱟᱠᱟᱫᱟ᱾ ᱵᱟᱝ, ᱩᱠᱤᱞ ᱥᱟᱦᱮᱵ, ᱵᱟᱝ᱾ ᱫᱤᱯ ᱫᱚ ᱤᱧ ᱵᱟᱹᱜᱤ ᱠᱟᱛᱮ ᱚᱠᱟ ᱛᱮᱦᱚᱸ ᱵᱟᱭ ᱪᱟᱞᱟᱣ ᱫᱟᱲᱮᱭᱟᱜᱼᱟ᱾ ᱩᱠᱤᱞ ᱥᱟᱦᱮᱵ, ᱤᱧ ᱫᱚ ᱪᱟᱞᱟᱣ ᱦᱚᱪᱚᱧ ᱢᱮ᱾ ᱪᱟᱞᱟᱣ! ᱪᱟᱞᱟᱣ! ᱛᱟᱲᱟᱢ ᱢᱮ! ᱵᱟᱝ, ᱩᱠᱤᱞ ᱥᱟᱦᱮᱵ᱾ ᱟᱨ ᱵᱟᱝᱠᱷᱟᱱ ᱡᱳᱨ ᱠᱟᱛᱮ ᱜᱚᱦᱚᱲ ᱤᱫᱤ ᱢᱮᱭᱟ᱾ ᱟᱨ ᱠᱟᱛᱮ ᱦᱚᱦᱚᱭᱟ᱾ ᱦᱚᱦᱚᱭᱟ! ᱦᱚᱦᱚ ᱠᱟᱛᱮ ᱟᱢᱟᱜ ᱞᱟᱵᱷ ᱫᱚ ᱵᱟᱹᱱᱩᱜᱼᱟ ᱯᱩᱡᱟ᱾ ᱟᱢ ᱫᱚ ᱢᱮ ᱞᱟᱹᱜᱤᱫ ᱦᱚᱲ ᱫᱚ ᱵᱟᱹᱱᱩᱜ ᱠᱚᱣᱟ᱾ ᱫᱟᱹᱲ ᱟᱞᱚᱢ ᱨᱤᱠᱟᱹᱭᱟ᱾ ᱟᱢ ᱥᱟᱶ ᱨᱮ ᱟᱹᱰᱤ ᱦᱚᱲ ᱢᱮᱱᱟᱜ ᱠᱚᱣᱟ᱾ ᱪᱟᱞᱟᱜ, ᱪᱟᱞᱟᱜ᱾ ᱡᱟᱹᱛᱤ ᱫᱷᱚᱨᱚᱢ ᱢᱟᱞᱚᱴᱚᱜ ᱠᱟᱱᱟ, ᱥᱟᱶᱛᱟ ᱟᱹᱨᱤ ᱱᱟᱥᱟᱜ ᱠᱟᱱᱟ᱾ ᱡᱟᱹᱛᱤ ᱫᱷᱚᱨᱚᱢ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ, ᱨᱤᱦᱟᱹᱭ ᱫᱚ ᱵᱟᱹᱱᱩᱜᱼᱟ᱾ ᱵᱟᱝ, ᱵᱟᱝ! ᱡᱟᱦᱟᱸ ᱞᱮᱠᱟ ᱠᱟᱛᱮ ᱨᱮᱦᱚᱸ ᱯᱟᱸᱡᱟ ᱧᱟᱢ ᱛᱮᱜᱮ ᱦᱩᱭᱩᱜ ᱛᱤᱧᱟ, ᱧᱟᱢ ᱛᱮᱜᱮ ᱦᱩᱭᱩᱜ ᱛᱤᱧᱟ᱾ ᱫᱩᱫᱷᱢᱚᱱᱤ! ᱚᱱᱮ ᱛᱚ, ᱚᱱᱮ ᱛᱚ, ᱚᱱᱮ ᱨᱮᱞ ᱥᱴᱮᱥᱚᱱ ᱧᱮᱞᱚᱜ ᱠᱟᱱ, ᱚᱱᱛᱮ ᱜᱤᱧ ᱪᱟᱞᱟᱣ ᱞᱮᱱᱟ᱾ ᱢᱮᱱᱠᱷᱟᱱ ᱚᱱᱛᱮ ᱨᱮ ᱪᱟᱞᱟᱣ ᱠᱟᱛᱮ ᱡᱩᱫᱤ ᱩᱱᱠᱩ ᱵᱟᱭᱨᱮ ᱨᱮᱱ ᱦᱚᱲ ᱠᱚ ᱧᱟᱢᱤᱧᱟ, ᱛᱚᱵᱮ ᱠᱷᱟᱱ ᱤᱧᱟᱹᱜ ᱤᱡᱽᱡᱚᱛ ᱠᱤᱨᱤᱧ ᱟᱹᱠᱷᱨᱤᱧᱚᱜᱼᱟ᱾ ᱵᱟᱝ, ᱵᱟᱝ, ᱤᱧᱟᱹᱜ ᱤᱡᱽᱡᱚᱛ ᱱᱟᱥᱟᱜ ᱵᱚᱫᱚᱞ ᱛᱮ ᱚᱱᱮ ᱦᱤᱡᱩᱜ ᱠᱟᱱ ᱩᱱᱤ ᱛᱤᱨᱞᱟᱹ ᱫᱚ ᱨᱮᱞ ᱞᱟᱭᱤᱱ ᱥᱮᱫ ᱜᱮ ᱫᱟᱹᱲ ᱟᱠᱟᱱᱟ᱾ ᱟᱨ ᱨᱮᱞ ᱦᱚᱸ ᱦᱤᱡᱩᱜ ᱠᱟᱱᱟ᱾ ᱟᱨ ᱯᱩᱡᱟ ᱞᱮᱠᱟ ᱦᱚᱸ ᱧᱮᱞᱚᱜ ᱠᱟᱱᱟ᱾ ᱵᱟᱝ, ᱵᱟᱝ, ᱡᱟᱦᱟᱸᱭ ᱠᱟᱱ ᱜᱮ, ᱨᱮᱞ ᱞᱟᱭᱤᱱ ᱠᱚᱫᱚ ᱥᱟᱦᱟᱭ ᱛᱮᱜᱮ ᱦᱩᱭᱩᱜᱼᱟ᱾ ᱚᱱᱟ ᱨᱮᱞ ᱜᱟᱹᱰᱤ ᱛᱮᱜᱮᱧ ᱛᱮᱱ ᱜᱚᱡᱚᱜᱼᱟ᱾ ᱚᱱᱟ ᱨᱮᱞ ᱜᱟᱹᱰᱤ ᱛᱮᱜᱮᱧ ᱛᱮᱱ ᱜᱚᱡᱚᱜᱼᱟ᱾ ᱯᱩᱡᱟ! ᱤᱧ ᱫᱚ ᱪᱮᱫᱟᱜ ᱮᱢ ᱵᱟᱧᱪᱟᱣ ᱠᱤᱫᱤᱧᱟ ᱫᱟᱫᱟ? ᱤᱧ ᱫᱚ ᱵᱟᱝ, ᱢᱟᱹᱭ, ᱵᱟᱝ! ᱫᱤᱯᱟᱜ ᱮᱲᱮ ᱫᱩᱞᱟᱹᱲ ᱛᱮ ᱛᱚᱞ ᱠᱟᱛᱮ ᱯᱩᱡᱟ ᱢᱟᱹᱭ! ᱢᱮᱱᱠᱷᱟᱱ ᱫᱤᱯ ᱫᱚᱭ ᱟᱹᱠᱷᱨᱤᱧ ᱠᱤᱫᱤᱧᱟ᱾ ᱢᱟᱹᱭ! ᱤᱧ ᱫᱟᱹᱲ ᱵᱟᱧᱪᱟᱣ ᱠᱤᱫᱤᱧᱟ᱾ ᱢᱟᱹᱭ! ᱫᱟᱹᱲ ᱵᱟᱧᱪᱟᱣ ᱠᱟᱛᱮ ᱨᱮᱦᱚᱸ ᱥᱟᱶᱛᱟ ᱛᱟᱞᱟ ᱨᱮ ᱵᱟᱧᱪᱟᱣ ᱵᱟᱹᱱᱩᱜ ᱠᱟᱫ ᱛᱤᱧ ᱛᱮ᱾ ᱯᱩᱡᱟ ᱢᱟᱹᱭ! ᱤᱧ ᱫᱚ ᱚᱱᱟᱛᱮ ᱨᱮᱞ ᱜᱟᱹᱰᱤ ᱛᱮᱧ ᱛᱮᱱ ᱜᱩᱡᱩᱜ ᱠᱟᱱᱟ᱾ ᱵᱟᱝᱟ ᱢᱟᱹᱭ! ᱟᱢ ᱴᱷᱮᱱ ᱡᱳᱨ ᱛᱮᱧ ᱱᱮᱦᱚᱨ ᱠᱟᱱᱟ᱾ ᱢᱟᱹᱭ! ᱥᱮ ᱵᱮᱨᱮᱫ ᱢᱮ ᱢᱟᱹᱭ, ᱥᱮ ᱵᱮᱨᱮᱫ ᱢᱮ᱾ ᱯᱩᱡᱟ ᱢᱟᱹᱭ, ᱛᱮᱦᱮᱧ ᱡᱩᱫᱤ ᱤᱧ ᱨᱟᱱᱤ ᱨᱟᱥᱢᱩᱱᱤ ᱨᱳᱰ ᱨᱮ ᱫᱷᱚᱨᱚᱢ ᱥᱤᱠᱨᱤᱛᱤ ᱢᱤᱫᱩᱱ ᱟᱠᱷᱲᱟ ᱨᱮ ᱵᱟᱹᱧ ᱦᱮᱡ ᱠᱚᱜ ᱠᱮᱭᱟ, ᱮᱱᱠᱷᱟᱱ ᱟᱢ ᱫᱚ ᱚᱦᱚᱧ ᱵᱟᱧᱪᱟᱣ ᱫᱟᱲᱮᱭᱟᱢ ᱠᱮᱭᱟ ᱢᱟᱹᱭ᱾ ᱟᱢ ᱫᱚ ᱚᱦᱚᱧ ᱵᱟᱧᱪᱟᱣ ᱫᱟᱲᱮᱭᱟᱢ ᱠᱮᱭᱟ᱾ ᱢᱮᱱᱠᱷᱟᱱ ᱯᱩᱡᱟ ᱢᱟᱹᱭ, ᱛᱮᱦᱮᱧ ᱟᱢ ᱴᱷᱮᱱ ᱢᱤᱫᱴᱮᱱ ᱠᱩᱠᱞᱤᱧ ᱫᱚᱦᱚᱭᱮᱫᱟ, ᱱᱚᱜᱼᱚᱭ ᱛᱟᱢ ᱥᱤᱸᱫᱩᱨ ᱨᱮᱱᱟᱜ ᱜᱚᱱᱚᱝ᱾ ᱠᱟᱛᱮ ᱨᱮᱞ ᱜᱟᱹᱰᱤ ᱨᱮᱢ ᱛᱮᱱ ᱜᱩᱡᱩᱜ ᱠᱟᱱᱟ᱾ ᱟᱨ ᱟᱢ ᱞᱮᱠᱟᱜᱮ ᱟᱵᱚ ᱥᱟᱱᱛᱟᱲ ᱛᱤᱨᱞᱟᱹ ᱪᱷᱟᱹᱛᱤᱠ ᱥᱟᱶ ᱥᱟᱹᱜᱟᱹᱭ ᱛᱮᱭᱟᱨ ᱠᱟᱛᱮ ᱟᱢ ᱞᱮᱠᱟ ᱢᱩᱦᱤᱢ ᱚᱠᱛᱚ ᱨᱮᱠᱚ ᱯᱟᱲᱟᱜᱼᱟ᱾ ᱟᱵᱚ ᱥᱟᱱᱛᱟᱲ ᱛᱤᱨᱞᱟᱹ ᱟᱢ ᱞᱮᱠᱟ ᱱᱚᱝᱠᱟ ᱢᱩᱦᱤᱢ ᱚᱠᱛᱚ ᱨᱮ ᱟᱞᱚ ᱠᱚ ᱯᱟᱲᱟᱣ ᱫᱟᱲᱮᱭᱟᱜ ᱢᱟ᱾ ᱞᱟᱹᱭ ᱠᱟᱛᱮ ᱫᱚ ᱵᱟᱢ ᱥᱚᱫᱚᱨ ᱫᱟᱲᱮᱭᱟᱜᱼᱟ ᱢᱟᱹᱭ᱾ ᱚᱱᱟᱛᱮ ᱤᱧᱟᱹᱜ ᱢᱮᱱ, ᱱᱚᱣᱟ ᱤᱧᱟᱹᱜ ᱢᱳᱵᱟᱭᱤᱞ ᱛᱮ ᱵᱷᱤᱰᱤᱭᱳ ᱨᱮᱠᱚᱨᱰ ᱠᱟᱛᱮ ᱤᱱᱴᱟᱨᱱᱮᱴ ᱛᱟᱞᱟᱛᱮ ᱵᱷᱟᱨᱚᱛ ᱫᱤᱥᱚᱢ ᱛᱤᱨᱞᱟᱹᱣᱟᱜ ᱢᱮᱫ ᱨᱮ ᱡᱷᱟᱞᱠᱟ, ᱞᱩᱛᱩᱨ ᱨᱮ ᱛᱟᱨᱠᱚᱜᱼᱟ᱾ ᱯᱩᱡᱟ ᱢᱟᱹᱭ, ᱢᱟ ᱞᱟᱹᱭ ᱢᱮ᱾ ᱤᱧᱟᱹᱜ ᱧᱩᱛᱩᱢ ᱯᱩᱡᱟ ᱢᱟᱱᱰᱤ᱾ ᱟᱹᱛᱩ ᱛᱤᱧ ᱫᱚ ᱥᱟᱛᱡᱚᱝ᱾ ᱤᱧ ᱫᱚ ᱪᱷᱟᱹᱛᱤᱠ ᱥᱟᱞᱟᱜ ᱥᱟᱹᱜᱟᱹᱭ ᱛᱮᱭᱟᱨ ᱠᱟᱛᱮ ᱜᱷᱟᱨᱚᱸᱡᱽ ᱨᱮᱱᱟᱜ ᱤᱧ ᱨᱤᱠᱟᱹ ᱞᱮᱫᱟ᱾ ᱢᱮᱱᱠᱷᱟᱱ ᱜᱷᱟᱨᱚᱸᱡᱽ ᱵᱚᱫᱚᱞ ᱛᱮ ᱱᱤᱛ ᱫᱚᱭ ᱟᱹᱠᱷᱨᱤᱧ᱾ ᱮᱱᱦᱚᱧ ᱫᱟᱹᱲ ᱵᱟᱧᱪᱟᱣ ᱞᱮᱱᱟ᱾ ᱫᱟᱹᱲ ᱵᱟᱧᱪᱟᱣ ᱠᱟᱛᱮ ᱨᱮᱦᱚᱸ ᱥᱟᱶᱛᱟ ᱛᱟᱞᱟᱨᱮ ᱛᱟᱦᱮᱸ ᱨᱮᱱᱟᱜ ᱴᱷᱟᱶ ᱵᱟᱹᱱᱩᱜ ᱟᱠᱟᱫ ᱛᱮ ᱤᱧ ᱫᱚ ᱨᱮᱞ ᱜᱟᱹᱰᱤ ᱛᱤᱧ ᱛᱮᱱ ᱨᱮᱞ ᱜᱟᱹᱰᱤ ᱛᱤᱧ ᱛᱮᱱ ᱜᱩᱡᱩᱜ ᱠᱟᱱ ᱚᱠᱛᱮ ᱚᱱᱚᱞᱤᱭᱟᱹ ᱫᱚᱨᱚᱫᱤᱭᱟᱹ ᱥᱩᱥᱟᱹᱨ ᱫᱟ ᱤᱧ ᱫᱚᱭ ᱵᱟᱧᱪᱟᱣ ᱠᱤᱫᱤᱧᱟ᱾ ᱥᱟᱹᱨᱤᱜᱮ ᱥᱟᱱᱛᱟᱲ ᱢᱟᱭᱟᱝ ᱫᱚ ᱵᱚᱭᱦᱟ ᱢᱟᱭᱟᱝ ᱠᱟᱱᱟ᱾ ᱥᱟᱱᱛᱟᱲ ᱟᱹᱱ ᱟᱹᱨᱤ ᱫᱚ ᱥᱚᱨᱮᱥ᱾ ᱟᱨ ᱤᱧᱟᱹᱜ ᱵᱷᱤᱰᱤᱭᱳ ᱡᱟᱦᱟᱸᱭ ᱠᱚᱯᱮ ᱧᱮᱞᱟ, ᱩᱱᱠᱩ ᱠᱚ ᱴᱷᱮᱱ ᱤᱧ ᱠᱷᱚᱡᱚᱜ ᱠᱟᱱᱟ, ᱤᱧ ᱞᱮᱠᱟ ᱥᱟᱶᱛᱟ ᱟᱹᱨᱤᱪᱟᱹᱞᱤ ᱫᱚ ᱵᱟᱵᱚᱱ ᱞᱮᱵᱮᱫ ᱞᱮᱫᱟ᱾ ᱟᱨ ᱵᱟᱝᱠᱷᱟᱱ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ, ᱨᱤᱦᱟᱹᱭ ᱫᱚ ᱵᱟᱹᱱᱩᱜᱼᱟ᱾ ᱛᱚᱵᱮ ᱠᱷᱟᱱ ᱯᱩᱡᱟ ᱢᱟᱹᱭ, ᱪᱚᱞᱚ ᱟᱢ ᱫᱚ ᱡᱟᱱᱟᱢ ᱟᱹᱛᱩ ᱫᱤᱥᱚᱢ ᱛᱮᱧ ᱨᱩᱣᱟᱹᱲ ᱤᱫᱤ ᱢᱮᱭᱟ᱾ ᱟᱨ ᱱᱚᱣᱟ ᱟᱢᱟᱜ ᱢᱳᱵᱟᱭᱤᱞ ᱵᱷᱤᱰᱤᱭᱳ ᱨᱮᱠᱚᱨᱰ ᱫᱚ ᱩᱥᱟᱹᱨᱟᱧ ᱵᱷᱟᱭᱨᱟᱞᱟ ᱢᱟᱹᱭ, ᱩᱥᱟᱹᱨᱟᱧ ᱵᱷᱟᱭᱨᱟᱞᱟ᱾ ᱯᱩᱡᱟ ᱢᱟᱹᱭ, ᱪᱚᱞᱚ ᱛᱟᱲᱟᱢ ᱢᱮ᱾ ᱥᱟᱹᱨᱤ ᱜᱮ ᱢᱟᱱᱰᱚ, ᱤᱧ ᱫᱚ ᱟᱢ ᱪᱷᱟᱰᱟ ᱠᱟᱛᱮ ᱢᱤᱫ ᱵᱮᱲᱟ ᱦᱚᱸ ᱵᱟᱝ ᱛᱟᱦᱮᱸ ᱥᱟᱱᱟᱧᱟ᱾ ᱤᱧ ᱦᱚᱸᱛᱚ ᱦᱤᱞᱤ ᱫᱟᱹᱭ, ᱵᱮᱸᱜᱮᱫ ᱨᱮ ᱡᱟᱹᱯᱤᱫ ᱨᱮ ᱠᱩᱠᱢᱩ ᱨᱮ ᱟᱢᱟᱜ ᱢᱩᱠᱷᱟᱹᱱ ᱜᱮ ᱡᱷᱟᱞᱠᱟᱜ ᱠᱟᱱᱟ᱾ ᱢᱮᱱᱠᱷᱟᱱ ᱡᱷᱟᱞᱠᱟᱣ ᱟᱞᱚ ᱠᱚᱢ ᱯᱟᱞᱮ ᱢᱟᱰᱚ᱾ ᱟᱢᱟᱜ ᱤᱧᱟᱹᱜ ᱵᱟᱹᱲᱤᱡ ᱥᱟᱹᱜᱟᱹᱭ ᱨᱤᱢᱤᱞ ᱫᱟᱭ ᱵᱟᱲᱟᱭ ᱧᱟᱢ ᱞᱮᱠᱷᱟᱱ ᱟᱢᱟᱜ ᱤᱧᱟᱹᱜ ᱨᱤᱦᱟᱹᱭ ᱫᱚ ᱵᱟᱹᱱᱩᱜᱼᱟ᱾ ᱨᱤᱦᱟᱹᱭ ᱫᱚ ᱢᱮᱱᱟᱜ ᱜᱮᱭᱟ ᱵᱷᱟᱱᱰᱚ᱾ ᱛᱮᱦᱮᱧ ᱜᱮ ᱩᱱᱤ ᱫᱚ ᱵᱷᱳᱨ ᱜᱟᱹᱰᱤ ᱛᱮ ᱠᱳᱞᱠᱟᱛᱟᱭ ᱪᱟᱞᱟᱣ ᱠᱟᱱᱟ᱾ ᱟᱫᱚ ᱛᱮᱦᱮᱧ ᱫᱚ ᱵᱟᱭ ᱨᱩᱣᱟᱹᱲᱟ᱾ ᱵᱟᱭ ᱨᱩᱣᱟᱹᱲ ᱠᱷᱟᱱ ᱢᱚᱱ ᱠᱩᱥᱤ ᱫᱩᱞᱟᱹᱲ ᱫᱟᱨᱦᱟ ᱞᱟᱝ ᱠᱷᱤᱞ ᱫᱚ ᱮᱱᱮᱡᱟ᱾ ᱥᱟᱹᱨᱤ ᱜᱮ ᱦᱤᱞᱤ ᱫᱟᱹᱭ, ᱦᱮᱸ᱾ ᱟᱢᱟᱜ ᱚᱱᱟ ᱫᱩᱞᱟᱹᱲ ᱛᱷᱟᱨᱛᱤ ᱤᱧᱟᱹᱜ ᱚᱱᱛᱚᱨ ᱨᱮ ᱵᱟᱡᱟ᱾ ᱟᱢᱟᱜ ᱢᱩᱠᱷᱟᱹᱱ ᱜᱮᱛᱚ ᱥᱟᱨᱟ ᱜᱷᱟᱹᱲᱤ ᱤᱧᱟᱹᱜ ᱢᱮᱫ ᱥᱟᱢᱟᱝ ᱨᱮ ᱡᱷᱟᱞᱠᱟᱜᱼᱟ᱾ ᱧᱮᱞ ᱢᱮ ᱠᱩᱠᱢᱩ ᱛᱮ ᱢᱚᱱᱮ ᱟᱹᱨᱥᱤ ᱨᱮ, ᱮᱵᱷᱮᱱ ᱠᱟᱛᱮ ᱧᱮᱞ ᱢᱮᱭᱟ ᱟᱢ ᱫᱚ ᱥᱟᱺᱜᱤᱧ ᱨᱮ, ᱟᱨᱤᱧ ᱢᱚᱱᱮ ᱜᱚᱫᱟ᱾ ᱟᱨ ᱪᱮᱫ ᱮᱢ ᱢᱚᱱᱮ ᱜᱚᱫᱟ ᱦᱤᱞᱤ ᱫᱟᱹᱭ? ᱢᱟᱥᱮ ᱩᱥᱟᱹᱨᱟ ᱠᱟᱛᱮ ᱞᱟᱹᱭ ᱥᱚᱫᱚᱨ ᱜᱚᱫ ᱠᱟᱜ ᱢᱮ᱾ ᱟᱢ ᱠᱷᱟᱹᱛᱤᱨ᱾ ᱯᱟᱞᱮᱱ ᱟᱢᱟᱜ ᱤᱧᱟᱹᱜ ᱵᱟᱹᱲᱤᱡ ᱥᱟᱹᱜᱟᱹᱭ ᱨᱤᱢᱤᱞ ᱫᱟᱭ ᱵᱟᱲᱟᱭ ᱧᱟᱢ ᱞᱮᱠᱷᱟᱱ ᱨᱟᱢᱯᱟ ᱡᱷᱟᱱᱴᱤ ᱞᱮᱠᱟᱢ ᱡᱷᱟᱱᱴᱤᱜᱼᱟ᱾ ᱩᱱᱤ ᱫᱚ ᱵᱤᱥ ᱮᱢ ᱠᱟᱛᱮᱧ ᱜᱚᱡᱮᱭᱟ᱾ ᱟᱢᱟᱜ ᱠᱟᱛᱷᱟ ᱠᱚ ᱟᱸᱡᱚᱢ ᱠᱟᱛᱮ ᱢᱤᱫ ᱛᱮ ᱵᱟᱧᱪᱟᱣ ᱥᱟᱱᱟᱧ ᱠᱟᱱᱟ, ᱟᱢ ᱥᱟᱶᱛᱮ ᱜᱩᱡᱩᱜ ᱥᱟᱱᱟᱧ ᱠᱟᱱᱟ᱾ ᱮᱭ ᱵᱷᱟᱱᱰᱚ, ᱜᱩᱡᱩᱜ ᱵᱚᱫᱚᱞ ᱛᱮ ᱟᱢᱟᱜ ᱚᱱᱟ ᱫᱩᱞᱟᱹᱲ ᱩᱢᱩᱞ ᱨᱮ ᱫᱚᱦᱚ ᱠᱟᱹᱧ ᱢᱮ᱾ ᱟᱪᱪᱷᱟ᱾ ᱦᱟᱯᱮ, ᱚᱱᱟ ᱵᱟᱲᱜᱮ ᱫᱚ ᱥᱮᱫ ᱤᱧ ᱴᱚᱠᱟᱜ ᱦᱳᱭ, ᱩᱥᱟᱹᱨᱟ᱾ ᱟᱵᱮ ᱫᱚᱧ ᱦᱟᱦᱟᱲᱟ ᱱᱟᱵᱮᱱ, ᱦᱟᱦᱟᱲᱟ ᱜᱚᱫ ᱨᱮᱱᱟᱜ ᱠᱟᱛᱷᱟ ᱠᱟᱱ ᱜᱮᱭᱟ᱾ ᱪᱤᱠᱟᱹᱛᱮ ᱩᱱᱟᱹᱜ ᱞᱚᱜᱚᱱ ᱠᱳᱞᱠᱟᱛᱟ ᱠᱷᱚᱱᱮ ᱨᱩᱣᱟᱹᱲ ᱦᱮᱡ ᱮᱱᱟ? ᱟᱹᱵᱤᱱᱟᱜ ᱡᱮᱞ ᱛᱟᱲᱟᱣ ᱟᱨ ᱟᱹᱛᱩ ᱦᱚᱲᱟᱜ ᱢᱩᱸ ᱛᱮ ᱠᱟᱛᱷᱟ ᱠᱚ ᱟᱸᱡᱚᱢ ᱠᱟᱛᱮ ᱠᱳᱞᱠᱟᱛᱟ ᱪᱟᱞᱟᱣ ᱤᱧ ᱱᱟᱱᱥᱟ ᱞᱮᱜᱼᱟ᱾ ᱢᱮᱱᱠᱷᱟᱱ ᱛᱮᱦᱮᱧ ᱟᱵᱮᱱ ᱞᱟᱹᱞᱟᱹᱭ ᱛᱮᱜᱮ ᱦᱩᱭᱩᱜ ᱛᱟᱵᱮᱱᱟ᱾ ᱚᱱᱚᱞ ᱪᱤᱠᱟᱹᱛᱮ ᱥᱟᱡᱟᱣ ᱠᱮᱫᱮ ᱵᱮᱱ ᱵᱟᱹᱭᱨᱤ, ᱟᱨ ᱵᱟᱝᱠᱷᱟᱱ ᱟᱵᱮᱱᱟᱜ ᱨᱤᱦᱟᱹᱭ ᱫᱚ ᱵᱟᱹᱱᱩᱜᱼᱟ᱾ ᱞᱟᱹᱭ, ᱚᱱᱟ ᱛᱮᱫᱚ ᱠᱟᱹᱴᱤᱡ ᱞᱟᱹᱭ ᱫᱟᱞᱤᱧ᱾ ᱚᱱᱚᱞ ᱫᱚ ᱨᱤᱢᱤᱞ ᱫᱟ, ᱦᱤᱞᱤ ᱫᱟᱹᱭ ᱛᱟᱞᱮᱭᱟ ᱵᱟᱹᱲᱤᱡ ᱥᱟᱹᱜᱟᱹᱭ ᱵᱟᱲᱟᱭ ᱧᱟᱢ ᱞᱮᱫᱟ, ᱟᱨ ᱚᱱᱟ ᱛᱮᱜᱮ ᱛᱚ ᱦᱤᱞᱤ ᱫᱟᱹᱭ ᱛᱟᱞᱤᱧ᱾ ᱟᱨ ᱚᱱᱟ ᱛᱮᱜᱮ ᱛᱚ ᱚᱱᱚᱞ ᱟᱞᱚᱭ ᱨᱚᱲ ᱫᱟᱲᱮᱭᱟᱜ ᱢᱟ, ᱚᱱᱚᱞ ᱦᱟᱲᱟᱢ ᱠᱟᱛᱮ ᱵᱷᱤᱰᱤᱭᱳ ᱞᱤᱧ ᱵᱮᱱᱟᱣ ᱠᱟᱫᱟ᱾ ᱟᱹᱞᱤᱧ ᱫᱚ ᱤᱠᱟᱹ ᱠᱟᱹᱞᱤᱧ᱾ ᱟᱹᱞᱤᱧ ᱫᱚ ᱤᱠᱟᱹ ᱠᱟᱹᱞᱤᱧ ᱢᱮ ᱜᱚ᱾ ᱵᱟᱝ, ᱵᱟᱝ, ᱵᱟᱝ᱾ ᱱᱚᱝᱠᱟᱱ ᱵᱟᱹᱲᱤᱡ ᱠᱟᱹᱢᱤ ᱨᱮᱫᱚ ᱪᱮᱫ ᱤᱠᱟᱹ ᱜᱮ ᱵᱟᱹᱱᱩᱜᱼᱟ᱾ ᱛᱮᱦᱮᱧ ᱫᱚ ᱟᱵᱮᱱᱟᱜ ᱨᱤᱦᱟᱹᱭ ᱫᱚ ᱵᱟᱹᱱᱩᱜᱼᱟ᱾ ᱛᱮᱦᱮᱧ ᱫᱚ ᱟᱵᱮᱱ ᱫᱟᱫᱟ, ᱱᱩᱠᱤᱱ ᱢᱟ ᱜᱚᱡ ᱠᱟᱛᱮ ᱪᱟᱸᱜᱟ ᱨᱮᱭᱟᱜ ᱯᱷᱟᱸᱥᱤ ᱵᱟᱵᱮᱨ ᱦᱚᱴᱚᱜ ᱨᱮ ᱟᱞᱚᱢ ᱟᱨᱟᱣ ᱡᱚᱝᱟ ᱫᱟᱫᱟ, ᱟᱞᱚᱢ ᱟᱨᱟᱣ ᱡᱚᱝᱚᱜᱼᱟ᱾ ᱫᱟᱫᱟ, ᱟᱹᱰᱤ ᱡᱚᱛᱷᱟᱛ ᱠᱟᱛᱷᱟᱢ ᱞᱟᱹᱭ ᱠᱟᱜᱼᱟ᱾ ᱛᱮᱦᱮᱧ ᱱᱩᱠᱤᱱᱤᱧ ᱢᱟ ᱜᱚᱡ ᱞᱮᱠᱤᱱ ᱠᱷᱟᱱ ᱯᱩᱞᱤᱥ ᱠᱚ ᱮᱨᱮᱥᱴ ᱤᱧᱟᱹ, ᱡᱮᱦᱚᱞ ᱛᱮᱠᱚ ᱤᱫᱤᱧᱟ᱾ ᱟᱨ ᱤᱧᱟᱹᱜ ᱨᱤᱦᱟᱹᱭ ᱫᱚ ᱵᱟᱹᱱᱩᱜᱼᱟ᱾ ᱵᱟᱵᱟ, ᱤᱧ ᱫᱚ ᱫᱮ ᱤᱠᱟᱹ ᱠᱟᱹᱧ ᱢᱮ ᱵᱟᱵᱟ᱾ ᱪᱮᱫ ᱮᱢ ᱨᱚᱲ ᱮᱫᱟ? ᱤᱧ ᱫᱚ ᱫᱮ ᱤᱠᱟᱹ ᱠᱟᱹᱧ ᱢᱮ᱾ ᱤᱧ ᱫᱚ ᱟᱵᱚᱨᱮᱱ ᱵᱚᱸᱜᱟ ᱵᱩᱨᱩᱧ ᱦᱤᱨᱠᱟᱹ ᱟᱠᱟᱫ ᱠᱚᱣᱟ᱾ ᱡᱟᱱᱟᱢ ᱟᱲᱟᱝ ᱜᱮ ᱟᱹᱰᱤ ᱥᱟᱯᱷᱟ ᱵᱚᱦᱚᱜ ᱛᱮ ᱵᱟᱝ ᱩᱭᱦᱟᱹᱨ ᱠᱟᱛᱮ᱾ ᱥᱟᱯᱷᱟ ᱵᱚᱦᱚᱜ ᱛᱮ ᱵᱟᱝ ᱩᱭᱦᱟᱹᱨ ᱠᱟᱛᱮ ᱜᱮ ᱛᱚ ᱵᱮᱴᱟ, ᱛᱮᱦᱮᱧ ᱟᱵᱚᱣᱟᱜ ᱥᱩᱞᱩᱠ ᱜᱷᱟᱨᱚᱸᱡᱽ ᱨᱟᱹᱯᱩᱫ ᱪᱷᱤᱱ ᱪᱷᱟᱹᱛᱩᱨ ᱮᱱ ᱛᱟᱵᱚᱱᱟ᱾ ᱮᱴᱟᱜ ᱡᱟᱹᱛ ᱟᱵᱚ ᱴᱷᱮᱱ ᱠᱷᱚᱱ ᱵᱟᱝ ᱠᱚ ᱠᱷᱚᱡᱚᱜ ᱠᱟᱱᱟ᱾ ᱵᱟᱵᱟ᱾ ᱥᱟᱶᱛᱟ ᱨᱮᱱ ᱢᱟᱹᱱᱢᱤ ᱡᱩᱫᱤ ᱵᱟᱝ ᱵᱚᱱ ᱡᱩᱢᱤᱫᱚᱜᱼᱟ ᱵᱮᱴᱟ, ᱛᱚᱵᱮ ᱠᱷᱟᱱ ᱟᱵᱚᱣᱟᱜ ᱨᱤᱦᱟᱹᱭ ᱫᱚ ᱵᱟᱹᱱᱩᱜᱼᱟ ᱵᱮᱴᱟ, ᱨᱤᱦᱟᱹᱭ ᱫᱚ ᱵᱟᱹᱱᱩᱜᱼᱟ᱾ ᱛᱟᱲᱟᱢ ᱛᱟᱲᱟᱢ ᱟᱯᱮᱭᱟᱜ ᱚᱠᱛᱚ ᱫᱚ ᱟᱨ 15 ᱢᱤᱱᱤᱴ ᱢᱮᱱᱟᱜᱼᱟ᱾ ᱟᱯᱮᱭᱟᱜ ᱚᱠᱛᱚ ᱫᱚ ᱟᱨ 15 ᱢᱤᱱᱤᱴ ᱢᱮᱱᱟᱜᱼᱟ᱾ ᱵᱟᱵᱟ, ᱟᱵᱮᱱ ᱦᱚᱸ ᱫᱮ, ᱤᱠᱟᱹ ᱠᱟᱹᱞᱤᱧ ᱵᱤᱱ ᱵᱟᱵᱟ, ᱤᱠᱟᱹ ᱠᱟᱹᱞᱤᱧ ᱵᱤᱱ᱾ ᱵᱮᱨᱮᱫ ᱵᱮᱱ᱾ ᱵᱮᱨᱮᱫ ᱵᱮᱱ᱾ ᱛᱮᱦᱮᱧ ᱟᱵᱮᱱᱟᱜ ᱵᱟᱹᱲᱤᱡ ᱟᱵᱮᱱ ᱛᱮᱵᱮᱱ ᱩᱭᱦᱟᱹᱨ ᱧᱟᱢ ᱠᱟᱫᱟ᱾ ᱚᱱᱟ ᱞᱮᱠᱟᱛᱮ ᱟᱵᱮᱱ ᱫᱚ ᱤᱠᱟᱹ ᱜᱮ ᱢᱮᱱᱟᱜ ᱵᱮᱱᱟ ᱜᱚ᱾ ᱤᱠᱟᱹ ᱜᱮ ᱢᱮᱱᱟᱜ ᱵᱮᱱᱟ᱾ ᱟᱢ ᱫᱚ ᱤᱠᱟᱹ ᱠᱟᱹᱧ ᱢᱮ ᱦᱚᱯᱚᱱ᱾ ᱤᱧ ᱠᱷᱚᱱᱟᱜ ᱦᱩᱰᱤᱧ ᱦᱚᱲ ᱠᱟᱱ ᱨᱮᱦᱚᱸ ᱟᱢ ᱴᱷᱮᱱ ᱡᱳᱨ ᱛᱮ ᱱᱮᱦᱚᱨ ᱠᱟᱛᱮ ᱤᱠᱟᱹᱧ ᱠᱷᱚᱡ ᱠᱟᱱᱟ ᱦᱚᱯᱚᱱ᱾ ᱦᱤᱞᱤ ᱫᱟᱹᱭ, ᱤᱧ ᱴᱷᱮᱱ ᱤᱠᱟᱹ ᱦᱟᱛᱟᱣ ᱠᱟᱛᱮ ᱤᱧᱟᱹᱜ ᱢᱟᱹᱱ ᱫᱚ ᱟᱞᱚᱢ ᱠᱷᱟᱴᱚᱭ ᱛᱤᱧᱟᱹ ᱦᱤᱞᱤ ᱫᱟᱹᱭ, ᱤᱧᱟᱹᱜ ᱢᱟᱹᱱ ᱫᱚ ᱟᱞᱚᱢ ᱠᱷᱟᱴᱚᱭ ᱛᱤᱧᱟᱹ᱾ ᱥᱟᱹᱨᱤ ᱜᱮ ᱦᱚᱯᱚᱱ, ᱦᱤᱞᱤ ᱫᱟᱹᱭ᱾ ᱥᱟᱱᱛᱟᱲ ᱦᱩᱭ ᱠᱟᱛᱮ ᱡᱟᱱᱟᱢ ᱟᱲᱟᱝ ᱤᱧ ᱦᱤᱨᱠᱟᱹ ᱟᱹᱲᱤᱥ ᱟᱠᱟᱫᱟ᱾ ᱡᱟᱱᱟᱢ ᱟᱲᱟᱝ ᱫᱚ ᱡᱟᱱᱟᱢ ᱟᱭᱳᱣᱟᱜ ᱛᱚᱣᱟ ᱥᱚᱢᱟᱱ᱾ ᱡᱟᱱᱟᱢ ᱨᱚᱲ ᱫᱚ ᱫᱮᱵᱚᱱ ᱵᱟᱧᱪᱟᱣ ᱫᱚᱦᱚᱭᱟ, ᱟᱨ ᱵᱟᱝᱠᱷᱟᱱ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ᱾ ᱚᱱᱚᱞ, ᱤᱧ ᱦᱚᱸᱢ ᱤᱠᱟᱹ ᱠᱤᱧᱟ ᱚᱱᱚᱞ᱾ ᱟᱢᱤᱧ ᱚᱯᱚᱢᱟᱱ ᱟᱠᱟᱫ ᱢᱮᱭᱟ᱾ ᱵᱤᱱᱟᱹ ᱠᱟᱭᱛᱮ ᱛᱮ ᱨᱤᱢᱤᱞ ᱫᱟ ᱴᱷᱮᱱᱤᱧ ᱫᱟᱞ ᱛᱚᱞ ᱦᱚᱪᱚ ᱟᱠᱟᱫ ᱢᱮᱭᱟ᱾ ᱟᱨ ᱟᱢ ᱜᱮ ᱛᱮᱦᱮᱧ ᱢᱩᱦᱤᱢ ᱠᱷᱚᱱᱮᱢ ᱵᱟᱧᱪᱟᱣ ᱠᱤᱫᱤᱧᱟ᱾ ᱟᱨ ᱱᱚᱣᱟ ᱫᱚ ᱢᱟᱨᱟᱝᱵᱟ᱾ ᱵᱷᱟᱱᱰᱚ ᱵᱟᱹᱵᱩ᱾ ᱤᱧ ᱫᱚ ᱟᱢᱟᱜ ᱥᱩᱞᱩᱠ ᱜᱷᱟᱨᱚᱸᱡᱽ ᱨᱮ ᱥᱮᱸᱜᱮᱞ ᱥᱟᱨᱤᱧ ᱛᱚᱨᱟᱜ ᱟᱠᱟᱫᱟ᱾ ᱟᱢᱟᱜ ᱥᱩᱞᱩᱠ ᱥᱚᱝᱥᱟᱨᱤᱧ ᱨᱟᱹᱯᱩᱫ ᱪᱷᱤᱝ ᱪᱷᱟᱹᱛᱩᱨ ᱟᱠᱟᱫᱟ᱾ ᱚᱱᱟ ᱛᱮᱜᱮ ᱛᱚ ᱛᱮᱦᱮᱧ ᱤᱧᱟᱹᱜ ᱨᱤᱦᱟᱹᱭ ᱫᱚ ᱵᱟᱹᱱᱩᱜᱼᱟ᱾ ᱚᱱᱟᱛᱮ ᱟᱢ ᱴᱷᱮᱱ ᱡᱳᱨ ᱛᱮᱧ ᱱᱮᱦᱚᱨᱚᱜ ᱠᱟᱱᱟ᱾ ᱤᱧ ᱫᱚ ᱟᱫᱚ ᱱᱚᱝᱠᱟ ᱛᱤᱥ ᱦᱚᱸ ᱵᱟᱹᱧ ᱠᱟᱹᱢᱤᱭᱟ᱾ ᱤᱧ ᱫᱚ ᱤᱠᱟᱹ ᱠᱟᱹᱧ ᱢᱮ᱾ ᱵᱷᱟᱱᱰᱚ ᱵᱟᱹᱵᱩ, ᱟᱢ ᱦᱚᱸ ᱛᱮᱦᱮᱧ ᱟᱢᱟᱜ ᱵᱟᱹᱲᱤᱡ ᱟᱢ ᱛᱮᱢ ᱩᱭᱦᱟᱹᱨ ᱧᱟᱢ ᱟᱠᱟᱫᱟ᱾ ᱚᱱᱟ ᱞᱮᱠᱟᱛᱮ ᱟᱢ ᱦᱚᱸ ᱤᱠᱟᱹ ᱜᱮ ᱢᱮᱱᱟᱜ ᱢᱮᱭᱟ, ᱤᱠᱟᱹ ᱜᱮ ᱢᱮᱱᱟᱜ ᱢᱮᱭᱟ᱾ ᱥᱟᱹᱨᱤ ᱜᱮ ᱚᱱᱚᱞ, ᱵᱷᱟᱱᱰᱚ᱾ ᱟᱢ ᱫᱚ ᱥᱟᱹᱨᱤ ᱜᱮ ᱱᱚᱣᱟ ᱥᱟᱶᱛᱟ ᱛᱟᱞᱟᱨᱮᱱ ᱥᱟᱶᱛᱟ ᱫᱚᱨᱚᱫᱤᱭᱟᱹ ᱠᱟᱱᱟᱢ, ᱢᱟᱹᱡᱷᱤ ᱯᱟᱨᱜᱟᱱᱟ ᱢᱚᱦᱚᱞ ᱨᱮᱱ ᱡᱚᱛᱷᱟᱛ ᱨᱟᱹᱥᱤᱭᱟᱹ ᱠᱟᱱᱟᱢ᱾ ᱵᱷᱟᱱᱰᱚ᱾ ᱟᱢ ᱞᱮᱠᱟᱱ ᱢᱟᱹᱱᱢᱤ ᱥᱟᱶ ᱫᱚ ᱛᱤ ᱛᱤ ᱥᱟᱯᱟᱵ ᱠᱟᱛᱮ ᱡᱟᱹᱛᱤ ᱞᱟᱹᱜᱤᱫ, ᱫᱷᱚᱨᱚᱢ ᱞᱟᱹᱜᱤᱫ ᱡᱩᱢᱤᱫᱚᱜ ᱦᱩᱭᱩᱜ ᱛᱟᱵᱚᱱᱟ᱾ ᱟᱨ ᱱᱚᱛᱮ ᱥᱟᱱᱛᱟᱲ ᱯᱚᱨᱜᱚᱱᱟ ᱨᱮ ᱡᱟᱦᱟᱸᱭ ᱠᱷᱨᱤᱥᱴᱟᱱ ᱫᱷᱚᱨᱚᱢ ᱨᱮᱠᱚ ᱪᱟᱞᱟᱜ ᱠᱟᱱ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱞᱤᱯᱤ ᱠᱚ ᱵᱤᱨᱩᱫᱷᱟ, ᱚᱱᱟ ᱠᱟᱹᱢᱤ ᱨᱮᱦᱚᱸ ᱡᱟᱸᱜᱮ ᱫᱟᱨᱟᱢᱚᱜ ᱦᱩᱭᱩᱜ ᱛᱟᱵᱚᱱᱟ᱾ ᱥᱟᱱᱟᱢ ᱥᱟᱱᱛᱟᱲ ᱟᱵᱚᱣᱟᱜ ᱡᱟᱹᱛ ᱫᱷᱚᱨᱚᱢ ᱞᱟᱹᱜᱤᱫ ᱡᱩᱢᱤᱫᱚᱜ ᱦᱩᱭᱩᱜ ᱛᱟᱵᱚᱱᱟ᱾ ᱟᱨ ᱚᱱᱚᱞ ᱡᱩᱫᱤ ᱵᱟᱵᱚᱱ ᱡᱩᱢᱤᱫᱚᱜᱼᱟ, ᱛᱚᱵᱮ ᱠᱷᱟᱱ ᱟᱹᱫᱤᱵᱟᱹᱥᱤ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ ᱚᱱᱚᱞ, ᱨᱤᱦᱟᱹᱭ ᱫᱚ ᱵᱟᱹᱱᱩᱜᱼᱟ᱾ ᱨᱤᱦᱟᱹᱭ ᱫᱚ ᱵᱟᱹᱱᱩᱜᱼᱟ᱾ ᱚᱱᱟ ᱠᱷᱚᱱ ᱵᱟᱧᱪᱟᱣ ᱦᱩᱭᱩᱜ ᱠᱷᱟᱱ ᱦᱤᱸᱥᱟᱹ ᱥᱩᱭᱟᱹ ᱵᱟᱝ ᱵᱚᱱ ᱛᱟᱦᱮᱱᱟ᱾ ᱚᱱᱚᱞ᱾ ᱟᱢᱟᱜ ᱦᱚᱲᱢᱚ ᱨᱮ ᱡᱩᱫᱤ ᱥᱟᱱᱛᱟᱲ ᱢᱟᱭᱟᱝ ᱢᱮᱱᱟᱜᱼᱟ, ᱟᱹᱫᱤᱵᱟᱹᱥᱤ ᱥᱟᱱᱛᱟᱲ ᱦᱚᱯᱚᱱ ᱞᱟᱹᱜᱤᱫ ᱡᱤᱣᱤ ᱞᱚᱜᱼᱟ᱾ ᱡᱤᱣᱤ ᱞᱚᱜᱼᱟ᱾ ᱛᱚᱵᱮ ᱠᱷᱟᱱ ᱫᱮᱞᱟ ᱵᱚᱱ᱾ ᱵᱮᱱᱟᱜ ᱠᱟᱱᱟ ᱟᱡᱚᱫᱤᱭᱟᱹ ᱵᱩᱨᱩ ᱪᱮᱛᱟᱱ ᱨᱮ ᱥᱩᱲᱫᱚ ᱯᱨᱚᱠᱚᱞᱯᱚ, ᱟᱨ ᱱᱚᱛᱮ ᱫᱮᱣ ᱪᱟᱯᱟ ᱪᱟᱢᱤ ᱨᱮ ᱠᱚᱭᱞᱟ ᱠᱷᱟᱫᱟᱱ, ᱱᱚᱣᱟ ᱠᱚ ᱴᱮᱠᱟᱣ ᱫᱟᱨᱟᱢ ᱞᱟᱹᱜᱤᱫ ᱥᱟᱱᱟᱢ ᱥᱟᱱᱛᱟᱲ ᱫᱮᱵᱚᱱ ᱡᱩᱢᱤᱫᱚᱜᱼᱟ᱾ ᱟᱨ ᱱᱚᱛᱮ 2006 ᱥᱟᱞ ᱨᱮᱱᱟᱜ ᱵᱚᱱᱟᱫᱷᱤᱠᱟᱨ ᱟᱭᱤᱱ ᱞᱟᱹᱜᱩ ᱦᱚᱪᱚᱭ ᱞᱟᱹᱜᱤᱫ ᱥᱟᱱᱟᱢ ᱥᱟᱱᱛᱟᱲ ᱫᱮᱵᱚᱱ ᱡᱩᱢᱤᱫᱚᱜᱼᱟ᱾ ᱟᱨ ᱡᱩᱫᱤ ᱵᱟᱵᱚᱱ ᱡᱩᱢᱤᱫᱚᱜᱼᱟ,